ᱛᱚ ᱴᱨᱟᱭᱤᱵᱽ ᱥᱟᱱᱛᱟᱲ ᱥᱚᱨᱮᱱ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱟᱯᱮ ᱯᱮ ᱧᱮᱞᱮᱫᱼᱟ ᱴᱨᱟᱭᱤᱵᱽ ᱥᱟᱱᱛᱟᱲ ᱥᱚᱨᱮᱱ ᱵᱞᱚᱜ, ᱤᱧ ᱵᱟᱫᱚᱞ ᱥᱚᱨᱮᱱ᱾ ᱛᱚ ᱛᱮᱦᱮᱧ ᱡᱟᱦᱟᱸ ᱵᱤᱥᱚᱭ ᱤᱫᱤ ᱠᱟᱛᱮᱫ, ᱡᱟᱦᱟᱸ ᱥᱟᱵᱡᱮᱠᱴ ᱤᱫᱤ ᱠᱟᱛᱮᱫ ᱟᱵᱚ ᱜᱟᱞᱚᱪ ᱨᱮᱵᱚᱱ ᱦᱤᱡᱩᱜ ᱠᱟᱱᱟ, ᱚᱱᱟ ᱫᱚ ᱦᱩᱭᱩᱜ ᱠᱟᱱᱟ ᱦᱤᱭᱩᱢᱮᱱ ᱨᱟᱭᱤᱴᱥ᱾ ᱦᱤᱭᱩᱢᱮᱱ ᱨᱟᱭᱤᱴᱥ ᱟᱜ ᱠᱟᱛᱷᱟ ᱫᱚ ᱥᱟᱱᱟᱢ ᱠᱚᱜᱮ ᱵᱚᱱ ᱟᱸᱡᱚᱢ ᱟᱠᱟᱫᱼᱟ ᱡᱮ ᱢᱟᱱᱚᱵᱟᱫᱷᱤᱠᱟᱨ ᱠᱚᱢᱤᱥᱚᱱ ᱱᱚᱣᱟ ᱫᱚᱠᱚ ᱢᱮᱛᱟᱜ ᱠᱟᱱᱟ᱾ ᱛᱚ ᱦᱤᱭᱩᱢᱮᱱ ᱨᱟᱭᱤᱴᱥ ᱫᱚ ᱚᱠᱟ ᱨᱮᱱᱟᱜ ᱥᱚᱝᱥᱛᱷᱟ ᱠᱟᱱᱟ? ᱛᱚ ᱦᱤᱭᱩᱢᱮᱱ ᱨᱟᱭᱤᱴᱥ ᱫᱚ ᱵᱚᱱ ᱵᱟᱲᱟᱭᱟ ᱡᱮ ᱱᱚᱣᱟ ᱫᱚ ᱢᱤᱫᱴᱟᱝ ᱟᱱᱛᱚᱨᱡᱟᱛᱤᱠ ᱥᱚᱝᱥᱛᱷᱟ ᱠᱟᱱᱟ, ᱢᱟᱱᱮ ᱦᱩᱭᱩᱜ ᱠᱟᱱᱟ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ, ᱥᱚᱢᱢᱤᱞᱤᱛᱚ ᱡᱟᱹᱛᱤᱯᱩᱧᱡᱚ᱾ ᱱᱚᱣᱟ ᱫᱷᱟᱹᱨᱛᱤ ᱨᱤᱱ ᱡᱟᱦᱟᱸ ᱛᱤᱱᱟᱹᱜ ᱫᱤᱥᱚᱢ ᱢᱮᱱᱟᱜ ᱠᱚᱣᱟ, ᱡᱟᱦᱟᱸ ᱛᱤᱱᱟᱹᱜ ᱫᱤᱥᱚᱢ ᱨᱮ ᱡᱟᱦᱟᱸ ᱛᱤᱱᱟᱹᱜ ᱢᱟᱹᱱᱢᱤ ᱢᱮᱱᱟᱜ ᱠᱚᱣᱟ, ᱩᱱᱠᱩ ᱯᱨᱚᱛᱤᱴᱤ ᱢᱟᱹᱱᱢᱤᱭᱟᱜ ᱢᱟᱹᱱ ᱟᱹᱭᱫᱟᱹᱨ ᱟᱨ ᱟᱠᱚ ᱡᱟᱛᱮ ᱴᱷᱤᱠ ᱥᱟᱺᱦᱤᱡ ᱠᱚ ᱵᱟᱧᱪᱟᱣ ᱫᱟᱲᱮᱭᱟᱜ ᱢᱟ, ᱱᱚᱣᱟ ᱠᱷᱟᱹᱛᱤᱨ ᱜᱮ ᱦᱩᱭᱩᱜ ᱠᱟᱱᱟ ᱦᱤᱭᱩᱢᱮᱱ ᱨᱟᱭᱤᱴᱥ ᱫᱚ ᱵᱮᱱᱟᱣ ᱟᱠᱟᱱᱟ᱾ ᱛᱚ ᱱᱚᱣᱟ ᱦᱩᱭᱩᱜ ᱠᱟᱱᱟ ᱦᱤᱭᱩᱢᱮᱱ ᱨᱟᱭᱤᱴᱥ᱾ ᱱᱤᱛᱚᱜ ᱫᱚ ᱦᱩᱭᱩᱜ ᱠᱟᱱᱟ ᱱᱚᱣᱟ ᱦᱤᱭᱩᱢᱮᱱ ᱨᱟᱭᱤᱴᱥ ᱵᱮᱱᱟᱣ ᱨᱮᱱᱟᱜ ᱞᱟᱹᱠᱛᱤ ᱪᱮᱫ ᱠᱷᱟᱹᱛᱤᱨ ᱯᱟᱲᱟᱣᱮᱱᱟ? ᱡᱮ ᱟᱵᱚᱱᱟᱜ ᱱᱚᱣᱟ ᱡᱟᱦᱟᱸ ᱫᱤᱥᱚᱢ ᱠᱟᱱᱟ, ᱤᱱᱰᱤᱭᱟ ᱠᱟᱱᱟ, ᱵᱷᱟᱨᱚᱛ ᱠᱟᱱᱟ, ᱱᱚᱣᱟ ᱵᱷᱟᱨᱚᱛ ᱵᱚᱨᱥᱚ ᱨᱮᱱᱟᱜ ᱢᱤᱫᱴᱟᱝ ᱫᱤᱥᱚᱢ ᱠᱟᱱᱟ᱾ ᱱᱚᱣᱟ ᱫᱤᱥᱚᱢ ᱨᱮᱱᱟᱜ ᱥᱚᱝᱵᱤᱫᱷᱟᱱ ᱢᱮᱱᱟᱜᱼᱟ᱾ ᱱᱚᱣᱟ ᱥᱚᱝᱵᱤᱫᱷᱟᱱ ᱨᱮ ᱟᱵᱚᱣᱟᱜ ᱯᱷᱟᱱᱰᱟᱢᱮᱱᱴᱟᱞ ᱨᱟᱭᱤᱴᱥ ᱢᱮᱱᱟᱜᱼᱟ᱾ ᱛᱚ ᱱᱚᱣᱟ ᱯᱷᱟᱱᱰᱟᱢᱮᱱᱴᱟᱞ ᱨᱟᱭᱤᱴᱥ ᱛᱟᱦᱮᱱ ᱛᱩᱞᱩᱡ ᱪᱮᱫᱟᱜ ᱦᱤᱭᱩᱢᱮᱱ ᱨᱟᱭᱤᱴᱥ ᱵᱮᱱᱟᱣ ᱠᱮᱫᱼᱟ ᱠᱚ? ᱠᱤᱝᱵᱟ ᱵᱷᱟᱨᱚᱛᱵᱚᱨᱥᱚ ᱪᱮᱫᱟᱜ ᱦᱤᱭᱩᱢᱮᱱ ᱨᱟᱭᱤᱴᱥ ᱮ ᱢᱟᱱᱟᱣ ᱠᱮᱫᱼᱟ? ᱠᱤᱝᱵᱟ ᱯᱨᱚᱛᱛᱮᱠᱴᱤ ᱫᱤᱥᱚᱢ ᱨᱮ ᱢᱤᱫᱴᱟᱝ ᱠᱟᱛᱮ ᱥᱚᱝᱵᱤᱫᱷᱟᱱ ᱢᱮᱱᱟᱜᱼᱟ, ᱚᱱᱟ ᱥᱚᱝᱵᱤᱫᱷᱟᱱ ᱚᱱᱩᱥᱟᱨ ᱫᱤᱥᱚᱢ ᱪᱟᱹᱞᱩᱜ ᱠᱟᱱ ᱛᱟᱠᱚᱣᱟ᱾ ᱛᱟᱦᱚᱞᱮ ᱦᱤᱭᱩᱢᱮᱱ ᱨᱟᱭᱤᱴᱥ ᱪᱮᱫ ᱠᱷᱟᱹᱛᱤᱨ ᱠᱚ ᱛᱮᱭᱟᱨ ᱠᱮᱫᱼᱟ? ᱛᱚ ᱪᱮᱫ ᱞᱮᱠᱟᱭᱮᱱᱟ, ᱯᱨᱚᱛᱛᱮᱠᱴᱤ ᱫᱤᱥᱚᱢ ᱢᱮᱱᱟᱜᱼᱟ, ᱫᱤᱥᱚᱢ ᱨᱮ ᱢᱟᱹᱱᱢᱤ ᱢᱮᱱᱟᱜ ᱠᱚᱣᱟ᱾ ᱮᱵᱟᱨ ᱩᱱᱠᱩ ᱢᱟᱹᱱᱢᱤ ᱡᱟᱛᱮ ᱟᱠᱚᱣᱟᱜ ᱡᱟᱦᱟᱸ ᱵᱤᱠᱟᱥ ᱢᱮᱱᱟᱜ ᱛᱟᱠᱚᱣᱟ, ᱢᱟᱱᱚᱥᱤᱠ ᱵᱤᱠᱟᱥ, ᱵᱩᱫᱽᱫᱷᱤ ᱨᱮᱱᱟᱜ ᱵᱤᱠᱟᱥ, ᱛᱟᱨᱯᱚᱨᱮ ᱟᱠᱚᱣᱟᱜ ᱦᱚᱲᱢᱚ ᱨᱮᱱᱟᱜ ᱵᱤᱠᱟᱥ, ᱛᱟᱨᱯᱚᱨᱮ ᱟᱠᱚᱣᱟᱜ ᱡᱟᱦᱟᱸ ᱥᱟᱹᱫᱷᱤᱱ ᱵᱷᱟᱵᱮ ᱟᱠᱚ ᱢᱤᱫᱴᱟᱝ ᱡᱟᱭᱜᱟ ᱨᱮᱠᱚ ᱛᱟᱦᱮᱸ ᱫᱟᱲᱮᱭᱟᱜᱼᱟ, ᱨᱚᱲ ᱫᱟᱲᱮᱭᱟᱜᱼᱟ ᱠᱚ, ᱱᱚᱜᱼᱚ ᱱᱚᱝᱠᱟᱱᱟᱜ ᱫᱷᱚᱨᱚᱢ ᱠᱚ ᱪᱚᱨᱪᱟ ᱫᱟᱲᱮᱭᱟᱜᱼᱟ, ᱯᱟᱲᱟ ᱯᱨᱚᱛᱤᱵᱮᱥᱤ ᱥᱟᱞᱟᱜ ᱢᱮᱞᱟ ᱢᱮᱥᱟ ᱠᱚ ᱠᱚᱨᱟᱣ ᱫᱟᱲᱮᱭᱟᱜᱼᱟ᱾ ᱱᱚᱜᱼᱚ ᱱᱚᱝᱠᱟ ᱢᱤᱫᱴᱟᱝ ᱢᱟᱹᱱᱢᱤᱭᱟᱜ ᱥᱟᱹᱫᱷᱤᱱᱚᱛᱟ ᱢᱮᱱᱟᱜᱼᱟ, ᱡᱮ ᱱᱚᱣᱟ ᱥᱟᱹᱫᱷᱤᱱᱚᱛᱟ ᱟᱞᱚ ᱠᱷᱚᱨᱵᱚᱜ ᱢᱟ᱾ ᱛᱟᱦᱚᱞᱮ ᱢᱤᱫᱴᱟᱝ ᱢᱟᱹᱱᱢᱤᱭᱟᱜ, ᱢᱤᱫᱴᱟᱝ ᱜᱩᱥᱴᱤᱭᱟᱜ ᱡᱩᱫᱤ ᱱᱚᱝᱠᱟ ᱥᱟᱹᱫᱷᱤᱱᱚᱛᱟ ᱡᱩᱫᱤ ᱠᱷᱚᱨᱵᱚᱜᱼᱟ, ᱛᱟᱦᱚᱞᱮ ᱪᱤᱠᱟᱹᱜᱼᱟ? ᱵᱟᱹᱭ ᱵᱟᱹᱭ ᱛᱮ ᱚᱱᱟ ᱜᱚᱴᱟ ᱵᱤᱥᱥᱚ ᱨᱮ ᱯᱟᱥᱱᱟᱜᱼᱟ᱾ ᱚᱱᱟ ᱵᱤᱥᱥᱚ ᱨᱮ ᱯᱟᱥᱱᱟᱣ ᱞᱮᱱᱠᱷᱟᱱ ᱛᱟᱦᱚᱞᱮ ᱮᱴᱟᱜ ᱫᱤᱥᱚᱢ ᱦᱚᱸ ᱚᱱᱟ ᱨᱮᱱᱟᱜ ᱠᱷᱟᱨᱟᱯ ᱯᱨᱚᱵᱷᱟᱵᱽ ᱧᱩᱨᱩᱜᱼᱟ᱾ ᱚᱱᱟ ᱠᱷᱟᱹᱛᱤᱨ ᱢᱤᱫᱴᱟᱝ ᱜᱚᱴᱟ ᱫᱤᱥᱚᱢ ᱨᱮᱱ ᱦᱚᱲ ᱡᱟᱣᱨᱟ ᱠᱟᱛᱮᱫ ᱦᱤᱭᱩᱢᱮᱱ ᱨᱟᱭᱤᱴᱥ ᱫᱚᱠᱚ ᱛᱮᱭᱟᱨ ᱟᱠᱟᱫᱼᱟ᱾ ᱛᱚ ᱦᱤᱭᱩᱢᱮᱱ ᱨᱟᱭᱤᱴᱥ ᱱᱚᱣᱟ ᱦᱤᱭᱩᱢᱮᱱ ᱨᱟᱭᱤᱴᱥ ᱫᱚ, ᱱᱚᱣᱟ ᱨᱮᱱᱟᱜ ᱠᱟᱹᱴᱤᱡ ᱤᱛᱤᱦᱟᱥ ᱵᱚᱱ ᱯᱟᱸᱡᱟᱭ ᱞᱮᱜᱮ ᱡᱮ ᱦᱤᱭᱩᱢᱮᱱ ᱨᱟᱭᱤᱴᱥ ᱪᱮᱫ ᱠᱷᱟᱹᱛᱤᱨ ᱵᱮᱱᱟᱣ ᱮᱱᱟ᱾ Human rights, UNO, United Nation Organization, human rights ᱪᱮᱫ ᱠᱷᱟᱹᱛᱤᱨ ᱮ ᱵᱮᱱᱟᱣ ᱠᱮᱜᱼᱟ? ᱟᱵᱚ ᱵᱚᱱ ᱵᱟᱲᱟᱭᱟ 1914 ᱠᱷᱨᱤᱥᱴᱟᱵᱫᱚ ᱠᱷᱚᱱ 1919 ᱠᱷᱨᱤᱥᱴᱟᱵᱫᱚ ᱫᱷᱟᱹᱵᱤᱡ ᱯᱨᱚᱛᱷᱚᱢ ᱵᱤᱥᱥᱚ ᱡᱩᱫᱽᱫᱷᱚ ᱦᱩᱭ ᱞᱮᱱᱟ᱾ ᱯᱨᱚᱛᱷᱚᱢ ᱵᱤᱥᱥᱚ ᱡᱩᱫᱽᱫᱷᱚ ᱨᱮ ᱵᱟᱨᱭᱟ ᱯᱚᱠᱠᱷᱚ ᱠᱚ ᱛᱟᱦᱮᱸ ᱠᱟᱱᱟ᱾ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱫᱤᱥᱚᱢ ᱛᱟᱦᱮᱸ ᱠᱟᱱᱟ, ᱵᱟᱨᱭᱟ ᱦᱟᱹᱴᱤᱧ ᱛᱮᱠᱚ ᱦᱟᱹᱴᱤᱧ ᱞᱮᱱᱟ᱾ ᱢᱤᱫᱴᱟᱝ ᱦᱟᱹᱴᱤᱧ ᱟᱨ ᱵᱟᱨᱭᱟ ᱦᱟᱹᱴᱤᱧ ᱵᱷᱤᱛᱤᱨ ᱨᱮ, ᱢᱟᱱᱮ ᱵᱟᱨᱭᱟ ᱯᱚᱠᱠᱷᱚ ᱵᱷᱤᱛᱤᱨ ᱨᱮ ᱱᱚᱝᱠᱟ ᱡᱩᱫᱽᱫᱷᱚ ᱦᱩᱭ ᱞᱮᱱᱟ᱾ ᱚᱱᱟ ᱡᱩᱫᱽᱫᱷᱚ ᱫᱚ ᱦᱩᱭᱩᱜ ᱠᱟᱱᱟ, ᱢᱤᱫᱴᱟᱝ ᱥᱟᱭᱤᱰ ᱨᱮᱫᱚ ᱚᱠᱚᱭ ᱠᱚ ᱛᱟᱦᱮᱸ ᱠᱟᱱᱟ? ᱨᱟᱥᱤᱭᱟ ᱛᱟᱦᱮᱸ ᱠᱟᱱᱟ, ᱛᱟᱨᱯᱚᱨᱮ ᱦᱩᱭᱩᱜ ᱠᱟᱱᱟ ᱵᱨᱤᱴᱮᱱᱮ ᱛᱟᱦᱮᱸ ᱠᱟᱱᱟ, ᱯᱷᱨᱟᱱᱥ ᱮ ᱛᱟᱦᱮᱸ ᱠᱟᱱᱟ, ᱟᱢᱮᱨᱤᱠᱟᱭ ᱛᱟᱦᱮᱸ ᱠᱟᱱᱟ, ᱤᱴᱟᱞᱤ ᱛᱟᱦᱮᱸ ᱠᱟᱱᱟᱭ, ᱥᱟᱨᱵᱤᱭᱟᱭ ᱛᱟᱦᱮᱸ ᱠᱟᱱᱟ᱾ ᱱᱩᱠᱩ ᱢᱤᱫᱴᱟᱝ ᱥᱟᱭᱤᱰ ᱨᱮᱠᱚ ᱛᱟᱦᱮᱸ ᱠᱟᱱᱟ ᱟᱨ ᱢᱤᱫᱴᱟᱝ ᱥᱟᱭᱤᱰ ᱨᱮᱠᱚ ᱚᱠᱚᱭ ᱠᱚ ᱛᱟᱦᱮᱸ ᱠᱟᱱᱟ? ᱡᱟᱨᱢᱟᱱᱤ, ᱵᱩᱞᱜᱮᱨᱤᱭᱟ, ᱚᱥᱴᱨᱤᱭᱟ ᱟᱨ ᱦᱟᱝᱜᱮᱨᱤ᱾ ᱟᱨ ᱱᱩᱠᱩ ᱠᱚ ᱛᱟᱦᱮᱸ ᱠᱟᱱᱟ᱾ ᱦᱟᱝᱜᱮᱨᱤ ᱟᱨ ᱚᱴᱳᱢᱟᱱ, ᱱᱩᱠᱩ ᱠᱚ ᱛᱟᱦᱮᱸ ᱠᱟᱱᱟ ᱟᱨ ᱢᱤᱫᱴᱟᱝ ᱥᱟᱭᱤᱰ ᱨᱮ᱾ ᱛᱟᱦᱞᱮ ᱩᱱᱠᱩ ᱵᱟᱨᱭᱟ ᱯᱚᱠᱠᱷᱚ ᱵᱷᱤᱛᱤᱨ ᱨᱮᱜᱮ ᱡᱩᱫᱽᱫᱷᱚ ᱦᱩᱭ ᱞᱮᱱᱟ᱾ ᱯᱨᱚᱛᱷᱚᱢ ᱵᱤᱥᱥᱚ ᱡᱩᱫᱽᱫᱷᱚ 1914 ᱠᱷᱚᱱ 1919 ᱠᱷᱨᱤᱥᱴᱟᱵᱫᱚ ᱫᱷᱟᱹᱵᱤᱡ ᱦᱩᱭ ᱞᱮᱱᱟ᱾ ᱮᱵᱟᱨ ᱱᱚᱣᱟ ᱡᱩᱫᱽᱫᱷᱚ ᱡᱚᱠᱷᱚᱱ ᱦᱩᱭᱱᱟ, ᱦᱚᱲ ᱠᱚ ᱡᱚᱠᱷᱚᱱ ᱟᱹᱰᱤ ᱡᱳᱨ ᱠᱚ ᱜᱚᱡ ᱮᱱᱟ, ᱜᱚᱡ ᱯᱚᱨᱮ ᱱᱩᱠᱩ ᱫᱤᱥᱚᱢ, ᱯᱨᱤᱛᱷᱤᱵᱤ ᱨᱮᱱ ᱡᱟᱦᱟᱸᱭ ᱱᱮᱛᱟ ᱠᱟᱱᱟ ᱠᱚ, ᱩᱱᱠᱩ ᱠᱚ ᱪᱤᱱᱛᱟᱹ ᱠᱮᱜᱼᱟ ᱡᱮ ᱵᱟᱝᱟ, ᱥᱟᱱᱛᱤ ᱯᱨᱚᱛᱤᱥᱴᱷᱟ ᱦᱩᱭᱩᱜᱼᱟ᱾ ᱱᱚᱝᱠᱟ ᱡᱩᱫᱤ ᱵᱚᱱ ᱡᱩᱫᱽᱫᱷᱚᱜᱼᱟ, ᱟᱵᱚ ᱟᱵᱚ ᱵᱷᱤᱛᱨᱤ ᱨᱮ ᱡᱩᱫᱤ ᱵᱚᱱ ᱡᱩᱫᱽᱫᱷᱚᱜᱼᱟ, ᱛᱟᱦᱚᱞᱮ ᱪᱤᱠᱟᱹᱜᱼᱟ? ᱢᱤᱫᱴᱟᱝ ᱵᱚᱛᱚᱨ ᱨᱮᱱᱟᱜ ᱯᱚᱨᱤᱵᱮᱥ ᱥᱨᱤᱥᱴᱤᱜᱼᱟ᱾ ᱟᱨ ᱡᱩᱫᱤ ᱵᱚᱛᱚᱨ ᱨᱮᱱᱟᱜ ᱯᱚᱨᱤᱵᱮᱥ, ᱵᱷᱤᱛᱤᱨ ᱨᱮᱱᱟᱜ ᱯᱚᱨᱤᱵᱮᱥ ᱥᱨᱤᱥᱴᱤᱜᱼᱟ, ᱛᱟᱨᱯᱚᱨᱮ ᱡᱩᱫᱽᱫᱷᱚ ᱛᱮ ᱡᱩᱫᱤ ᱴᱟᱠᱟ ᱯᱩᱭᱥᱟᱹ ᱠᱷᱚᱨᱪᱟᱜᱼᱟ, ᱛᱟᱦᱚᱞᱮ ᱟᱵᱚᱨᱮᱱ ᱦᱚᱲ ᱡᱚᱢᱟᱜ ᱴᱚᱢᱟᱜ ᱵᱟᱠᱚ ᱧᱟᱢᱮᱜᱼᱟ᱾ ᱛᱟᱦᱚᱞᱮ ᱡᱚᱢᱟᱜ ᱴᱚᱢᱟᱜ ᱡᱩᱫᱤ ᱵᱟᱠᱚ ᱧᱟᱢᱟ ᱟᱨ ᱱᱚᱝᱠᱟ ᱵᱷᱚᱭ ᱵᱷᱤᱛᱤᱨ ᱨᱮᱱᱟᱜ ᱡᱩᱫᱤ ᱯᱚᱨᱤᱵᱮᱥ ᱛᱟᱦᱮᱱᱟ, ᱛᱟᱦᱚᱞᱮ ᱠᱷᱟᱱ ᱫᱚ ᱱᱚᱜᱼᱚᱭ ᱡᱮ ᱢᱟᱹᱱᱢᱤ ᱵᱟᱧᱪᱟᱣ ᱨᱮᱠᱚ ᱛᱟᱦᱮᱱ ᱠᱟᱱᱟ, ᱢᱟᱹᱱᱢᱤᱭᱟᱜ ᱪᱮᱫ ᱪᱤᱠᱟᱹᱜᱼᱟ? ᱪᱤᱱᱛᱟᱹ ᱵᱷᱟᱵᱽᱱᱟ, ᱢᱟᱹᱱᱢᱤᱭᱟᱜ ᱡᱟᱦᱟᱸ ᱵᱩᱫᱽᱫᱷᱤ ᱨᱮᱱᱟᱜ ᱵᱤᱠᱟᱥ, ᱢᱟᱹᱱᱢᱤᱭᱟᱜ ᱡᱟᱦᱟᱸ ᱢᱟᱹᱱᱢᱤ ᱦᱤᱥᱟᱹᱵ ᱛᱮ ᱡᱟᱱᱟᱢ ᱟᱠᱟᱱᱟᱭ, ᱢᱟᱱᱮ ᱢᱤᱫᱴᱟᱝ ᱡᱚᱱᱢᱚᱜᱚᱛᱚ ᱡᱮ ᱟᱹᱭᱫᱟᱹᱨ ᱠᱟᱱ ᱛᱟᱭᱟ ᱢᱟᱹᱱᱢᱤᱭᱟᱜ, ᱚᱱᱟ ᱵᱟᱹᱭ ᱵᱟᱹᱭᱛᱮ ᱪᱤᱠᱟᱹᱜ ᱠᱟᱱᱟ? ᱚᱱᱟ ᱵᱟᱹᱭ ᱵᱟᱹᱭᱛᱮ ᱠᱚᱢ ᱡᱩᱨᱤᱜ ᱠᱟᱱ ᱛᱟᱠᱚᱣᱟ᱾ ᱚᱱᱟ ᱠᱷᱟᱹᱛᱤᱨ ᱪᱮᱫ ᱠᱚ ᱪᱤᱠᱟᱹ ᱠᱮᱜᱼᱟ? ᱡᱷᱚᱛᱚ ᱦᱚᱲ ᱠᱚ ᱢᱤᱫ ᱮᱱᱛᱮ ᱢᱤᱫᱴᱟᱝ UNO ᱠᱚ ᱵᱮᱱᱟᱣ ᱠᱮᱜᱼᱟ, ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ᱾ ᱮᱵᱟᱨ ᱱᱚᱜᱼᱚᱭ ᱡᱮ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱠᱚ ᱵᱮᱱᱟᱣ ᱠᱮᱜᱼᱟ, ᱱᱚᱣᱟ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱠᱚ ᱵᱮᱱᱟᱣ ᱛᱟᱭᱱᱚᱢ ᱟᱨᱦᱚᱸ ᱩᱱᱠᱩ ᱡᱟᱦᱟᱸᱭ ᱠᱚ ᱵᱮᱱᱟᱣ ᱞᱮᱫ ᱫᱚ ᱵᱤᱥᱥᱚ ᱨᱮᱱ ᱱᱮᱛᱟ ᱠᱚ, ᱵᱟᱨ ᱯᱚᱠᱠᱷᱚ ᱵᱷᱤᱛᱤᱨ ᱨᱮ ᱡᱩᱫᱽᱫᱷᱚ ᱦᱩᱭ ᱞᱮᱱᱟ, ᱱᱩᱠᱩ ᱟᱠᱚ ᱡᱮ ᱡᱩᱫᱽᱫᱷᱚ ᱦᱩᱭ ᱞᱮᱱ ᱛᱟᱠᱚᱣᱟ, ᱩᱱᱠᱩ ᱟᱨᱦᱚᱸ ᱡᱩᱫᱽᱫᱷᱚ ᱨᱮᱠᱚ ᱡᱚᱲᱟᱣ ᱮᱱᱟ᱾ ᱛᱤᱱᱟᱹᱜ ᱵᱚᱪᱷᱚᱨ ᱯᱚᱨᱮ? 19 ᱠᱷᱚᱱᱟᱜ ᱴᱷᱤᱠ ᱱᱚᱝᱠᱟ 20 ᱵᱚᱪᱷᱚᱨ ᱜᱟᱱ ᱯᱚᱨᱮ 1939 ᱥᱟᱞᱨᱮ ᱟᱨᱚ ᱡᱩᱫᱽᱫᱷᱚ ᱨᱮᱠᱚ ᱡᱚᱲᱟᱣ ᱮᱱᱟ᱾ ᱚᱱᱟᱜᱮ ᱦᱩᱭᱩᱜ ᱠᱟᱱᱟ ᱥᱮᱠᱮᱱᱰ ᱣᱟᱨᱞᱰ ᱣᱟᱨ, ᱫᱤᱛᱤᱭᱚ ᱵᱤᱥᱥᱚᱡᱩᱫᱽᱫᱷᱚ᱾ ᱫᱤᱛᱤᱭᱚ ᱵᱤᱥᱥᱚᱡᱩᱫᱽᱫᱷᱚ ᱟᱵᱟᱨ ᱚᱸᱰᱮ ᱠᱷᱚᱱ ᱤᱴᱟᱞᱤ ᱱᱚᱛᱮ ᱡᱳᱜᱽᱫᱟᱱ ᱠᱮᱜᱼᱟᱭ, ᱢᱟᱱᱮ ᱤᱴᱟᱞᱤ ᱛᱟᱦᱮᱸ ᱠᱟᱱᱟᱭ ᱱᱩᱠᱩᱣᱟᱜ ᱥᱟᱭᱤᱰ ᱨᱮ, ᱱᱩᱠᱩ ᱨᱟᱥᱤᱭᱟ, ᱟᱢᱮᱨᱤᱠᱟ, ᱵᱨᱤᱴᱮᱱ ᱱᱩᱠᱩᱣᱟᱜ ᱥᱟᱭᱤᱰ ᱨᱮ ᱤᱴᱟᱞᱤ ᱛᱟᱦᱮᱸ ᱠᱟᱱᱟ᱾ ᱤᱴᱟᱞᱤ ᱱᱩᱠᱩ ᱡᱟᱨᱢᱟᱱ, ᱡᱟᱯᱟᱱ ᱱᱩᱠᱩ ᱥᱮᱫ ᱦᱮᱡ ᱮᱱᱟ, ᱤᱴᱟᱞᱤ ᱢᱮᱥᱟᱭᱮᱱᱟᱭ᱾ ᱛᱟᱦᱚᱞᱮ ᱠᱷᱟᱱ ᱦᱩᱭᱩᱜ ᱠᱟᱱᱟ ᱢᱤᱫ ᱥᱮᱱ ᱛᱮ ᱱᱚᱛᱮ ᱠᱚ ᱦᱩᱭᱱᱟ ᱡᱟᱨᱢᱟᱱ, ᱡᱟᱯᱟᱱ, ᱤᱴᱟᱞᱤ, ᱟᱨ ᱢᱤᱫ ᱥᱮᱱ ᱦᱟᱱᱛᱮ ᱠᱚ ᱦᱩᱭᱱᱟ ᱨᱟᱥᱤᱭᱟ, ᱵᱨᱤᱴᱮᱱ, ᱟᱢᱮᱨᱤᱠᱟ, ᱱᱩᱜᱼᱩ ᱱᱩᱠᱩ ᱠᱚ ᱦᱩᱭᱱᱟ, ᱵᱟᱨ ᱯᱚᱠᱠᱷᱚ ᱵᱷᱤᱛᱤᱨ ᱨᱮ ᱡᱩᱫᱽᱫᱷᱚ ᱦᱩᱭᱱᱟ᱾ ᱮᱵᱟᱨ ᱥᱮᱠᱮᱱᱰ ᱣᱟᱨᱞᱰ ᱣᱟᱨ ᱡᱚᱠᱷᱚᱱ ᱦᱩᱭᱱᱟ, ᱩᱱ ᱥᱚᱢᱚᱭ ᱡᱟᱨᱢᱟᱱᱤ ᱨᱮ ᱛᱟᱦᱮᱸ ᱠᱟᱱᱟ ᱦᱤᱴᱞᱟᱨ᱾ ᱴᱷᱤᱠ ᱜᱮᱭᱟ, ᱱᱩᱭᱟᱜ ᱱᱮᱛᱨᱤᱛᱛᱚ ᱛᱮ ᱱᱚᱝᱠᱟ ᱡᱩᱫᱽᱫᱷᱚ ᱦᱩᱭᱱᱟ᱾ ᱟᱨ ᱥᱮᱠᱮᱱᱰ ᱣᱟᱨᱞᱰ ᱣᱟᱨ ᱨᱮ ᱟᱵᱚ ᱵᱚᱱ ᱵᱟᱰᱟᱭᱟ ᱡᱮ ᱩᱱ ᱥᱚᱢᱚᱭ ᱟᱭᱤᱱᱥᱴᱟᱭᱤᱱ ᱟᱡᱟᱜ ᱯᱚᱨᱚᱢᱟᱱᱩ ᱵᱳᱢᱟ ᱨᱮᱱᱟᱜ ᱛᱷᱤᱭᱳᱨᱤ ᱵᱮᱱᱟᱣᱮᱫ ᱛᱟᱦᱮᱸᱫ᱾ ᱩᱱ ᱥᱚᱢᱚᱭ ᱡᱟᱨᱢᱟᱱ ᱨᱤᱱᱤᱡ ᱡᱟᱦᱟᱸᱭ ᱦᱤᱴᱞᱟᱨ ᱛᱟᱦᱮᱸ ᱠᱟᱱᱟ, ᱩᱱ ᱥᱚᱢᱚᱭ ᱩᱱᱤ ᱯᱚᱨᱚᱢᱟᱱᱩ ᱵᱳᱢᱟ ᱛᱷᱤᱭᱳᱨᱤ ᱴᱤᱡ ᱵᱟᱭ ᱮᱢᱟᱫᱮᱭᱟ, ᱢᱟᱱᱮ ᱛᱷᱤᱭᱳᱨᱤ ᱴᱤᱡ ᱵᱟᱭ ᱮᱢᱟᱭ ᱠᱟᱱ ᱛᱟᱦᱮᱸᱫ᱾ ᱢᱟᱱᱮ ᱦᱤᱴᱞᱟᱨ ᱢᱟᱱᱮ ᱮᱠᱱᱟᱭᱚᱠ ᱥᱟᱥᱚᱠ ᱠᱟᱱᱟᱭ, ᱢᱟᱱᱮ ᱩᱱᱤ ᱨᱟᱡᱟ ᱱᱚᱜᱼᱚ ᱱᱚᱝᱠᱟ ᱪᱮᱫ ᱮ ᱞᱟᱹᱭᱟ ᱚᱱᱟᱜᱮ ᱦᱩᱭᱩᱜ, ᱚᱱᱟᱜᱮ ᱠᱟᱹᱢᱤᱭᱟᱭ, ᱚᱱᱟᱜᱮ ᱠᱚᱨᱟᱣᱟᱭ᱾ ᱜᱚᱴᱟ ᱯᱨᱤᱛᱷᱤᱵᱤ ᱵᱤᱥᱥᱚ ᱦᱤᱴᱞᱟᱨ ᱟᱡᱟᱜ ᱡᱟᱸᱜᱟ ᱞᱟᱛᱟᱨ ᱨᱮ ᱟᱹᱜᱩ ᱥᱟᱱᱟ ᱞᱮᱫᱮᱭᱟ᱾ ᱟᱫᱚ ᱦᱩᱭᱩᱜ ᱠᱟᱱᱟ ᱟᱭᱤᱱᱥᱴᱟᱭᱤᱱ, ᱵᱤᱜᱽᱜᱟᱱᱤ ᱥᱚᱢᱨᱟᱴ ᱟᱭᱤᱱᱥᱴᱟᱭᱤᱱ ᱡᱚᱠᱷᱚᱱ ᱚᱱᱟ ᱟᱡᱟᱜ ᱡᱩᱫᱽᱫᱷᱚ ᱯᱚᱛᱨᱚ ᱨᱮ ᱵᱟᱭ ᱥᱤᱜᱽᱱᱮᱪᱟᱨ ᱞᱮᱫᱼᱟ, ᱩᱱ ᱥᱚᱢᱚᱭ ᱟᱭᱤᱱᱥᱴᱟᱭᱤᱱ ᱱᱚᱝᱠᱟ ᱢᱟᱨᱰᱟᱨ ᱨᱮᱱᱟᱜ ᱤᱭᱟᱹ ᱠᱚ ᱮᱢ ᱞᱮᱫᱼᱟ, ᱟᱫᱮᱥ ᱠᱚ ᱮᱢ ᱞᱮᱫᱼᱟ᱾ ᱟᱫᱚ ᱩᱱᱤ ᱟᱭᱤᱱᱥᱴᱟᱭᱤᱱ ᱪᱮᱫ ᱮ ᱪᱤᱠᱟᱹ ᱠᱮᱫᱼᱟ, ᱚᱱᱟ ᱫᱤᱥᱚᱢ ᱠᱷᱚᱱ ᱩᱠᱩ ᱠᱟᱛᱮ ᱦᱮᱡ ᱮᱱᱛᱮ ᱱᱟᱰᱮ ᱟᱢᱮᱨᱤᱠᱟ ᱨᱮ ᱦᱮᱡ ᱮᱱᱟᱭ᱾ ᱚᱸᱰᱮ ᱦᱮᱡ ᱠᱟᱛᱮ ᱟᱠᱚ ᱯᱚᱨᱚᱢᱟᱱᱩ ᱵᱳᱢᱟ ᱨᱮᱱᱟᱜ ᱛᱷᱤᱭᱳᱨᱤ ᱮᱢᱟᱜ ᱠᱚᱛᱮ ᱟᱫᱚ ᱩᱱᱠᱩ ᱯᱚᱨᱚᱢᱟᱱᱩ ᱵᱳᱢᱟ ᱠᱚ ᱵᱮᱱᱟᱣ ᱠᱮᱫᱼᱟ᱾ ᱯᱚᱨᱚᱢᱟᱱᱩ ᱵᱳᱢᱟ ᱵᱮᱱᱟᱣ ᱯᱚᱨᱮ ᱪᱮᱫ ᱪᱤᱠᱟᱹᱭᱮᱱᱟ? ᱯᱚᱨᱚᱢᱟᱱᱩ ᱵᱳᱢᱟ ᱵᱮᱱᱟᱣ ᱯᱚᱨᱮ ᱚᱱᱟ ᱯᱚᱨᱚᱢᱟᱱᱩ ᱵᱳᱢᱟ ᱪᱮᱫ ᱮ ᱪᱤᱠᱟᱹ ᱠᱮᱫᱼᱟ ᱟᱢᱮᱨᱤᱠᱟ? ᱦᱤᱨᱳᱥᱤᱢᱟ ᱟᱨ ᱱᱟᱜᱟᱥᱟᱠᱤ ᱨᱮ ᱜᱤᱰᱤ ᱠᱮᱫᱼᱟᱭ᱾ ᱚᱱᱟ ᱦᱤᱨᱳᱥᱤᱢᱟ ᱟᱨ ᱱᱟᱜᱟᱥᱟᱠᱤ ᱨᱮ ᱜᱤᱰᱤ ᱠᱮᱫᱼᱟᱭ᱾ ᱦᱤᱨᱳᱥᱤᱢᱟ ᱱᱟᱜᱟᱥᱟᱠᱤ ᱨᱮ ᱜᱤᱰᱤ ᱯᱚᱨᱮ ᱚᱸᱰᱮ ᱡᱟᱦᱟᱸ ᱢᱟᱱᱮ ᱦᱚᱛᱛᱟ ᱞᱤᱞᱟ ᱪᱟᱞᱟᱣᱮᱱᱟ ᱯᱚᱨᱚᱢᱟᱱᱩ ᱵᱳᱢᱟ, ᱴᱷᱤᱠ ᱜᱮᱭᱟ, ᱯᱚᱨᱚᱢᱟᱱᱩ ᱵᱳᱢᱟ ᱡᱟᱦᱟᱸ ᱦᱚᱛᱛᱟ ᱞᱤᱞᱟ ᱪᱟᱞᱟᱣᱮᱱᱟ, ᱮᱵᱟᱨ ᱯᱚᱨᱚᱢᱟᱱᱩ ᱵᱳᱢᱟ ᱡᱩᱫᱤ ᱡᱟᱦᱟᱸᱭ ᱢᱤᱫᱴᱟᱝ ᱨᱮᱰᱤᱭᱮᱥᱚᱱ, ᱢᱟᱱᱮ ᱚᱱᱟ ᱯᱚᱨᱚᱢᱟᱱᱩ ᱵᱳᱢᱟ ᱡᱟᱦᱟᱸ ᱢᱮᱱᱟᱜᱼᱟ, ᱛᱮᱡᱚᱥᱠᱨᱤᱭᱚ ᱯᱚᱫᱟᱨᱛᱷᱚ ᱡᱟᱦᱟᱸ ᱢᱮᱱᱟᱜᱼᱟ, ᱤᱭᱩᱨᱮᱱᱤᱭᱟᱢ ᱠᱤᱝᱵᱟ ᱦᱩᱭᱩᱜ ᱠᱟᱱᱟ ᱯᱞᱩᱴᱳᱱᱤᱭᱟᱢ, ᱱᱚᱜᱼᱚ ᱱᱚᱝᱠᱟᱱᱟᱜ ᱡᱟᱦᱟᱸ ᱛᱮᱡᱚᱥᱠᱨᱤᱭᱚ ᱯᱚᱫᱟᱨᱛᱷᱚ ᱠᱟᱱᱟ, ᱚᱱᱟ ᱡᱩᱫᱤ ᱦᱚᱲᱟᱜ ᱦᱚᱲᱢᱚ ᱨᱮ ᱡᱩᱫᱤ ᱢᱤᱫ ᱫᱷᱟᱣ ᱪᱟᱞᱟᱜᱼᱟ, ᱛᱟᱦᱚᱞᱮ ᱦᱩᱭᱩᱜ ᱠᱟᱱᱟ ᱚᱱᱟ ᱫᱚ ᱦᱚᱲᱟᱜ ᱡᱤᱱᱮᱴᱤᱠᱮ ᱯᱚᱨᱤᱵᱚᱨᱛᱚᱱ ᱛᱟᱭᱟ᱾ ᱢᱟᱱᱮ ᱢᱤᱫᱴᱟᱝ ᱦᱚᱲ ᱡᱩᱫᱤ ᱚᱱᱟᱨᱮ ᱯᱟᱲᱟᱜ ᱟᱭ, ᱛᱟᱦᱚᱞᱮ ᱩᱱᱤ ᱫᱚ ᱵᱚᱝᱥᱚ ᱯᱚᱨᱚᱥᱯᱚᱨᱟᱨ ᱟᱡ ᱨᱮᱱ ᱜᱤᱫᱽᱨᱟᱹ ᱦᱚᱸ ᱚᱱᱠᱟᱜᱮ ᱞᱮᱝᱲᱟ, ᱠᱷᱚᱲᱟ, ᱠᱟᱬᱟ, ᱱᱚᱜᱼᱚ ᱱᱚᱝᱠᱟ ᱠᱟᱛᱮ ᱜᱮᱠᱚ ᱡᱟᱱᱟᱢ ᱤᱫᱤᱜᱼᱟ᱾ ᱛᱟᱦᱚᱞᱮ ᱦᱩᱭᱩᱜ ᱠᱟᱱᱟ ᱱᱚᱜᱼᱚᱭ ᱡᱮ ᱡᱩᱫᱽᱫᱷᱚ, ᱱᱚᱜᱼᱚ ᱱᱚᱝᱠᱟ ᱢᱤᱫᱴᱟᱝ ᱵᱷᱚᱭᱟᱵᱚᱦᱚ ᱡᱤᱱᱤᱥ ᱠᱚ ᱧᱮᱞ ᱠᱮᱜᱼᱟ ᱥᱮᱠᱮᱱᱰ ᱣᱟᱨᱞᱰ ᱣᱟᱨ ᱨᱮ, ᱱᱚᱜᱼᱚ ᱱᱚᱝᱠᱟ ᱯᱚᱨᱚᱢᱟᱱᱩ ᱵᱳᱢᱟ ᱜᱤᱰᱤ ᱦᱩᱭᱱᱟ᱾ ᱴᱷᱤᱠ ᱜᱮᱭᱟ, ᱯᱚᱨᱚᱢᱟᱱᱩ ᱵᱳᱢᱟ ᱠᱚ ᱜᱤᱰᱤ ᱠᱮᱜᱼᱟ ᱛᱤᱱᱟᱹᱝ? 1945 ᱥᱟᱞ ᱨᱮᱭᱟᱜ 7 ᱟᱜᱚᱥᱴ ᱟᱨ 9 ᱟᱜᱚᱥᱴ, ᱱᱚᱜᱼᱚ ᱱᱚᱝᱠᱟ ᱢᱤᱫᱴᱟᱝ ᱦᱩᱭᱩᱜᱼᱟ᱾ ᱱᱚᱜᱼᱚ ᱱᱚᱣᱟ 1945 ᱥᱟᱞ ᱨᱮᱱᱟᱜ 7 ᱟᱜᱚᱥᱴ ᱟᱨ 9 ᱟᱜᱚᱥᱴ ᱨᱮ ᱞᱤᱴᱮᱞ ᱵᱚᱭ ᱟᱨ ᱯᱷᱮᱴ ᱢᱮᱱ, ᱱᱚᱜᱼᱚ ᱱᱚᱣᱟ ᱵᱟᱨᱭᱟ ᱯᱚᱨᱚᱢᱟᱱᱩ ᱵᱳᱢᱟ ᱦᱤᱨᱳᱥᱤᱢᱟ ᱟᱨ ᱱᱟᱜᱟᱥᱟᱠᱤ ᱨᱮᱠᱚ ᱜᱤᱰᱤ ᱠᱮᱜᱼᱟ᱾ ᱜᱤᱰᱤ ᱯᱚᱨᱮ ᱱᱚᱜᱼᱚ ᱱᱚᱝᱠᱟᱱ ᱢᱤᱫᱴᱟᱝ ᱦᱚᱛᱛᱟ ᱞᱤᱞᱟ ᱡᱚᱠᱷᱚᱱ ᱪᱟᱞᱟᱣᱮᱱᱟ, ᱤᱱ ᱡᱚᱠᱷᱚᱡ ᱫᱤᱥᱚᱢ ᱨᱮᱱ ᱡᱟᱦᱟᱸᱭ ᱥᱮᱬᱟ ᱥᱮᱬᱟ ᱫᱤᱥᱚᱢ ᱠᱚ ᱛᱟᱦᱮᱸ ᱠᱟᱱᱟ, ᱩᱱᱠᱩ ᱱᱮᱛᱟ ᱠᱚ ᱛᱟᱦᱮᱸ ᱠᱟᱱᱟ, ᱩᱱᱠᱩ ᱦᱮᱡ ᱮᱱᱟ ᱠᱚ, ᱢᱤᱫ ᱴᱷᱮᱱ ᱠᱚ ᱢᱤᱴᱤᱝ ᱠᱮᱜᱼᱟ᱾ ᱢᱤᱴᱤᱝ ᱠᱟᱛᱮ ᱠᱚ ᱱᱚᱣᱟ ᱥᱤᱫᱽᱫᱷᱟᱱᱛᱚ ᱨᱮᱠᱚ ᱦᱮᱡ ᱮᱱᱟ ᱡᱮ ᱱᱚᱝᱠᱟ ᱛᱮᱫᱚ ᱫᱷᱟᱹᱨᱛᱤᱯᱩᱨᱤ ᱵᱟᱝ ᱴᱤᱠᱟᱹᱜᱼᱟ᱾ ᱫᱷᱟᱹᱨᱛᱤᱯᱩᱨᱤ ᱨᱮ ᱡᱟᱦᱟᱸ ᱢᱟᱹᱱᱢᱤ ᱢᱮᱱᱟᱜ ᱠᱚᱣᱟ, ᱩᱱᱠᱩ ᱢᱤᱫᱴᱟᱝ ᱯᱞᱟᱴᱯᱷᱚᱨᱢ ᱨᱮ ᱟᱹᱜᱩ ᱠᱚ ᱦᱩᱭᱩᱜᱼᱟ᱾ ᱢᱤᱫᱴᱟᱝ ᱯᱞᱟᱴᱯᱷᱚᱨᱢ ᱨᱮ ᱱᱚᱝᱠᱟ ᱠᱟᱛᱮ ᱟᱹᱜᱩ ᱠᱚ ᱦᱩᱭᱩᱜᱼᱟ ᱡᱟᱛᱮ ᱟᱠᱚᱣᱟᱜ ᱢᱟᱱᱚᱥᱤᱠ ᱵᱤᱠᱟᱥ ᱦᱩᱭᱩᱜ ᱢᱟ, ᱢᱟᱱᱮ ᱟᱠᱚᱣᱟᱜ ᱢᱤᱫᱴᱟᱝ ᱥᱟᱫᱷᱤᱱᱚᱛᱟ ᱮᱢᱟ ᱠᱚ ᱦᱩᱭᱩᱜᱼᱟ᱾ ᱛᱟᱦᱚᱞᱮ ᱚᱱᱟ ᱠᱷᱟᱹᱛᱤᱨ ᱪᱮᱫ ᱪᱤᱠᱟᱹ ᱦᱩᱭᱩᱜᱼᱟ? ᱚᱱᱟ ᱠᱷᱟᱹᱛᱤᱨ ᱛᱟᱦᱚᱞᱮ ᱢᱤᱫᱴᱟᱝ ᱚᱨᱜᱟᱱᱟᱭᱡᱮᱥᱚᱱ ᱵᱮᱱᱟᱣ ᱦᱩᱭᱩᱜᱼᱟ᱾ ᱢᱟᱱᱮ ᱢᱟᱲᱟᱝ ᱟᱜ ᱡᱟᱦᱟᱸ ᱛᱟᱦᱮᱸ ᱠᱟᱱᱟ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ, ᱚᱱᱟᱜᱮ ᱟᱵᱟᱨ ᱠᱚ ᱵᱮᱨᱮᱫ ᱠᱮᱜᱼᱟ᱾ ᱵᱮᱨᱮᱫ ᱠᱮᱫ ᱛᱮᱠᱚ, ᱵᱷᱟᱹᱜᱤ ᱴᱷᱤᱠ ᱠᱚ ᱵᱮᱨᱮᱫ ᱠᱮᱫ ᱛᱮ, ᱤᱱᱟᱹ ᱯᱚᱨᱮ ᱚᱸᱰᱮ ᱦᱤᱭᱩᱢᱮᱱ ᱨᱟᱭᱤᱴᱥ ᱢᱤᱫᱴᱟᱝ ᱚᱨᱜᱟᱱᱟᱭᱡᱮᱥᱚᱱ ᱠᱚ ᱤᱭᱟᱹ ᱛᱚᱨᱟ ᱠᱮᱜᱼᱟ᱾ ᱚᱱᱟ ᱨᱮᱱᱟᱜ ᱢᱤᱫᱴᱟᱝ ᱵᱚᱰᱤ ᱠᱚ ᱛᱮᱭᱟᱨ ᱠᱮᱜᱼᱟ, ᱦᱤᱭᱩᱢᱮᱱ ᱨᱟᱭᱤᱴᱥ᱾ ᱪᱮᱫ ᱠᱚ ᱵᱮᱱᱟᱣ ᱠᱮᱜᱼᱟ? ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱠᱚ ᱵᱮᱱᱟᱣ ᱠᱮᱜᱼᱟ 1945 ᱨᱮ ᱨᱮᱱᱟᱜ 24 ᱚᱠᱴᱳᱵᱚᱨ, ᱴᱷᱤᱠ ᱜᱮᱭᱟ᱾ ᱚᱸᱰᱮ ᱦᱤᱭᱩᱢᱮᱱ ᱨᱟᱭᱤᱴ ᱚᱨᱜᱟᱱᱟᱭᱡᱮᱥᱚᱱ ᱠᱚ ᱫᱚᱦᱚ ᱛᱟᱨᱟ ᱠᱮᱜᱼᱟ᱾ ᱢᱟᱱᱮ ᱱᱚᱜᱼᱚ ᱱᱚᱣᱟ ᱢᱟᱹᱱᱢᱤᱭᱟᱜ ᱟᱹᱭᱫᱟᱹᱨ ᱠᱚ, ᱢᱟᱹᱱᱢᱤ ᱵᱟᱧᱪᱟᱣ ᱪᱤᱠᱟᱹᱛᱮ ᱛᱟᱦᱮᱱᱟᱭ, ᱩᱱᱤᱭᱟᱜ ᱡᱟᱛᱮ ᱚᱥᱩᱵᱤᱫᱷᱟ ᱟᱞᱚ ᱦᱩᱭᱩᱜ ᱛᱟᱭ ᱢᱟ, ᱩᱱᱤ ᱵᱩᱫᱽᱫᱷᱤᱭᱟᱜ ᱵᱤᱠᱟᱥ ᱦᱩᱭᱩᱜ ᱛᱟᱭ ᱢᱟ, ᱮᱱᱮᱡ ᱥᱮᱨᱮᱧ ᱨᱚᱲ ᱞᱟᱸᱫᱟ ᱡᱚᱛᱚ ᱠᱤᱪᱷᱩᱭ ᱠᱚᱨᱟᱣ ᱫᱟᱲᱮᱭᱟᱜ ᱢᱟ, ᱟᱡᱟᱜ ᱥᱤᱠᱠᱷᱟᱭ ᱦᱟᱛᱟᱣ ᱫᱟᱲᱮᱭᱟᱜ ᱢᱟ, ᱴᱷᱤᱠ ᱜᱮᱭᱟ᱾ ᱱᱚᱜᱼᱚ ᱱᱚᱝᱠᱟᱱᱟᱜ ᱡᱟᱦᱟᱸ ᱫᱷᱚᱨᱚᱢᱮ ᱪᱟᱨᱪᱟ ᱫᱟᱲᱮᱭᱟᱜ ᱢᱟ, ᱟᱡᱟᱜ ᱥᱟᱝᱥᱠᱨᱤᱛᱤ ᱞᱟᱠᱪᱟᱨᱮ ᱪᱟᱨᱪᱟ ᱫᱟᱲᱮᱭᱟᱜ ᱢᱟ, ᱱᱚᱜᱼᱚ ᱱᱚᱝᱠᱟᱱᱟᱜ ᱟᱹᱰᱤᱜᱟᱱ ᱟᱹᱭᱫᱟᱹᱨ ᱢᱟᱹᱱᱢᱤ ᱠᱚ ᱮᱢᱟᱜ ᱠᱚᱣᱟ᱾ ᱛᱟᱨᱯᱚᱨ ᱱᱚᱜᱼᱚᱭ ᱡᱮ ᱵᱷᱳᱴ ᱮᱢ ᱫᱟᱲᱮᱭᱟᱜ ᱢᱟᱭ, ᱨᱟᱡᱽᱱᱤᱛᱤ ᱨᱮ ᱚᱝᱥᱚᱜᱨᱚᱦᱚᱱ ᱫᱟᱲᱮᱭᱟᱜ ᱢᱟᱭ, ᱴᱷᱤᱠ ᱜᱮᱭᱟ, ᱱᱚᱜᱼᱚ ᱱᱚᱣᱟ ᱠᱚ ᱵᱤᱥᱚᱭ ᱨᱮ ᱟᱹᱭᱫᱟᱹᱨ ᱠᱚ ᱢᱤᱫ ᱠᱚ ᱫᱚᱦᱚ ᱠᱮᱜᱼᱟ᱾ ᱱᱤᱛᱚᱜ ᱫᱚ ᱦᱩᱭᱩᱜ ᱠᱟᱱᱟ, ᱱᱚᱣᱟ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱨᱮ ᱯᱩᱭᱞᱩ ᱡᱚᱠᱷᱚᱱ ᱛᱮᱭᱟᱨ ᱞᱮᱱᱟ, ᱩᱱ ᱥᱚᱢᱚᱭ ᱴᱳᱴᱟᱞ 11ᱴᱤ ᱢᱮᱢᱵᱟᱨ ᱠᱚ ᱛᱟᱦᱮᱸ ᱠᱟᱱᱟ᱾ 11ᱴᱤ ᱢᱮᱢᱵᱟᱨ ᱠᱚ ᱛᱟᱦᱮᱸ ᱠᱟᱱᱟ᱾ ᱤᱱᱟᱹ ᱵᱷᱤᱛᱤᱨ ᱨᱮ ᱯᱟᱸᱪ ᱡᱚᱱ ᱫᱚᱠᱚ ᱦᱩᱭᱩᱜ ᱠᱟᱱᱟ, ᱢᱚᱬᱮ ᱡᱚᱱ ᱫᱚᱠᱚ ᱦᱩᱭᱩᱜ ᱠᱟᱱᱟ ᱯᱟᱨᱢᱟᱱᱮᱱᱴ ᱢᱮᱢᱵᱟᱨ, ᱟᱨ ᱪᱷᱚ ᱡᱚᱱ ᱫᱚᱠᱚ ᱦᱩᱭᱩᱜ ᱠᱟᱱᱟ ᱚᱥᱛᱷᱟᱭᱤ ᱢᱮᱢᱵᱟᱨ, ᱢᱟᱱᱮ ᱩᱱᱠᱩ ᱫᱚ ᱯᱟᱨᱢᱟᱱᱮᱱᱴ ᱫᱚᱠᱚ ᱵᱟᱝ ᱠᱟᱱᱟ᱾ ᱱᱤᱛᱚᱜ ᱫᱚ ᱱᱩᱠᱩ ᱡᱟᱦᱟᱸᱭ ᱯᱟᱨᱢᱟᱱᱮᱱᱴ ᱢᱮᱢᱵᱟᱨ ᱠᱟᱱᱟ ᱠᱚ, ᱩᱱᱠᱩ ᱠᱚᱫᱚ ᱚᱠᱚᱭ ᱠᱚ ᱠᱟᱱᱟ ᱠᱚ? ᱯᱟᱨᱢᱟᱱᱮᱱᱴ ᱢᱮᱢᱵᱟᱨ ᱫᱚᱠᱚ ᱛᱟᱦᱮᱸ ᱠᱟᱱᱟ 1945 ᱨᱮᱱᱟᱜ 24 ᱚᱠᱴᱳᱵᱚᱨ ᱡᱟᱦᱟᱸ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱵᱮᱱᱟᱣ ᱞᱮᱱᱟ, ᱚᱱᱟ ᱨᱮᱱ ᱯᱟᱨᱢᱟᱱᱮᱱᱴ ᱢᱮᱢᱵᱟᱨ ᱫᱚᱠᱚ ᱛᱟᱦᱮᱸ ᱠᱟᱱᱟ ᱤᱭᱩᱱᱟᱭᱴᱮᱰ ᱱᱮᱥᱚᱱ ᱚᱯᱷ ᱟᱢᱮᱨᱤᱠᱟ, ᱢᱟᱱᱮ ᱟᱢᱮᱨᱤᱠᱟ ᱡᱩᱠᱛᱚᱨᱟᱥᱴᱨᱚᱭ ᱛᱟᱦᱮᱸ ᱠᱟᱱᱟ, ᱵᱨᱤᱴᱮᱱᱮ ᱛᱟᱦᱮᱸ ᱠᱟᱱᱟ, ᱤᱱᱟᱹ ᱛᱟᱭᱱᱚᱢ ᱪᱤᱱᱮ ᱛᱟᱦᱮᱸ ᱠᱟᱱᱟ, ᱟᱨ ᱤᱴᱟᱞᱤ ᱟᱨ ᱯᱷᱨᱟᱱᱥ, ᱱᱩᱠᱤᱱ ᱵᱟᱨᱭᱟ ᱠᱤᱱ ᱛᱟᱦᱮᱸ ᱠᱟᱱᱟ᱾ ᱛᱟᱦᱚᱞᱮ ᱦᱩᱭᱩᱜ ᱠᱟᱱᱟ ᱢᱚᱬᱮ ᱜᱚᱴᱟᱝ ᱫᱤᱥᱚᱢ ᱫᱚ ᱯᱟᱨᱢᱟᱱᱮᱱᱴ ᱢᱮᱢᱵᱟᱨ ᱠᱚ ᱛᱟᱦᱮᱸ ᱠᱟᱱᱟ᱾ ᱨᱟᱥᱤᱭᱟ, ᱟᱢᱮᱨᱤᱠᱟ, ᱵᱨᱤᱴᱮᱱ ᱟᱨ ᱯᱷᱨᱟᱱᱥ ᱟᱨ ᱤᱴᱟᱞᱤ, ᱱᱩᱠᱩ ᱫᱚ ᱯᱟᱨᱢᱟᱱᱮᱱᱴ ᱢᱮᱢᱵᱟᱨ᱾ ᱟᱨ ᱵᱟᱫ ᱵᱟᱹᱠᱤ ᱡᱟᱦᱟᱸᱭ ᱠᱚ ᱛᱟᱦᱮᱸ ᱠᱟᱱᱟ, ᱩᱱᱠᱩ ᱫᱚ ᱚᱥᱛᱷᱟᱭᱤ ᱢᱮᱢᱵᱟᱨ᱾ ᱱᱩᱠᱩ ᱠᱚ ᱦᱩᱭᱩᱜ ᱠᱟᱱᱟ ᱤᱭᱩᱱᱟᱭᱴᱮᱰ ᱱᱮᱥᱚᱱ ᱨᱮᱱ 11 ᱡᱚᱱ ᱢᱮᱢᱵᱟᱨ᱾ ᱱᱤᱛᱚᱜ ᱫᱚ 193 ᱡᱚᱱ ᱜᱟᱱ ᱢᱮᱢᱵᱟᱨ ᱠᱚ ᱦᱩᱭ ᱠᱟᱱᱟ᱾ ᱛᱟᱦᱚᱞᱮ ᱦᱩᱭᱩᱜ ᱠᱟᱱᱟ ᱱᱚᱜᱼᱚᱭ ᱡᱮ ᱱᱚᱰᱮᱧ ᱞᱟᱹᱭ ᱞᱮᱜᱮ ᱡᱮ ᱵᱷᱟᱨᱚᱛ ᱵᱚᱨᱥᱚ ᱮᱠᱷᱚᱱᱳ ᱯᱚᱨᱡᱚᱱᱛᱚ ᱤᱭᱩᱱᱟᱭᱴᱮᱰ ᱱᱮᱥᱚᱱ ᱚᱨᱜᱟᱱᱟᱭᱡᱮᱥᱚᱱ ᱨᱤᱱᱤᱡ ᱯᱟᱨᱢᱟᱱᱮᱱᱴ ᱢᱮᱢᱵᱟᱨ ᱵᱟᱭ ᱦᱩᱭ ᱫᱟᱲᱮ ᱠᱟᱣᱟ᱾ ᱛᱚ ᱟᱥᱟᱭᱟ ᱵᱷᱚᱵᱤᱥᱥᱚᱛ ᱨᱮ ᱦᱩᱭᱩᱜᱼᱟ᱾ ᱛᱚ ᱱᱚᱜᱼᱚᱭ ᱡᱮ ᱦᱤᱭᱩᱢᱮᱱ ᱨᱟᱭᱤᱴᱥ ᱡᱟᱦᱟᱸ ᱚᱨᱜᱟᱱᱟᱭᱡᱮᱥᱚᱱ, ᱱᱚᱣᱟ ᱚᱨᱜᱟᱱᱟᱭᱡᱮᱥᱚᱱ ᱠᱚ ᱵᱮᱱᱟᱣ ᱠᱮᱫ ᱫᱚ, ᱱᱚᱣᱟ ᱚᱨᱜᱟᱱᱟᱭᱡᱮᱥᱚᱱ ᱵᱮᱱᱟᱣ ᱛᱟᱭᱱᱚᱢ 1948 ᱥᱟᱞ ᱨᱮᱱᱟᱜ 10ᱮᱭ ᱰᱤᱥᱮᱢᱵᱚᱨ ᱪᱮᱫ ᱠᱚ ᱪᱤᱠᱟᱹ ᱠᱮᱜᱼᱟ? 1948 ᱥᱟᱞ ᱨᱮᱱᱟᱜ 10ᱮ December United Universal Declaration of Human Rights, ᱱᱚᱜᱼᱚ ᱱᱟ ᱡᱤᱱᱤᱥᱴᱤᱡ ᱠᱚ ᱰᱤᱠᱞᱮᱭᱟᱨ ᱠᱮᱜᱼᱟ, Universal Declaration of Human Rights᱾ ᱱᱚᱜᱼᱚ ᱱᱚᱣᱟ Universal Declaration of Human Rights, ᱱᱚᱣᱟ ᱡᱤᱱᱤᱥᱴᱤᱡ ᱯᱩᱨᱟᱹ ᱜᱚᱴᱟ ᱯᱨᱤᱛᱷᱤᱵᱤ ᱨᱮᱠᱚ ᱮᱯᱞᱟᱭ ᱠᱮᱜᱼᱟ᱾ ᱡᱟᱦᱟᱸ ᱛᱤᱱᱟᱹᱜ ᱫᱤᱥᱚᱢ ᱛᱟᱦᱮᱸ ᱠᱟᱱᱟ, ᱡᱚᱛᱚ ᱫᱤᱥᱚᱢ ᱨᱮ ᱱᱚᱝᱠᱟᱱᱟᱜ ᱡᱩᱫᱤ ᱦᱚᱲ ᱠᱚ ᱱᱟᱦᱟᱪᱟᱨ ᱦᱚᱪᱚᱜᱼᱟ, ᱢᱚᱛᱟᱢᱚᱛ ᱵᱟᱠᱚ ᱮᱢ ᱫᱟᱲᱮᱭᱟᱜ ᱠᱟᱱᱟ ᱡᱟᱦᱟᱸᱭ ᱦᱚᱲ, ᱢᱟᱱᱮ ᱱᱟᱦᱟᱪᱟᱨ ᱦᱚᱪᱚᱜ ᱠᱟᱱᱟ ᱠᱚ, ᱟᱠᱚᱣᱟᱜ ᱥᱮ ᱯᱚᱞᱤᱴᱤᱠᱥ ᱨᱮ ᱵᱟᱠᱚ ᱚᱝᱥᱚᱜᱨᱚᱦᱚᱱ ᱫᱟᱲᱮᱭᱟᱜ ᱠᱟᱱᱟ, ᱡᱚᱢᱟᱜ ᱧᱩᱣᱟᱜ ᱵᱟᱠᱚ ᱧᱟᱢᱮᱜᱼᱟ, ᱱᱚᱜᱼᱚ ᱱᱚᱝᱠᱟᱱᱟᱜ ᱵᱤᱥᱚᱭ ᱤᱫᱤ ᱠᱟᱛᱮᱫ ᱛᱟᱦᱚᱞᱮ ᱢᱤᱫᱴᱟᱝ ᱱᱚᱰᱮ ᱡᱟᱦᱟᱸ ᱦᱤᱭᱩᱢᱮᱱ ᱨᱟᱭᱤᱴᱥ ᱚᱨᱜᱟᱱᱟᱭᱡᱮᱥᱚᱱ ᱢᱮᱱᱟᱜᱼᱟ ᱤᱭᱩᱱᱟᱭᱴᱮᱰ ᱱᱮᱥᱚᱱ ᱨᱮ, ᱚᱸᱰᱮ ᱠᱚ ᱮᱯᱤᱞ ᱫᱟᱲᱮᱭᱟᱜᱼᱟ᱾ ᱱᱤᱛᱚᱜ ᱠᱟᱛᱷᱟ ᱦᱩᱭᱩᱜ ᱠᱟᱱᱟ, ᱱᱤᱛᱚᱜ ᱠᱟᱛᱷᱟ ᱦᱩᱭᱩᱜ ᱠᱟᱱᱟ, ᱱᱚᱣᱟ ᱢᱤᱫᱴᱟᱝ ᱯᱚᱞᱤᱴᱤᱠᱮᱞ ᱵᱮᱠᱜᱨᱟᱣᱩᱱᱰ ᱪᱟᱞᱟᱣ ᱞᱮᱱᱟ, ᱯᱚᱞᱤᱴᱤᱠᱮᱞ ᱵᱮᱠᱜᱨᱟᱣᱩᱱᱰ ᱠᱷᱟᱹᱛᱤᱨ ᱱᱚᱣᱟ ᱦᱤᱭᱩᱢᱮᱱ ᱨᱟᱭᱤᱴᱥ ᱫᱚ ᱵᱮᱱᱟᱣ ᱞᱮᱱᱟ᱾ ᱱᱤᱛᱚᱜ ᱫᱚ ᱦᱩᱭᱩᱜ ᱠᱟᱱᱟ, ᱱᱚᱜᱼᱚᱭ ᱡᱮ ᱦᱤᱭᱩᱢᱮᱱ ᱨᱟᱭᱤᱴᱥ, ᱱᱚᱣᱟ ᱠᱟᱛᱷᱟᱴᱤᱡ ᱫᱚ ᱛᱤᱥᱚᱜ ᱠᱷᱚᱱ ᱦᱮᱡ ᱟᱹᱜᱩ ᱟᱠᱟᱱᱟ? ᱱᱚᱣᱟ ᱥᱟᱵᱚᱜ ᱠᱟᱱᱟ ᱠᱟᱛᱷᱟᱴᱤᱡ ᱡᱮ 1215 ᱠᱷᱨᱤᱥᱴᱟᱵᱫᱚ ᱨᱮ ᱡᱟᱦᱟᱸ ᱢᱮᱜᱽᱱᱟ ᱠᱟᱨᱴᱟ ᱛᱟᱦᱮᱸ ᱠᱟᱱᱟ, 1215 ᱠᱷᱨᱤᱥᱴᱟᱵᱫᱚ ᱢᱮᱜᱽᱱᱟ ᱠᱟᱨᱴᱟ ᱛᱟᱦᱮᱸ ᱠᱟᱱᱟ, ᱢᱟᱱᱮ ᱢᱤᱫᱴᱟᱝ ᱤᱭᱟᱹ ᱞᱮᱠᱟ ᱛᱟᱦᱮᱸ ᱠᱟᱱᱟ, ᱢᱤᱫᱴᱟᱝ ᱫᱷᱤᱨᱤ ᱨᱮᱱᱟᱜ ᱯᱷᱚᱞᱚᱠ ᱛᱟᱦᱮᱸ ᱠᱟᱱᱟ, ᱚᱱᱟ ᱵᱷᱤᱛᱨᱤ ᱨᱮ ᱠᱤᱪᱷᱩ ᱚᱞ ᱡᱤᱱᱤᱥ ᱛᱟᱦᱮᱸ ᱠᱟᱱᱟ᱾ ᱩᱱ ᱥᱚᱢᱚᱭ ᱫᱚ ᱠᱟᱱᱟ ᱵᱨᱤᱴᱮᱱ ᱨᱤᱱᱤᱡ ᱡᱟᱦᱟᱸᱭ ᱨᱟᱡᱟᱭ ᱛᱟᱦᱮᱸ ᱠᱟᱱᱟ ᱡᱚᱱ, ᱩᱱᱤ ᱚᱸᱰᱮᱱ ᱠᱚ ᱡᱟᱦᱟᱸᱭ ᱵᱮᱨᱚᱱ ᱠᱚ ᱛᱟᱦᱮᱸ ᱠᱟᱱᱟ, ᱩᱱᱠᱩ ᱩᱫᱽᱫᱮᱥᱥᱚ ᱛᱮ, ᱢᱟᱱᱮ ᱩᱱᱠᱩ ᱡᱟᱛᱮ ᱠᱤᱪᱷᱩ ᱢᱚᱨᱡᱟᱫᱟ ᱠᱚ ᱧᱟᱢ ᱢᱟ, ᱩᱱᱠᱩ ᱠᱤᱪᱷᱩ ᱡᱟᱦᱟᱸᱭ ᱠᱚ ᱱᱟᱦᱟᱪᱟᱨ ᱦᱚᱪᱚᱜ ᱠᱟᱱ ᱛᱟᱦᱮᱸᱫ ᱩᱱᱠᱩ ᱦᱚᱲ ᱠᱚ, ᱩᱱᱠᱩ ᱡᱟᱛᱮ ᱪᱤᱱᱛᱟᱹ ᱵᱷᱟᱵᱽᱱᱟ ᱢᱚᱛᱟᱢᱚᱛ ᱯᱨᱚᱠᱟᱥ ᱨᱮᱱᱟᱜ ᱥᱟᱫᱷᱤᱱᱚᱛᱟ ᱠᱚ ᱧᱟᱢ ᱢᱟ, ᱮᱵᱚᱝ ᱦᱩᱭᱩᱜ ᱠᱟᱱᱟ ᱩᱱᱠᱩ ᱡᱟᱛᱮ ᱵᱷᱳᱴ ᱨᱮᱱᱟᱜ ᱟᱹᱭᱫᱟᱹᱨ, ᱱᱚᱜᱼᱚ ᱱᱚᱝᱠᱟᱱᱟᱜ ᱠᱤᱪᱷᱩ ᱟᱹᱭᱫᱟᱹᱨ, ᱢᱟᱱᱮ ᱟᱠᱚ ᱵᱟᱧᱪᱟᱣ ᱞᱟᱹᱜᱤᱫ ᱡᱟᱦᱟᱸ ᱡᱟᱦᱟᱸ ᱟᱹᱭᱫᱟᱹᱨ ᱠᱚ ᱫᱚᱨᱠᱟᱨ, ᱚᱱᱟ ᱠᱚ ᱟᱹᱭᱫᱟᱹᱨ ᱠᱚ ᱧᱟᱢ ᱢᱟ᱾ ᱚᱱᱟ ᱯᱨᱚᱛᱷᱚᱢ 1215 ᱨᱮ ᱡᱟᱦᱟᱸᱭ ᱡᱚᱱᱮ ᱛᱟᱦᱮᱸ ᱠᱟᱱᱟ, ᱠᱤᱝ ᱡᱚᱱ, ᱩᱱᱤ ᱱᱚᱣᱟ ᱢᱮᱜᱽᱱᱟ ᱠᱟᱨᱴᱟᱭ ᱥᱚᱫᱚᱨ ᱞᱮᱫᱼᱟ, ᱥᱟᱵᱚᱜᱼᱟ, ᱚᱸᱰᱮ ᱠᱷᱚᱱ ᱜᱮ ᱦᱤᱭᱩᱢᱮᱱ ᱨᱟᱭᱤᱴᱥ ᱟᱜ ᱫᱚ ᱯᱳᱭᱞᱳ ᱮᱛᱚᱦᱚᱵ ᱦᱩᱭ ᱞᱮᱱᱟ᱾ ᱮᱵᱟᱨ ᱦᱩᱭᱩᱜ ᱠᱟᱱᱟ ᱪᱮᱫ ᱪᱤᱠᱟᱹᱭᱮᱱᱟ, 1948 ᱥᱟᱞ ᱨᱮ ᱱᱚᱣᱟ United Declaration of Human Rights ᱱᱚᱣᱟ ᱠᱟᱛᱷᱟ ᱠᱚ ᱰᱤᱠᱞᱮᱭᱟᱨ ᱠᱮᱜᱼᱟ, ᱢᱟᱱᱮ ᱥᱚᱢᱢᱤᱞᱤᱛᱚ ᱡᱟᱹᱛᱤᱯᱩᱧᱡᱚ ᱱᱚᱜᱼᱚ ᱱᱚᱣᱟ ᱡᱮ ᱢᱟᱹᱱᱢᱤᱭᱟᱜ ᱱᱚᱣᱟ ᱟᱹᱭᱫᱟᱹᱨ, ᱱᱚᱣᱟ ᱟᱹᱭᱫᱟᱹᱨ ᱠᱚ ᱰᱤᱠᱞᱮᱭᱟᱨ ᱠᱮᱜᱼᱟ᱾ ᱢᱟᱱᱮ 1215 ᱠᱷᱨᱤᱥᱴᱟᱵᱫᱮ ᱠᱤᱝ ᱡᱚᱱ ᱡᱟᱦᱟᱸ ᱰᱤᱠᱞᱮᱭᱟᱨ ᱮᱢ ᱞᱮᱜᱼᱟᱭ ᱩᱱᱠᱩ ᱱᱟᱦᱟᱪᱟᱨ ᱦᱚᱪᱚᱜ ᱠᱟᱱ ᱫᱚᱠᱚ ᱩᱱᱠᱩ ᱠᱷᱟᱹᱛᱤᱨ, ᱚᱱᱠᱟᱜᱮ ᱥᱚᱢᱢᱤᱞᱤᱛᱚ ᱡᱟᱹᱛᱤᱯᱩᱧᱡᱚ 1948 ᱥᱟᱞ ᱨᱮ ᱱᱚᱝᱠᱟ ᱢᱤᱫᱴᱟᱝ ᱰᱤᱠᱞᱟᱨᱮᱥᱚᱱᱮ ᱮᱢ ᱠᱮᱜᱼᱟ᱾ ᱮᱢ ᱠᱮᱜᱼᱟᱭ ᱡᱮ ᱜᱚᱴᱟ ᱯᱨᱤᱛᱷᱤᱵᱤ ᱨᱮᱱ ᱦᱚᱲ ᱡᱩᱫᱤ ᱱᱚᱝᱠᱟ ᱠᱚ ᱱᱟᱦᱟᱪᱟᱨ ᱦᱚᱪᱚᱜᱼᱟ, ᱛᱟᱦᱚᱞᱮ ᱱᱚᱣᱟ ᱥᱚᱢᱢᱤᱞᱤᱛᱚ ᱡᱟᱹᱛᱤᱯᱩᱧᱡᱚ ᱨᱮᱱᱟᱜ ᱡᱟᱦᱟᱸ ᱠᱳᱨᱴ ᱢᱮᱱᱟᱜᱼᱟ ᱦᱮᱜᱽ ᱨᱮ, ᱤᱭᱩᱱᱟᱭᱴᱮᱰ ᱥᱴᱮᱴᱥ ᱚᱯᱷ ᱟᱢᱮᱨᱤᱠᱟ ᱨᱮ ᱡᱟᱦᱟᱸ ᱠᱳᱨᱴ ᱢᱮᱱᱟᱜᱼᱟ, ᱦᱮᱜᱽ ᱢᱮᱱᱟᱜᱼᱟ, ᱱᱚᱣᱟ ᱠᱳᱨᱴ ᱨᱮ ᱦᱮᱡ ᱠᱟᱛᱮ ᱱᱚᱰᱮ ᱠᱚ ᱟᱹᱯᱤᱞ ᱫᱟᱲᱮᱭᱟᱜᱼᱟ᱾ ᱱᱚᱣᱟ ᱦᱩᱭᱱᱟ ᱦᱤᱭᱩᱢᱮᱱ ᱨᱟᱭᱤᱴᱥ ᱱᱚᱛᱮ ᱠᱷᱚᱱ ᱦᱮᱡ ᱟᱹᱜᱩ ᱟᱠᱟᱱᱟ᱾ ᱱᱤᱛᱚᱜ ᱫᱚ ᱱᱚᱜᱼᱚ ᱱᱚᱣᱟ ᱡᱮ ᱦᱤᱭᱩᱢᱮᱱ ᱨᱟᱭᱤᱴᱥ ᱠᱚ ᱢᱮᱛᱟᱜ ᱠᱟᱱᱟ, ᱱᱚᱣᱟ ᱨᱮᱱᱟᱜ ᱟᱨ ᱢᱤᱫᱴᱟᱝ ᱯᱚᱭᱮᱱᱴ ᱠᱟᱹᱴᱤᱡ ᱜᱟᱞᱚᱪ ᱦᱩᱭ ᱞᱮᱱᱜᱮ, ᱡᱮ ᱦᱤᱭᱩᱢᱮᱱ ᱨᱟᱭᱤᱴᱥ ᱢᱟᱱᱮ ᱯᱨᱚᱛᱛᱮᱠᱴᱤ ᱫᱤᱥᱚᱢ ᱢᱮᱱᱟᱜᱼᱟ, ᱯᱨᱚᱛᱛᱮᱠᱴᱤ ᱫᱤᱥᱚᱢ ᱨᱮ ᱢᱤᱫᱴᱮᱱ ᱥᱚᱨᱠᱟᱨ ᱢᱮᱱᱟᱭᱟ, ᱯᱨᱚᱛᱛᱮᱠᱴᱤ ᱫᱤᱥᱚᱢ ᱨᱮ ᱥᱚᱨᱠᱟᱨ ᱢᱮᱱᱟᱭᱟ᱾ ᱮᱵᱟᱨ ᱥᱚᱨᱠᱟᱨ ᱵᱷᱤᱛᱤᱨ ᱨᱮ ᱫᱤᱥᱚᱢ ᱢᱮᱱᱟᱜᱼᱟ, ᱟᱡᱟᱜ ᱥᱚᱝᱵᱤᱫᱷᱟᱱ ᱢᱮᱱᱟᱜ ᱛᱟᱭᱟ, ᱥᱚᱝᱵᱤᱫᱷᱟᱱ ᱚᱱᱩᱥᱟᱨ ᱥᱚᱨᱠᱟᱨ ᱟᱡ ᱮ ᱥᱟᱥᱚᱱᱮ ᱪᱟᱹᱞᱩᱭᱮᱫᱼᱟ᱾ ᱮᱵᱚᱝ ᱚᱱᱟ ᱜᱚᱱᱚᱛᱟᱱᱛᱨᱤᱠ ᱫᱤᱥᱚᱢ ᱠᱟᱱᱟ ᱠᱤᱝᱵᱟ ᱨᱟᱡᱽᱛᱟᱱᱛᱨᱤᱠ ᱫᱤᱥᱚᱢ ᱠᱟᱱᱟ᱾ ᱛᱟᱦᱚᱞᱮ ᱦᱩᱭᱩᱜ ᱠᱟᱱᱟ, ᱯᱨᱚᱛᱤᱴᱤ ᱫᱤᱥᱚᱢ ᱨᱮ ᱥᱚᱝᱵᱤᱫᱷᱟᱱ ᱛᱟᱦᱮᱱ ᱛᱩᱞᱩᱡ ᱪᱮᱫᱟᱜ ᱟᱱᱛᱚᱨᱡᱟᱛᱤᱠ ᱱᱚᱣᱟ ᱥᱚᱝᱵᱤᱫᱷᱟᱱ ᱪᱮᱫᱟᱜ ᱠᱚ ᱢᱟᱱᱟᱣᱟ? ᱠᱚᱥᱪᱮᱱ ᱦᱩᱭᱩᱜ ᱠᱟᱱᱟ ᱱᱚᱣᱟ ᱡᱮ ᱦᱤᱭᱩᱢᱮᱱ ᱨᱟᱭᱤᱴᱥ ᱪᱮᱫᱟᱜ ᱠᱚ ᱢᱟᱱᱟᱣᱟ ᱥᱚᱢᱢᱤᱞᱤᱛᱚ ᱡᱟᱹᱛᱤᱯᱩᱧᱡᱚ ᱨᱮᱱᱟᱜ? ᱠᱟᱨᱚᱱ ᱫᱚ ᱱᱚᱣᱟ ᱠᱟᱱᱟ ᱡᱮ ᱢᱤᱫᱴᱟᱝ ᱫᱤᱥᱚᱢ ᱢᱮᱱᱟᱜᱼᱟ, ᱚᱱᱟ ᱨᱤᱱᱤᱡ ᱢᱤᱫᱴᱟᱝ ᱥᱚᱨᱠᱟᱨ ᱢᱮᱱᱟᱭᱟ, ᱯᱨᱚᱫᱷᱟᱱ ᱢᱚᱱᱛᱨᱤ ᱦᱩᱭᱮᱱ ᱠᱤᱝᱵᱟ ᱨᱟᱥᱴᱨᱚᱯᱚᱛᱤ ᱦᱩᱭᱮᱱ ᱠᱤᱝᱵᱟ ᱨᱟᱡᱟ ᱦᱩᱭᱮᱱ, ᱥᱚᱨᱠᱟᱨ ᱢᱮᱱᱟᱭᱟ᱾ ᱮᱵᱟᱨ ᱱᱩᱭ ᱥᱚᱨᱠᱟᱨ ᱪᱮᱫ ᱮ ᱪᱤᱠᱟᱹᱭᱟ? ᱩᱱᱤᱭᱟᱜ ᱥᱚᱨᱠᱟᱨ ᱢᱮᱱᱟᱭᱟ ᱮᱵᱚᱝ ᱥᱚᱝᱵᱤᱫᱷᱟᱱ ᱢᱮᱱᱟᱜᱼᱟ᱾ ᱮᱵᱟᱨ ᱥᱚᱝᱵᱤᱫᱷᱟᱱ ᱦᱤᱥᱟᱹᱵ ᱛᱮ, ᱥᱚᱝᱵᱤᱫᱷᱟᱱ ᱞᱮᱠᱟᱛᱮ ᱟᱡ ᱮ ᱥᱟᱥᱚᱱᱮ ᱪᱟᱹᱞᱩᱭᱟ ᱥᱚᱨᱠᱟᱨ ᱠᱤᱝᱵᱟ ᱨᱟᱥᱴᱨᱚᱯᱚᱛᱤ᱾ ᱠᱤᱱᱛᱩ ᱱᱚᱰᱮ ᱠᱚᱥᱪᱮᱱ ᱫᱚ ᱪᱮᱫ ᱦᱩᱭᱩᱜ ᱠᱟᱱᱟ, ᱡᱮ ᱡᱟᱦᱟᱸᱭ ᱥᱚᱨᱠᱟᱨ ᱠᱟᱱᱟᱭ, ᱱᱩᱭ ᱥᱚᱨᱠᱟᱨ ᱚᱠᱚᱭ ᱫᱤᱭᱮᱭ ᱵᱟᱪᱷᱟᱜ ᱜᱮᱭᱟ, ᱢᱟᱱᱮ ᱚᱠᱚᱭ ᱠᱚ ᱛᱮᱭᱟᱨᱮ ᱜᱮᱭᱟ? ᱡᱟᱦᱟᱸᱭ ᱡᱚᱱᱚᱜᱚᱱ ᱢᱮᱱᱟᱭᱟ, ᱩᱱᱤ ᱜᱮ ᱵᱷᱳᱴ ᱢᱟᱫᱽᱫᱷᱚᱢ ᱛᱮᱠᱚ ᱥᱚᱨᱠᱟᱨ ᱠᱚ ᱛᱮᱭᱟᱨᱮᱭᱟ, ᱢᱤᱫᱴᱟᱝ ᱯᱨᱚᱫᱷᱟᱱ ᱢᱚᱱᱛᱨᱤ ᱠᱚ ᱛᱮᱭᱟᱨᱮᱭᱟ᱾ ᱱᱚᱜᱼᱚᱭ ᱡᱮ ᱵᱷᱳᱴ ᱮᱢ ᱠᱟᱛᱮ ᱯᱨᱚᱫᱷᱟᱱ ᱢᱚᱱᱛᱨᱤ ᱠᱚ ᱛᱮᱭᱟᱨᱮ ᱠᱟᱱᱟ, ᱫᱷᱚᱨᱚ ᱢᱤᱫᱴᱟᱝ ᱫᱤᱥᱚᱢ ᱨᱮ 100 ᱡᱚᱱ ᱡᱚᱱᱚᱜᱚᱱ ᱢᱮᱱᱟᱜ ᱠᱚᱣᱟ, 100 ᱡᱚᱱ ᱡᱚᱱᱚᱜᱚᱱ ᱵᱷᱤᱛᱤᱨ ᱨᱮ 50% ᱵᱷᱳᱴᱮ ᱧᱟᱢ ᱞᱮᱠᱷᱟᱱ ᱜᱮ, 51% ᱵᱷᱳᱴᱮ ᱧᱟᱢ ᱞᱮᱠᱷᱟᱱ ᱜᱮ ᱢᱤᱫᱴᱟᱝ ᱯᱨᱚᱫᱷᱟᱱ ᱢᱚᱱᱛᱨᱤ ᱛᱤᱸᱜᱩᱱᱟᱭ᱾ ᱛᱟᱦᱚᱞᱮ 49% ᱦᱚᱲ ᱡᱟᱦᱟᱸᱭ ᱯᱨᱚᱫᱷᱟᱱ ᱢᱚᱱᱛᱨᱤ ᱵᱷᱳᱴ ᱵᱟᱠᱚ ᱮᱢᱟᱫᱮ ᱫᱚ, ᱦᱮᱸ, ᱠᱤᱝᱵᱟ ᱢᱟᱭᱱᱚᱨᱤᱴᱤ ᱦᱚᱲ ᱡᱟᱦᱟᱸᱭ ᱠᱚ ᱛᱟᱦᱮᱱ ᱠᱟᱱ ᱫᱚ, ᱵᱷᱳᱴ ᱵᱟᱠᱚ ᱮᱢ ᱞᱮᱫ ᱫᱚ, ᱛᱟᱦᱚᱞᱮ ᱱᱩᱠᱩᱣᱟᱜ ᱫᱚ ᱪᱮᱫ ᱦᱩᱭᱩᱜᱼᱟ? ᱡᱟᱦᱟᱸᱭ ᱵᱷᱳᱴ ᱠᱚ ᱮᱢ ᱠᱟᱣᱫᱮᱭᱟ, ᱩᱱᱤ ᱢᱟ ᱩᱱᱠᱩᱭᱤᱡ ᱥᱚᱨᱠᱟᱨ ᱠᱟᱱᱟᱭ᱾ ᱡᱟᱦᱟᱸᱭ ᱢᱮᱡᱚᱨᱤᱴᱤ ᱡᱚᱱᱚᱥᱚᱝᱠᱷᱟ ᱠᱟᱱᱟ ᱠᱚ, ᱩᱱᱠᱩᱭᱤᱡ ᱥᱚᱨᱠᱟᱨ ᱠᱟᱱᱟᱭ᱾ ᱡᱟᱦᱟᱸᱭ ᱦᱚᱲ ᱨᱮ, ᱡᱟᱦᱟᱸᱭ ᱜᱩᱥᱴᱤ ᱨᱮᱱ ᱡᱚᱱᱚᱥᱚᱝᱠᱷᱟ ᱠᱚ ᱡᱟᱹᱥᱛᱤᱭᱟ, ᱡᱟᱦᱟᱸᱭ ᱫᱷᱚᱨᱢᱚ ᱨᱮᱱ ᱡᱚᱱᱚᱥᱚᱝᱠᱷᱟ ᱠᱚ ᱡᱟᱹᱥᱛᱤᱭᱟ, ᱩᱱᱤᱭᱟᱜ ᱞᱮᱠᱟᱛᱮ ᱥᱚᱨᱠᱟᱨᱮ ᱛᱤᱸᱜᱩᱱ ᱠᱟᱱᱟ᱾ ᱢᱟᱱᱮ ᱰᱮᱢᱳᱠᱨᱮᱥᱤ ᱨᱮᱦᱚᱸ ᱪᱤᱠᱟᱹᱜ ᱠᱟᱱᱟ, ᱢᱤᱫᱴᱟᱝ ᱨᱟᱡᱽᱛᱚᱱᱛᱨᱚ ᱞᱮᱠᱟ ᱵᱮᱯᱟᱨ ᱛᱤᱸᱜᱩᱱ ᱠᱟᱱᱟ᱾ ᱟᱨ ᱡᱟᱦᱟᱸᱭ ᱢᱟᱭᱱᱚᱨᱤᱴᱤ ᱠᱟᱱᱟ ᱠᱚ, ᱢᱟᱭᱱᱚᱨᱤᱴᱤ ᱠᱞᱟᱥ ᱠᱟᱱᱟ ᱠᱚ, ᱥᱚᱝᱠᱷᱟᱞᱚᱜᱷᱩ ᱥᱚᱢᱯᱨᱚᱫᱟᱭ ᱠᱟᱱᱟ ᱠᱚ, ᱦᱮᱸ, ᱱᱩᱠᱩ ᱫᱚ ᱪᱮᱫ ᱠᱚ ᱪᱤᱠᱟᱹᱭᱟ? ᱱᱩᱠᱩ ᱫᱚ ᱥᱚᱨᱠᱟᱨ ᱨᱮ, ᱥᱚᱨᱠᱟᱨ ᱛᱮᱭᱟᱨ ᱨᱮᱱᱟᱜ ᱱᱩᱠᱩᱣᱟᱜ ᱫᱚ ᱠᱳᱱᱳ ᱠᱷᱚᱢᱚᱛᱟ ᱜᱮ ᱵᱟᱹᱪᱩᱜ ᱛᱟᱠᱚᱣᱟ᱾ ᱥᱚᱨᱠᱟᱨᱮ ᱦᱤᱡᱩᱜ ᱨᱮᱦᱚᱸ ᱴᱷᱤᱠ ᱜᱮᱭᱟ, ᱵᱟᱭ ᱦᱤᱡᱩᱜ ᱨᱮᱦᱚᱸ ᱴᱷᱤᱠ ᱜᱮᱭᱟ, ᱟᱠᱚᱣᱟᱜ ᱵᱷᱳᱴ ᱫᱚ ᱚᱸᱰᱮ ᱫᱚ ᱵᱟᱭ ᱢᱮᱴᱟᱨᱮᱜᱼᱟ᱾ ᱢᱟᱱᱮ ᱠᱚᱢᱤᱭᱩᱱᱤᱴᱤ ᱨᱮ ᱡᱟᱦᱟᱸᱭ ᱠᱚ ᱠᱚᱢ ᱡᱚᱱᱚᱥᱚᱝᱠᱷᱟ ᱢᱮᱱᱟᱜ ᱠᱚᱣᱟ, ᱛᱟᱦᱚᱞᱮ ᱪᱮᱫ ᱪᱤᱠᱟᱹᱜᱼᱟ? ᱩᱱᱤ ᱥᱚᱨᱠᱟᱨ ᱫᱟᱨᱟ ᱠᱤᱝᱵᱟ ᱩᱱᱤ ᱨᱟᱥᱴᱨᱚᱯᱚᱛᱤ ᱫᱟᱨᱟ ᱪᱮᱫ ᱪᱤᱠᱟᱹᱜᱼᱟ? ᱩᱱᱠᱩ ᱦᱚᱲ ᱫᱚᱠᱚ ᱱᱟᱦᱟᱪᱟᱨ ᱦᱚᱪᱚᱜᱼᱟ ᱫᱤᱱ ᱜᱮ ᱫᱤᱱ᱾ ᱪᱮᱫ ᱠᱚ ᱪᱤᱠᱟᱹ ᱦᱚᱪᱚᱜᱼᱟ? ᱥᱚᱝᱵᱤᱫᱷᱟᱱ ᱛᱟᱦᱮᱱ ᱨᱮᱦᱚᱸ ᱩᱱᱠᱩ ᱢᱟᱭᱱᱚᱨᱤᱴᱤ ᱠᱚᱢᱤᱭᱩᱱᱤᱴᱤ ᱨᱮᱱ ᱦᱚᱲ ᱫᱚ ᱩᱱᱠᱩ ᱫᱚᱠᱚ ᱱᱟᱦᱟᱪᱟᱨ ᱦᱚᱪᱚᱜᱼᱟ᱾ ᱵᱮᱠᱟᱨ ᱠᱚ ᱠᱷᱟᱴᱟᱣ ᱠᱚᱣᱟ, ᱵᱮᱠᱟᱨ ᱠᱚ ᱤᱭᱟᱹ ᱠᱚᱣᱟ, ᱢᱟᱱᱮ ᱱᱟᱦᱟᱪᱟᱨ ᱠᱚᱣᱟ ᱠᱚ, ᱛᱷᱟᱱᱟ ᱠᱚ ᱠᱚᱣᱟ ᱠᱚ, ᱯᱩᱞᱤᱥ ᱠᱚᱣᱟ ᱠᱚ, ᱟᱨ ᱡᱚᱢᱟᱜ ᱧᱩᱣᱟᱜ ᱵᱟᱠᱚ ᱮᱢᱟ ᱠᱚᱣᱟ, ᱛᱟᱨᱯᱚᱨ ᱥᱤᱠᱠᱷᱟ ᱫᱤᱠᱠᱷᱟ ᱵᱟᱠᱚ ᱮᱢᱟ ᱠᱚᱣᱟ, ᱛᱟᱨᱯᱚᱨᱮ ᱱᱚᱜᱼᱚ ᱱᱚᱣᱟ ᱡᱟᱦᱟᱸ ᱠᱚ ᱨᱚᱲᱟ ᱵᱟᱠᱚ ᱨᱚᱲ ᱦᱚᱪᱚ ᱟᱠᱚᱣᱟ, ᱱᱚᱣᱟ ᱢᱚᱛᱟᱢᱚᱛ ᱡᱟᱦᱟᱱᱟᱜ ᱢᱚᱛᱟᱢᱚᱛ ᱵᱟᱠᱚ ᱮᱢ ᱦᱚᱪᱚ ᱠᱚᱣᱟ, ᱨᱟᱡᱽᱱᱤᱛᱤ ᱵᱟᱠᱚ ᱠᱚᱨᱟᱣ ᱦᱚᱪᱚ ᱟᱠᱚᱣᱟ᱾ ᱛᱟᱦᱚᱞᱮ ᱱᱚᱣᱟ ᱡᱩᱫᱤ ᱦᱩᱭᱩᱜᱼᱟ, ᱛᱟᱦᱚᱞᱮ ᱪᱮᱫ ᱪᱤᱠᱟᱹᱜᱼᱟ? ᱢᱤᱫᱴᱟᱝ ᱯᱷᱩᱨᱜᱟᱹᱞ ᱫᱤᱥᱚᱢ ᱨᱮᱦᱚᱸ ᱢᱤᱫᱴᱟᱝ ᱥᱮᱬᱟ ᱫᱷᱚᱨᱚᱱᱟᱜ ᱡᱚᱝᱜᱤ ᱟᱱᱫᱳᱞᱚᱱ ᱛᱮᱭᱟᱨᱚᱜᱼᱟ᱾ ᱪᱮᱫ ᱪᱤᱠᱟᱹᱜᱼᱟ? ᱢᱤᱫᱴᱟᱝ ᱨᱤᱵᱷᱳᱞᱴ ᱛᱮᱭᱟᱨᱚᱜᱼᱟ, ᱢᱟᱱᱮ ᱡᱚᱝᱜᱤ ᱟᱱᱫᱳᱞᱚᱱ ᱛᱮᱭᱟᱨᱚᱜᱼᱟ᱾ ᱡᱟᱦᱟᱸ ᱡᱚᱝᱜᱤ ᱟᱱᱫᱳᱞᱚᱱ ᱫᱚ ᱚᱱᱟ ᱫᱤᱥᱚᱢ ᱢᱟᱭ ᱠᱷᱚᱛᱤ ᱜᱮᱭᱟ, ᱚᱱᱟ ᱫᱤᱥᱚᱢ ᱢᱟᱭ ᱨᱟᱹᱯᱩᱫ ᱜᱮᱭᱟ, ᱚᱱᱟ ᱯᱟᱥᱟᱯᱟᱥᱤ ᱜᱚᱴᱟ ᱯᱨᱤᱛᱷᱤᱵᱤ ᱨᱮ, ᱜᱚᱴᱟ ᱯᱨᱤᱛᱷᱤᱵᱤ ᱨᱮ ᱚᱱᱟ ᱨᱮᱱᱟᱜ ᱯᱨᱚᱵᱷᱟᱵᱽ ᱧᱩᱨᱩᱜᱼᱟ᱾ ᱢᱟᱱᱮ ᱟᱨᱚ ᱮᱴᱟᱜ ᱮᱴᱟᱜ ᱫᱤᱥᱚᱢ ᱚᱱᱟ ᱡᱩᱫᱽᱫᱷᱚ ᱨᱮᱠᱚ ᱡᱚᱲᱟᱣ ᱫᱟᱲᱮᱭᱟᱜᱼᱟ᱾ ᱚᱱᱟᱛᱮ ᱱᱚᱣᱟ ᱦᱤᱭᱩᱢᱮᱱ ᱨᱟᱭᱤᱴᱥ ᱫᱚ ᱡᱟᱦᱟᱸᱭ ᱢᱟᱭᱱᱚᱨᱤᱴᱤ ᱦᱚᱲ ᱠᱟᱱᱟ ᱠᱚ, ᱩᱱᱠᱩᱣᱟᱜ ᱯᱨᱚᱴᱮᱠᱥᱚᱱ ᱠᱷᱟᱹᱛᱤᱨ ᱜᱚᱵᱷᱢᱮᱱᱴ ᱡᱟᱛᱮ ᱩᱱᱠᱩ ᱟᱞᱚᱭ ᱱᱟᱦᱟᱪᱟᱨ ᱫᱟᱲᱮᱭᱟᱠᱚ ᱢᱟ, ᱱᱚᱜᱼᱚ ᱱᱚᱣᱟ ᱩᱱᱠᱩᱣᱟᱜ ᱯᱨᱚᱴᱮᱠᱥᱚᱱ ᱠᱷᱟᱹᱛᱤᱨ ᱱᱚᱣᱟ ᱫᱚ ᱦᱤᱭᱩᱢᱮᱱ ᱨᱟᱭᱤᱴᱥ ᱫᱚ ᱛᱮᱭᱟᱨ ᱟᱠᱟᱱᱟ᱾ ᱱᱚᱣᱟ ᱠᱚᱜᱮ ᱠᱚ ᱢᱮᱛᱟᱜ ᱠᱟᱱᱟ ᱢᱟᱱᱚᱵᱟᱫᱷᱤᱠᱟᱨ ᱠᱚᱢᱤᱥᱚᱱ᱾ ᱮᱵᱟᱨ ᱦᱩᱭᱩᱜ ᱠᱟᱱᱟ ᱦᱤᱭᱩᱢᱮᱱ ᱨᱟᱭᱤᱴᱥ ᱨᱮ ᱟᱵᱚ ᱪᱮᱫ ᱠᱚᱵᱚᱱ ᱧᱟᱢᱮᱜᱼᱟ, ᱪᱮᱫ ᱪᱮᱫ ᱠᱚ ᱟᱞᱳᱪᱚᱱᱟ ᱟᱠᱟᱱᱟ, ᱱᱚᱣᱟ ᱠᱚ ᱵᱤᱥᱚᱭ ᱠᱟᱹᱴᱤᱡ ᱵᱚᱱ ᱜᱟᱞᱚᱪ ᱞᱮᱜᱮ᱾ ᱛᱚ 1948 ᱥᱟᱞ ᱨᱮᱱᱟᱜ 10 December Universal Declaration of Human Rights, ᱱᱚᱣᱟ ᱡᱤᱱᱤᱥᱴᱤ ᱟᱠᱚ ᱠᱚ ᱜᱚᱴᱟ ᱫᱤᱥᱚᱢ ᱨᱮᱱ ᱦᱚᱲ ᱠᱚ ᱢᱟᱱᱟᱣ ᱠᱮᱜᱼᱟ, ᱮᱥᱴᱟᱵᱞᱤᱥ ᱠᱮᱜᱼᱟ ᱠᱚ, ᱴᱷᱤᱠ ᱜᱮᱭᱟ᱾ ᱟᱨ ᱛᱟᱨᱯᱚᱨᱮ ᱪᱮᱫ ᱪᱤᱠᱟᱹᱭᱮᱱᱟ? 1993 ᱥᱟᱞ ᱨᱮᱱᱟᱜ, 1966 ᱥᱟᱞ ᱨᱮ ᱪᱮᱫ ᱪᱤᱠᱟᱹ, 48 ᱯᱚᱨᱮ 66 ᱦᱤᱡᱩᱜ ᱠᱟᱱᱟ᱾ 66 ᱨᱮ ᱠᱤᱪᱷᱩ ᱥᱤᱵᱤᱞ ᱟᱹᱭᱤᱱ ᱟᱨ ᱯᱚᱞᱤᱴᱤᱠᱮᱞ ᱨᱟᱭᱤᱴᱥ ᱠᱤᱪᱷᱩ ᱠᱚ ᱮᱰ ᱠᱮᱜᱼᱟ ᱱᱚᱣᱟ ᱤᱭᱟᱹᱨᱮ᱾ ᱱᱚᱣᱟ ᱪᱮᱫ ᱪᱤᱠᱟᱹᱜ ᱠᱟᱱᱟ? ᱱᱚᱣᱟ ᱦᱤᱭᱩᱢᱮᱱ ᱨᱟᱭᱤᱴᱥ ᱨᱮ ᱠᱤᱪᱷᱩ ᱥᱤᱵᱤᱞ ᱨᱟᱭᱤᱴᱥ ᱟᱨ ᱯᱚᱞᱤᱴᱤᱠᱮᱞ ᱨᱟᱭᱤᱴᱥ ᱠᱚ ᱮᱰ ᱠᱮᱜᱼᱟ, ᱢᱟᱱᱮ ᱚᱱᱟ ᱥᱟᱞᱟᱜ ᱠᱚ ᱢᱮᱥᱟ ᱠᱮᱜᱼᱟ᱾ ᱥᱤᱵᱤᱞ ᱟᱨ ᱯᱚᱞᱤᱴᱤᱠᱮᱞ ᱨᱟᱭᱤᱴᱥ ᱫᱚ ᱚᱠᱟ ᱠᱚ ᱠᱟᱱᱟ? ᱡᱮᱨᱚᱠᱚᱢ right to life, liberty, privacy, freedom of expression, ᱱᱚᱜᱼᱚ ᱱᱚᱣᱟ ᱠᱚ ᱡᱤᱱᱤᱥ ᱠᱚ ᱠᱤᱪᱷᱩ ᱠᱚ ᱮᱰ ᱠᱮᱜᱼᱟ, ᱴᱷᱤᱠ ᱜᱮᱭᱟ᱾ ᱟᱨ 1966 ᱥᱟᱞ ᱨᱮ ᱥᱤᱵᱤᱞ ᱟᱨ ᱯᱚᱞᱤᱴᱤᱠᱮᱞ ᱨᱟᱭᱤᱴᱥ ᱠᱚ ᱮᱰ ᱠᱮᱜᱼᱟ᱾ ᱮᱵᱟᱨ ᱱᱤᱛᱚᱜ ᱫᱚ ᱦᱩᱭᱩᱜ ᱠᱟᱱᱟ ᱠᱟᱛᱷᱟ ᱡᱮ ᱤᱱᱰᱤᱭᱟᱱ ᱜᱚᱵᱷᱢᱮᱱᱴ ᱛᱤᱥᱚᱜ ᱜᱮᱨᱮᱱᱴᱤ ᱮᱢ ᱠᱮᱜᱼᱟ ᱱᱚᱣᱟ ᱨᱮᱭᱟᱜ, ᱦᱤᱭᱩᱢᱮᱱ ᱨᱟᱭᱤᱴᱥ ᱨᱮᱭᱟᱜ? ᱫᱷᱚᱨᱚ ᱦᱤᱭᱩᱢᱮᱱ ᱨᱟᱭᱤᱴᱥ ᱢᱟ ᱵᱮᱱᱟᱣ ᱠᱟᱱᱟ ᱥᱚᱢᱢᱤᱞᱤᱛᱚ ᱡᱟᱹᱛᱤᱯᱩᱧᱡᱚ ᱨᱮ, ᱚᱸᱰᱮ ᱱᱚᱣᱟ ᱯᱨᱚᱛᱮᱠᱴᱤ ᱫᱤᱥᱚᱢ ᱨᱮ ᱞᱟᱹᱜᱩ ᱞᱟᱹᱜᱤᱫ ᱠᱚ ᱢᱮᱛᱟᱜ ᱠᱚᱣᱟ ᱡᱮ ᱟᱯᱮ ᱯᱨᱚᱛᱮᱠᱴᱤ ᱫᱤᱥᱚᱢ ᱱᱚᱣᱟ ᱡᱤᱱᱤᱥ ᱞᱟᱹᱜᱩᱭ ᱯᱮ᱾ ᱤᱱᱰᱤᱭᱟᱱ ᱜᱚᱵᱷᱢᱮᱱᱴ, ᱵᱷᱟᱨᱚᱛᱤᱭᱚ ᱥᱚᱨᱠᱟᱨ ᱪᱮᱫ ᱮ ᱪᱤᱠᱟᱹ ᱠᱟᱜᱼᱟ? 1993 ᱥᱟᱞ ᱨᱮ ᱱᱚᱣᱟ ᱨᱮᱱᱟᱜ ᱟᱡ ᱜᱮᱨᱮᱱᱴᱤ ᱛᱤᱸᱜᱩᱭᱮᱱᱟᱭ ᱡᱮ ᱤᱧᱟᱹᱜ ᱫᱤᱥᱚᱢ ᱨᱮ ᱱᱚᱣᱟ ᱡᱤᱱᱤᱥᱤᱧ ᱞᱟᱹᱜᱩᱭᱮᱫᱼᱟ᱾ 1993 ᱥᱟᱞ ᱨᱮ ᱱᱚᱣᱟ ᱨᱮᱱᱟᱜ ᱜᱮᱨᱮᱱᱴᱤ ᱞᱮᱠᱟᱛᱮ ᱛᱤᱸᱜᱩᱭᱮᱱᱟᱭ ᱵᱷᱟᱨᱚᱛ ᱥᱚᱨᱠᱟᱨ, ᱟᱨ ᱱᱚᱰᱮ ᱦᱤᱭᱩᱢᱮᱱ ᱨᱟᱭᱤᱴᱥ ᱮ ᱞᱟᱹᱜᱩ ᱠᱮᱜᱼᱟ᱾ ᱢᱟᱱᱮ ᱵᱷᱟᱨᱚᱛ ᱨᱮᱱᱟᱜ ᱥᱚᱝᱵᱤᱫᱷᱟᱱ ᱡᱟᱦᱟᱸ ᱢᱮᱱᱟᱜᱼᱟ, ᱚᱱᱟ ᱥᱚᱝᱵᱤᱫᱷᱟᱱ ᱨᱮ ᱡᱟᱦᱟᱸ ᱟᱨᱴᱤᱠᱮᱞ ᱢᱮᱱᱟᱜᱼᱟ, ᱟᱨᱴᱤᱠᱮᱞ ᱢᱟᱱᱮ ᱯᱷᱟᱱᱰᱟᱢᱮᱱᱴᱟᱞ ᱨᱟᱭᱤᱴᱥ ᱢᱮᱱᱟᱜᱼᱟ᱾ ᱮᱵᱟᱨ ᱱᱚᱣᱟ ᱯᱷᱟᱱᱰᱟᱢᱮᱱᱴᱟᱞ ᱨᱟᱭᱤᱴᱥ ᱵᱟᱵᱚᱫ ᱛᱮ ᱟᱨᱦᱚᱸ ᱦᱤᱭᱩᱢᱮᱱ ᱨᱟᱭᱤᱴᱥ ᱱᱚᱣᱟ ᱥᱟᱞᱟᱜ ᱢᱮᱥᱟ ᱛᱟᱨᱟᱭᱮᱱᱟ, ᱱᱚᱣᱟ ᱨᱮᱱᱟᱜ ᱟᱞᱟᱫᱟ ᱵᱚᱰᱤ ᱛᱟᱦᱮᱸᱭᱮᱱᱟ, ᱴᱷᱤᱠ ᱜᱮᱭᱟ᱾ ᱮᱵᱟᱨ ᱱᱚᱣᱟ ᱦᱩᱭᱩᱜ ᱠᱟᱱᱟ ᱦᱤᱭᱩᱢᱮᱱ ᱨᱟᱭᱤᱴᱥ᱾ ᱛᱚ ᱦᱤᱭᱩᱢᱮᱱ ᱨᱟᱭᱤᱴᱥ ᱫᱚ ᱵᱷᱤᱛᱤᱨ ᱨᱮ ᱚᱠᱚᱭ ᱠᱚᱠᱚ ᱛᱟᱦᱮᱱᱟ, ᱚᱱᱟ ᱫᱚ ᱟᱞᱟᱫᱟ ᱵᱤᱥᱚᱭ ᱠᱟᱱᱟ᱾ ᱦᱤᱭᱩᱢᱮᱱ ᱨᱟᱭᱤᱴᱥ ᱵᱷᱤᱛᱤᱨ ᱨᱮᱫᱚ ᱡᱟᱦᱟᱸᱭ ᱵᱤᱪᱟᱨᱯᱚᱛᱤ ᱠᱚ ᱢᱮᱱᱟᱜ ᱠᱚᱣᱟ, ᱥᱩᱯᱨᱤᱢ ᱠᱳᱨᱴ ᱨᱮᱱ ᱯᱨᱚᱫᱷᱟᱱ ᱵᱤᱪᱟᱨᱯᱚᱛᱤ, ᱟᱨᱚ ᱱᱚᱝᱠᱟ ᱢᱤᱫᱴᱟᱝ ᱵᱟᱨᱭᱟ ᱡᱟᱦᱟᱸᱭ ᱵᱷᱟᱹᱜᱤ ᱵᱷᱟᱹᱜᱤ ᱵᱤᱪᱟᱨᱯᱚᱛᱤ ᱩᱠᱤᱞ ᱢᱮᱱᱟᱜ ᱠᱚᱣᱟ, ᱱᱩᱠᱩ ᱠᱚ ᱤᱫᱤ ᱠᱟᱛᱮ ᱢᱤᱫᱴᱟᱝ ᱱᱚᱣᱟ ᱠᱚᱢᱤᱥᱚᱱ ᱫᱚᱠᱚ ᱛᱮᱭᱟᱨᱟ᱾ ᱱᱤᱛᱚᱜ ᱫᱚ ᱦᱩᱭᱩᱜ ᱠᱟᱱᱟ ᱦᱤᱭᱩᱢᱮᱱ ᱨᱟᱭᱤᱴᱥ ᱨᱮ ᱟᱵᱚ ᱪᱮᱫ ᱪᱮᱫ ᱟᱹᱭᱫᱟᱹᱨ ᱵᱚᱱ ᱧᱟᱢᱮᱜᱼᱟ? ᱯᱳᱭᱞᱳ ᱵᱚᱱ ᱧᱮᱞ ᱞᱮᱜᱮ ᱥᱤᱵᱤᱞ ᱮᱱᱰ ᱯᱚᱞᱤᱴᱤᱠᱮᱞ ᱨᱟᱭᱤᱴᱥ᱾ ᱥᱤᱵᱤᱞ ᱟᱨ ᱯᱚᱞᱤᱴᱤᱠᱮᱞ ᱨᱟᱭᱤᱴᱥ ᱵᱚᱱ ᱧᱟᱢᱮᱜᱼᱟ᱾ ᱥᱤᱵᱤᱞ ᱟᱨ ᱯᱚᱞᱤᱴᱤᱠᱮᱞ ᱨᱟᱭᱤᱴᱥ ᱫᱚ ᱚᱠᱟ ᱠᱚ ᱠᱟᱱᱟ? ᱥᱤᱵᱤᱞ ᱨᱟᱭᱤᱴᱥ ᱫᱚ ᱦᱩᱭᱩᱜ ᱠᱟᱱᱟ ᱨᱟᱭᱤᱴ ᱴᱩ ᱞᱟᱭᱤᱯᱷ, ᱢᱟᱱᱮ ᱟᱵᱚᱱᱟᱜ ᱡᱟᱦᱟᱸ ᱡᱤᱣᱤ ᱠᱟᱱᱟ, ᱱᱚᱣᱟ ᱡᱤᱣᱤ ᱟᱵᱚ ᱵᱚᱱ ᱡᱟᱱᱟᱢᱚᱜ ᱠᱟᱱᱟ, ᱟᱵᱚ ᱵᱚᱱ ᱨᱚᱲ ᱫᱟᱲᱮᱭᱟᱜᱼᱟ, ᱞᱟᱸᱫᱟ ᱫᱟᱲᱮᱭᱟᱜᱼᱟ ᱵᱚᱱ, ᱛᱟᱲᱟᱢ ᱫᱟᱲᱮᱭᱟᱜᱼᱟ ᱵᱚᱱ, ᱫᱟᱹᱲ ᱫᱟᱲᱮᱭᱟᱜᱼᱟ ᱵᱚᱱ, ᱮᱱᱮᱡ ᱫᱟᱲᱮᱭᱟᱜᱼᱟ ᱵᱚᱱ, ᱥᱮᱨᱮᱧ ᱫᱟᱲᱮᱭᱟᱜᱼᱟ ᱵᱚᱱ, ᱴᱷᱤᱠ ᱜᱮᱭᱟ, ᱨᱩ ᱫᱟᱲᱮᱭᱟᱜᱼᱟ ᱵᱚᱱ, ᱚᱨᱚᱝ ᱫᱟᱲᱮᱭᱟᱜᱼᱟ ᱵᱚᱱ, ᱫᱷᱚᱨᱚᱢ ᱵᱚᱱ ᱪᱟᱨᱪᱟ ᱫᱟᱲᱮᱭᱟᱜᱼᱟ, ᱫᱷᱚᱨᱚᱢ ᱵᱚᱱ ᱯᱟᱥᱱᱟᱣ ᱫᱟᱲᱮᱭᱟᱜᱼᱟ, ᱫᱷᱚᱨᱚᱢ ᱵᱚᱱ ᱯᱟᱹᱛᱭᱟᱹᱣ ᱫᱟᱲᱮᱭᱟᱜᱼᱟ, ᱴᱷᱤᱠ ᱜᱮᱭᱟ᱾ ᱟᱨ ᱤᱱᱟᱹ ᱛᱟᱭᱱᱚᱢ ᱦᱩᱭᱩᱜ ᱠᱟᱱᱟ ᱟᱵᱚ ᱢᱤᱫᱴᱮᱱ ᱡᱟᱭᱜᱟ ᱨᱮᱜᱮ ᱵᱚᱱ ᱛᱟᱦᱮᱸ ᱫᱟᱲᱮᱭᱟᱜᱼᱟ, ᱯᱟᱲᱟ ᱯᱨᱚᱛᱤᱵᱮᱥᱤ ᱦᱚᱲ ᱥᱟᱞᱟᱜ ᱥᱩᱞᱩᱠ ᱥᱟᱹᱜᱟᱹᱭ ᱵᱚᱱ ᱫᱚᱦᱚ ᱫᱟᱲᱮᱭᱟᱜᱼᱟ, ᱥᱮᱪᱮᱫ ᱵᱚᱱ ᱠᱚᱨᱟᱣ ᱫᱟᱲᱮᱭᱟᱜᱼᱟ᱾ ᱱᱚᱜᱼᱚ ᱱᱚᱣᱟ ᱠᱚᱫᱚ ᱦᱩᱭᱩᱜ ᱠᱟᱱᱟ ᱪᱮᱫ ᱞᱮᱠᱟ? ᱥᱤᱵᱤᱞ ᱮᱱᱰ ᱯᱚᱞᱤᱴᱤᱠᱮᱞ ᱨᱟᱭᱤᱴᱥ ᱫᱚ ᱟᱨᱚ ᱚᱠᱟ ᱠᱚ ᱢᱮᱛᱟᱜ ᱠᱟᱱᱟ? ᱯᱚᱞᱤᱴᱤᱠᱮᱞ ᱨᱟᱭᱤᱴᱥ ᱫᱚ ᱠᱟᱱᱟ ᱟᱵᱚ ᱵᱷᱳᱴ ᱨᱮᱵᱚᱱ ᱚᱝᱥᱚᱜᱨᱚᱦᱚᱱ ᱫᱟᱲᱮᱭᱟᱜᱼᱟ, ᱵᱷᱳᱴ ᱨᱮ ᱢᱤᱫᱴᱮᱱ ᱥᱚᱨᱠᱟᱨ ᱵᱚᱱ ᱡᱚᱠᱷᱚᱱᱮ ᱛᱮᱭᱟᱨᱚᱜᱼᱟ, ᱵᱷᱳᱴ ᱵᱚᱱ ᱮᱢ ᱫᱟᱲᱮᱭᱟᱜᱼᱟ᱾ ᱱᱚᱣᱟ ᱦᱩᱭᱩᱜ ᱠᱟᱱᱟ ᱯᱚᱞᱤᱴᱤᱠᱮᱞ ᱨᱟᱭᱤᱴᱥ᱾ ᱟᱨ ᱦᱩᱭᱩᱜ ᱠᱟᱱᱟ ᱪᱮᱫ ᱞᱮᱠᱟ? ᱡᱟᱦᱟᱸᱭ ᱡᱩᱫᱤ ᱥᱳᱥᱚᱱ ᱵᱚᱱᱟᱭ, ᱡᱟᱦᱟᱸᱭ ᱮᱢᱮᱞᱮ ᱦᱩᱭᱮᱱ, ᱡᱟᱦᱟᱸᱭ ᱛᱷᱟᱱᱟ ᱯᱩᱞᱤᱥ ᱠᱚ ᱦᱩᱭᱮᱱ, ᱱᱩᱠᱩ ᱡᱩᱫᱤ ᱟᱢᱟᱜ ᱦᱤᱭᱩᱢᱮᱱ ᱨᱟᱭᱤᱴᱥ ᱪᱮᱛᱟᱱ ᱨᱮ ᱟᱜᱷᱟᱛ ᱠᱚ ᱮᱢᱟ, ᱛᱟᱦᱚᱞᱮ ᱠᱷᱟᱱ ᱫᱚ ᱟᱵᱚ ᱵᱚᱱ ᱛᱤᱸᱜᱩ ᱫᱟᱲᱮᱭᱟᱜᱼᱟ, ᱢᱟᱱᱮ ᱚᱱᱟ ᱵᱤᱨᱩᱫᱽ ᱨᱮᱵᱚᱱ ᱛᱤᱸᱜᱩᱱᱟ᱾ ᱱᱚᱣᱟ ᱦᱤᱭᱩᱢᱮᱱ ᱨᱟᱭᱤᱴᱥ ᱱᱚᱣᱟ ᱟᱹᱭᱫᱟᱹᱨ ᱮ ᱮᱢᱟᱵᱚᱱ ᱠᱟᱱᱟ᱾ ᱯᱚᱞᱤᱴᱤᱠᱮᱞ ᱨᱟᱭᱤᱴᱥ ᱮ ᱮᱢᱟᱵᱚᱱ ᱠᱟᱱᱟ᱾ ᱯᱨᱟᱭᱵᱷᱮᱥᱤ, ᱢᱟᱱᱮ ᱟᱢᱟᱜ ᱡᱟᱦᱟᱸ ᱠᱤᱪᱷᱩ ᱜᱳᱯᱚᱱ ᱡᱤᱱᱤᱥ ᱛᱟᱦᱮᱱᱟ ᱢᱤᱫᱴᱟᱝ ᱚᱲᱟᱜ ᱵᱷᱤᱛᱤᱨ ᱨᱮ, ᱡᱟᱦᱟᱱᱟᱜ ᱪᱤᱱᱛᱟᱹ ᱵᱷᱟᱵᱽᱱᱟ ᱦᱩᱭᱮᱱ, ᱡᱟᱦᱟᱱᱟᱜ ᱥᱤᱠᱨᱮᱴ ᱡᱤᱱᱤᱥ ᱦᱩᱭᱮᱱ, ᱚᱱᱟ ᱯᱨᱟᱭᱵᱷᱮᱥᱤ ᱡᱤᱱᱤᱥ ᱠᱚ ᱟᱡ ᱴᱷᱮᱱ ᱛᱟᱦᱮᱱᱟ, ᱴᱷᱤᱠ ᱜᱮᱭᱟ᱾ ᱟᱨ freedom of torture and ᱱᱚᱜᱼᱚ ᱱᱚᱝᱠᱟ ᱡᱟᱦᱟᱸᱭ ᱵᱟᱭ ᱴᱚᱨᱪᱟᱨ ᱫᱟᱲᱮᱭᱟᱢᱟ ᱡᱚᱠᱷᱚᱱ ᱛᱚᱠᱷᱚᱱ᱾ ᱱᱤᱛᱚᱜ ᱫᱚ ᱦᱩᱭᱩᱜ ᱠᱟᱱᱟ ᱪᱮᱫ ᱞᱮᱠᱟ? ᱥᱮᱠᱮᱱᱰ ᱨᱮ ᱚᱠᱟ ᱛᱤᱸᱜᱩᱱ ᱠᱟᱱᱟ? Economics and social rights. Economics R social rights ᱫᱚ ᱚᱠᱟ ᱠᱚᱵᱚᱱ ᱢᱮᱛᱟᱜ ᱠᱟᱱᱟ? ᱡᱮ ᱨᱩᱴᱤ ᱠᱟᱯᱲᱟ ᱢᱟᱠᱟᱱ᱾ ᱤᱠᱳᱱᱚᱢᱤᱠᱥ ᱮᱱᱰ ᱥᱳᱥᱟᱞ ᱨᱟᱭᱤᱴᱥ ᱱᱚᱣᱟ ᱦᱩᱭᱩᱜ ᱠᱟᱱᱟ ᱨᱩᱴᱤ ᱠᱟᱯᱲᱟ ᱢᱟᱠᱟᱱ, ᱢᱟᱱᱮ ᱡᱟᱦᱟᱸᱭ ᱥᱚᱨᱠᱟᱨ ᱠᱟᱱᱟᱭ, ᱱᱚᱣᱟ ᱫᱤᱥᱚᱢ ᱨᱤᱱᱤᱡ ᱥᱚᱨᱠᱟᱨ ᱠᱟᱱᱟᱭ, ᱩᱱᱤ ᱟᱵᱚᱣᱟᱜ ᱡᱚᱢᱟᱜ ᱧᱩᱣᱟᱜ ᱵᱮᱵᱚᱥᱛᱷᱟ ᱦᱩᱭᱩᱜ ᱛᱟᱭᱟ, ᱟᱨ ᱞᱩᱜᱽᱲᱤ ᱞᱟᱯᱚ ᱦᱚᱨᱚᱜ ᱵᱟᱸᱫᱮ ᱨᱮᱱᱟᱜ ᱵᱮᱵᱚᱥᱛᱷᱟ ᱠᱚᱨᱟᱣ ᱦᱩᱭᱩᱜ ᱛᱟᱭᱟ, ᱟᱨ ᱚᱲᱟᱜ ᱫᱩᱣᱟᱹᱨ ᱱᱚᱣᱟ ᱠᱚ ᱮᱢ ᱦᱩᱭᱩᱜ ᱛᱟᱭᱟ, ᱴᱷᱤᱠ ᱜᱮᱭᱟ᱾ ᱱᱚᱣᱟ ᱦᱩᱭᱩᱜ ᱠᱟᱱᱟ ᱨᱩᱴᱤ ᱠᱟᱯᱲᱟ ᱢᱟᱠᱟᱱ, ᱤᱠᱳᱱᱚᱢᱤᱠᱥ, ᱱᱚᱣᱟ ᱫᱤᱠ ᱫᱤᱭᱮ ᱟᱡ ᱧᱮᱞ ᱦᱩᱭᱩᱜ ᱛᱟᱭᱟ᱾ ᱥᱳᱥᱟᱞ ᱨᱟᱭᱤᱴ ᱫᱚ ᱚᱠᱟ ᱠᱟᱱᱟ? Freedom, standard of living. Social rights ᱫᱚ ᱦᱩᱭᱩᱜ ᱠᱟᱱᱟ ᱪᱮᱫ ᱞᱮᱠᱟ? ᱟᱢ ᱟᱢᱟᱜ ᱥᱚᱢᱟᱡᱽ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱱᱚᱣᱟ ᱠᱚ ᱤᱫᱤ ᱠᱟᱛᱮᱫ ᱟᱢ ᱵᱟᱧᱪᱟᱣ ᱮᱢ ᱛᱟᱦᱮᱱ ᱠᱟᱱᱟ, ᱟᱢᱟᱜ ᱱᱚᱜᱼᱚ ᱱᱚᱣᱟ ᱥᱚᱝᱥᱠᱨᱤᱛᱤ ᱛᱟᱦᱮᱱ ᱠᱟᱱᱟ, ᱠᱟᱞᱪᱟᱨ ᱛᱟᱦᱮᱱ ᱠᱟᱱᱟ, ᱱᱚᱣᱟ ᱠᱚ ᱟᱢ ᱡᱚᱛᱷᱟᱡᱚᱛᱷᱚ ᱵᱷᱟᱵᱮᱢ ᱯᱟᱞᱚᱱ ᱫᱟᱲᱮᱭᱟᱜᱼᱟ᱾ ᱱᱚᱣᱟ ᱜᱮ ᱦᱩᱭᱩᱜ ᱛᱟᱢᱟ ᱟᱢᱟᱜ ᱥᱳᱥᱟᱞ ᱨᱟᱭᱤᱴᱥ᱾ ᱟᱢᱟᱜ ᱥᱳᱥᱟᱞ ᱨᱟᱭᱤᱴᱥ ᱦᱩᱭᱩᱜ ᱠᱟᱱᱟ ᱪᱮᱫ ᱞᱮᱠᱟ? ᱟᱢᱟᱜ ᱡᱟᱦᱟᱸ ᱠᱚᱢᱤᱭᱩᱱᱤᱴᱤ ᱢᱮᱱᱟᱜ ᱛᱟᱢᱟ, ᱱᱚᱣᱟ ᱠᱚᱢᱤᱭᱩᱱᱤᱴᱤ ᱨᱮᱱᱟᱜ ᱢᱤᱫᱴᱟᱝ ᱯᱟᱹᱛᱭᱟᱹᱣ ᱢᱮᱱᱟᱜᱼᱟ, ᱱᱚᱣᱟ ᱯᱟᱹᱛᱭᱟᱹᱣ ᱡᱟᱛᱮ ᱟᱞᱚ ᱠᱷᱚᱨᱵᱚᱜ ᱢᱟ᱾ ᱱᱚᱣᱟ ᱠᱚᱢᱤᱭᱩᱱᱤᱴᱤ ᱨᱮᱱᱟᱜ ᱡᱟᱦᱟᱸ ᱥᱤᱥᱴᱮᱢ ᱢᱮᱱᱟᱜᱼᱟ, ᱱᱚᱣᱟ ᱠᱚᱢᱤᱭᱩᱱᱤᱴᱤ ᱨᱮᱱᱟᱜ ᱥᱤᱥᱴᱮᱢ ᱡᱟᱛᱮ ᱥᱚᱨᱠᱟᱨ ᱵᱟᱭ ᱠᱷᱚᱨᱵᱚ ᱫᱟᱲᱮᱭᱟᱜ ᱢᱟ, ᱥᱚᱨᱠᱟᱨ ᱡᱟᱦᱟᱸ ᱞᱮᱠᱟᱛᱮ ᱵᱟᱭ ᱠᱷᱚᱨᱵᱚ ᱫᱟᱲᱮᱭᱟᱜ ᱢᱟ, ᱱᱚᱣᱟ ᱦᱩᱭᱩᱜ ᱠᱟᱱᱟ ᱥᱳᱥᱟᱞ ᱨᱟᱭᱤᱴᱥ᱾ ᱟᱵᱚᱣᱟᱜ ᱥᱳᱥᱟᱞ ᱨᱟᱭᱤᱴᱥ ᱦᱩᱭᱩᱜ ᱠᱟᱱᱟ ᱵᱟᱯᱞᱟ ᱫᱟᱲᱮᱭᱟᱜᱼᱟ ᱵᱚᱱ, ᱱᱚᱣᱟ ᱦᱩᱭᱩᱜ ᱠᱟᱱᱟ ᱟᱵᱚᱱᱟᱜ ᱥᱳᱥᱟᱞ ᱨᱟᱭᱤᱴᱥ᱾ ᱟᱵᱚ ᱥᱤᱥᱴᱮᱢ ᱢᱮᱱᱟᱜ ᱛᱟᱵᱚᱱᱟ, ᱢᱟᱹᱡᱷᱤ ᱯᱟᱨᱜᱟᱱᱟ ᱥᱤᱥᱴᱮᱢ ᱢᱮᱱᱟᱜ ᱛᱟᱵᱚᱱᱟ, ᱱᱚᱣᱟ ᱦᱩᱭᱩᱜ ᱠᱟᱱᱟ ᱥᱳᱥᱟᱞ ᱨᱟᱭᱤᱴᱥ᱾ ᱠᱤᱱᱛᱩ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱡᱩᱫᱤ ᱢᱚᱱᱮᱭᱟᱭ ᱡᱮ ᱵᱟᱢᱵᱽᱲᱮ ᱛᱮ ᱵᱟᱯᱞᱟ ᱦᱚᱪᱚ ᱠᱚᱣᱟᱭ, ᱛᱟᱦᱚᱞᱮ ᱪᱮᱫ ᱮ ᱪᱤᱠᱟᱹᱭᱟ? ᱱᱩᱭ ᱥᱳᱥᱟᱞ ᱨᱟᱭᱤᱴᱥ ᱨᱟᱹᱯᱩᱫᱮᱫ ᱛᱟᱵᱚᱱᱟᱭ᱾ ᱥᱳᱥᱟᱞ ᱨᱟᱭᱤᱴᱥ ᱨᱟᱹᱯᱩᱫ ᱠᱟᱛᱮ ᱟᱡ ᱢᱟᱱᱮ ᱟᱡ ᱟᱡᱟᱜ ᱨᱟᱭᱤᱴᱥ ᱛᱮᱭᱟᱨ ᱥᱟᱱᱟᱭᱮ ᱠᱟᱱᱟ᱾ ᱛᱟᱦᱚᱞᱮ ᱚᱱᱟ ᱪᱮᱫ ᱪᱤᱠᱟᱹᱭᱟ? ᱢᱤᱫᱴᱟᱝ ᱢᱟᱹᱱᱢᱤ ᱠᱤᱝᱵᱟ ᱢᱤᱫᱴᱟᱝ ᱠᱚᱢᱤᱭᱩᱱᱤᱴᱤ ᱵᱤᱨᱩᱫᱽᱫᱷᱚ ᱨᱮ ᱩᱱᱤ ᱫᱚ ᱠᱟᱹᱢᱤᱭᱮᱫᱼᱟᱭ, ᱜᱚᱵᱷᱢᱮᱱᱴ ᱮ ᱠᱟᱹᱢᱤᱭᱮᱫᱼᱟ᱾ ᱥᱳᱥᱟᱞ ᱨᱟᱭᱤᱴᱥ ᱢᱟᱱᱮ ᱦᱤᱭᱩᱢᱮᱱ ᱨᱟᱭᱤᱴᱥ, ᱩᱱᱤ ᱪᱮᱫ ᱮ ᱪᱤᱠᱟᱹᱭᱮᱫᱼᱟ? ᱦᱤᱭᱩᱢᱮᱱ ᱨᱟᱭᱤᱴᱥ ᱵᱷᱤᱛᱨᱤ ᱨᱮ ᱡᱟᱦᱟᱸ ᱥᱳᱥᱟᱞ ᱨᱟᱭᱤᱴᱥ ᱠᱟᱱᱟ ᱢᱤᱫᱴᱟᱝ ᱠᱚᱢᱤᱭᱩᱱᱤᱴᱤ ᱨᱮ, ᱚᱱᱟ ᱥᱳᱥᱟᱞ ᱨᱟᱭᱤᱴᱥ ᱮ ᱵᱷᱟᱭᱳᱞᱮᱴ ᱮᱫᱼᱟ᱾ ᱤᱱᱟᱹ ᱛᱟᱭᱱᱚᱢ ᱦᱩᱭᱩᱜ ᱠᱟᱱᱟ ᱡᱟᱭᱜᱟ ᱡᱚᱢᱤ ᱨᱮᱡ ᱨᱮᱱᱟᱜ ᱠᱟᱛᱷᱟ ᱛᱤᱸᱜᱩᱱ ᱠᱟᱱᱟ᱾ ᱡᱟᱭᱜᱟ ᱡᱚᱢᱤ ᱡᱩᱫᱤ ᱠᱚ ᱨᱮᱡ ᱵᱚᱱᱟ ᱚᱱᱠᱟᱱᱟᱜ ᱠᱷᱮᱛᱨᱚ ᱨᱮ, ᱛᱟᱦᱚᱞᱮ ᱟᱵᱚᱣᱟᱜ ᱦᱤᱭᱩᱢᱮᱱ ᱨᱟᱭᱤᱴᱥ ᱵᱷᱟᱭᱳᱞᱮᱴᱚᱜ ᱠᱟᱱᱟ᱾ ᱱᱚᱣᱟ ᱦᱤᱭᱩᱢᱮᱱ ᱨᱟᱭᱤᱴᱥ ᱮᱜᱮᱱᱥᱴ ᱞᱟᱹᱜᱤᱫ ᱵᱚᱱ ᱮᱯᱞᱟᱭ ᱫᱟᱲᱮᱭᱟᱜᱼᱟ, ᱫᱚᱨᱠᱷᱟᱥᱛᱚ ᱵᱚᱱ ᱠᱚᱨᱟᱣ ᱫᱟᱲᱮᱭᱟᱜᱼᱟ᱾ ᱤᱱᱟᱹ ᱛᱟᱭᱱᱚᱢ ᱦᱩᱭᱩᱜ ᱠᱟᱱᱟ ᱪᱮᱫ ᱞᱮᱠᱟ, ᱱᱚᱜᱼᱚᱭ ᱡᱮ ᱟᱵᱚ ᱟᱵᱚᱨᱮᱱ ᱜᱤᱫᱽᱨᱟᱹ ᱯᱤᱫᱽᱨᱟᱹ ᱥᱴᱟᱨᱴ ᱟᱯ ᱞᱟᱹᱜᱤᱫ, ᱨᱳᱡᱽᱜᱟᱨ ᱞᱟᱹᱜᱤᱫ, ᱨᱳᱡᱽᱜᱟᱨ ᱠᱚᱨᱟᱣ ᱞᱟᱹᱜᱤᱫ ᱛᱮᱢᱚᱱ ᱵᱟᱠᱚ ᱧᱟᱢᱮᱫᱼᱟ᱾ ᱛᱟᱦᱚᱞᱮ ᱱᱚᱜᱼᱚ ᱱᱚᱣᱟ ᱠᱚ ᱤᱫᱤ ᱠᱟᱛᱮᱫ ᱟᱵᱚ ᱫᱚᱨᱠᱷᱟᱥᱛᱚ ᱵᱚ ᱠᱚᱨᱟᱣ ᱫᱟᱲᱮᱭᱟᱜᱼᱟ, ᱠᱤᱝᱵᱟ ᱦᱤᱭᱩᱢᱮᱱ ᱨᱟᱭᱤᱴᱥ ᱱᱚᱣᱟ ᱠᱚ ᱮᱢᱟ ᱵᱚᱱ ᱠᱟᱱᱟᱭ᱾ ᱟᱵᱚ ᱡᱩᱫᱤ ᱵᱚᱱ ᱮᱯᱞᱟᱭᱟ, ᱟᱵᱚ ᱵᱚᱱ ᱧᱟᱢᱟ᱾ ᱦᱤᱭᱩᱢᱮᱱ ᱨᱟᱭᱤᱴᱥ ᱡᱮᱦᱮᱛᱩ ᱮᱢᱟ ᱵᱚᱱ ᱠᱟᱱᱟ, ᱤᱱᱴᱟᱨᱱᱮᱥᱱᱟᱞ ᱡᱟᱦᱟᱸ ᱠᱳᱰ ᱢᱮᱱᱟᱜᱼᱟ, ᱵᱷᱟᱨᱚᱛ ᱨᱮ ᱥᱚᱝᱵᱤᱫᱷᱟᱱ ᱢᱮᱱᱟᱜ ᱛᱟᱵᱚᱱᱟ, ᱤᱱᱴᱟᱨᱱᱮᱥᱱᱟᱞ ᱠᱳᱰ ᱢᱮᱱᱟᱜ ᱛᱟᱵᱚᱱᱟ, ᱱᱚᱣᱟ ᱱᱚᱰᱮ ᱠᱚ ᱟᱵᱚ ᱢᱮᱱᱟᱜ ᱛᱟᱵᱚᱱᱟ, ᱟᱵᱚ ᱱᱚᱣᱟ ᱠᱚᱛᱮ ᱵᱤᱪᱟᱹᱨ ᱵᱚᱱ ᱠᱷᱚᱡᱽ ᱫᱟᱲᱮᱭᱟᱜᱼᱟ᱾ ᱴᱷᱤᱠ ᱜᱮᱭᱟ᱾ ᱤᱱᱟᱹ ᱛᱟᱭᱱᱚᱢ ᱦᱩᱭᱩᱜ ᱠᱟᱱ ᱛᱟᱵᱚᱱᱟ ᱪᱮᱫ ᱞᱮᱠᱟ, ᱠᱟᱞᱮᱠᱴᱤᱵᱷ ᱨᱟᱭᱤᱴᱥ᱾ ᱠᱟᱞᱮᱠᱴᱤᱵᱷ ᱨᱟᱭᱤᱴᱥ ᱫᱚ ᱚᱠᱟ ᱠᱚ ᱢᱮᱛᱟᱜ ᱠᱟᱱᱟ? ᱡᱮ ᱟᱵᱚᱣᱟᱜ ᱢᱤᱫᱴᱟᱝ ᱠᱚᱢᱤᱭᱩᱱᱤᱴᱤ ᱢᱮᱱᱟᱜ ᱛᱟᱵᱚᱱᱟ, ᱢᱤᱫᱴᱟᱝ ᱜᱩᱥᱴᱤ ᱢᱮᱱᱟᱜ ᱛᱟᱵᱚᱱᱟ, ᱢᱤᱫᱴᱟᱝ ᱥᱚᱢᱟᱡᱽ ᱢᱮᱱᱟᱜ ᱛᱟᱵᱚᱱᱟ᱾ ᱱᱚᱜᱼᱚᱭ ᱡᱮ ᱟᱵᱚᱱᱟᱜ ᱢᱤᱫᱴᱟᱝ collective individual and groups and units community᱾ ᱮᱵᱟᱨ ᱢᱤᱫᱴᱟᱝ ᱦᱚᱲᱮ ᱦᱩᱭᱮᱱ, ᱠᱚᱭᱮᱠᱡᱚᱱ ᱦᱚᱲ ᱠᱚ ᱦᱩᱭᱮᱱ, ᱠᱤᱝᱵᱟ ᱢᱤᱫᱴᱟᱝ ᱜᱩᱥᱴᱤ ᱠᱚ ᱦᱩᱭᱮᱱ, ᱠᱤᱝᱵᱟ ᱢᱤᱫᱴᱟᱝ ᱥᱚᱢᱟᱡᱽ ᱦᱩᱭᱮᱱ, ᱱᱚᱣᱟ ᱥᱚᱢᱟᱡᱽ, ᱢᱤᱫᱴᱟᱝ ᱜᱩᱥᱴᱤ, ᱢᱤᱫᱴᱟᱝ ᱦᱚᱲ, ᱢᱤᱫᱴᱟᱝ ᱠᱚᱭᱮᱠᱡᱚᱱ ᱦᱚᱲ, ᱜᱚᱵᱷᱢᱮᱱᱴ ᱡᱟᱛᱮ ᱱᱩᱭ ᱵᱟᱭ ᱚᱛᱛᱟᱪᱟᱨ ᱫᱟᱲᱮᱭᱟᱭᱢᱟ, ᱱᱩᱭ ᱟᱞᱚᱭ ᱵᱷᱟᱭᱳᱞᱮᱴᱮᱢᱟ, ᱱᱩᱭ ᱡᱚᱠᱷᱚᱱ ᱛᱚᱠᱷᱚᱱ ᱟᱞᱚᱭ ᱡᱮᱞ ᱫᱟᱲᱮᱭᱟᱭᱢᱟ, ᱱᱩᱭ ᱡᱚᱠᱷᱚᱱ ᱛᱚᱠᱷᱚᱱ ᱟᱞᱚᱭ ᱦᱚᱭᱨᱟᱱ ᱫᱟᱲᱮᱭᱟᱭᱢᱟ, ᱱᱩᱭ ᱜᱚᱵᱷᱢᱮᱱᱴ ᱡᱟᱛᱮ ᱱᱩᱠᱩ ᱦᱚᱲ ᱟᱞᱚᱭ ᱥᱳᱥᱚᱱ ᱫᱟᱲᱮᱭᱟᱠᱚ ᱢᱟ, ᱟᱞᱚᱭ ᱱᱟᱦᱟᱪᱟᱨ ᱫᱟᱲᱮᱭᱟᱠᱚ ᱢᱟ᱾ ᱴᱷᱤᱠ ᱜᱮᱭᱟ, ᱡᱚᱢᱟᱜ ᱧᱩᱣᱟᱜ ᱮᱢ ᱠᱟᱛᱮ ᱟᱞᱚᱭ ᱦᱟᱨᱠᱮᱛ, ᱢᱟᱱᱮ ᱡᱚᱢᱟᱜ ᱧᱩᱣᱟᱜ ᱵᱟᱝ ᱮᱢᱛᱮ ᱟᱞᱚᱭ ᱦᱟᱨᱠᱮᱛ ᱠᱚᱢᱟ᱾ ᱠᱟᱨᱚᱱ ᱦᱩᱭᱩᱜ ᱠᱟᱱᱟ, ᱪᱤᱠᱟᱹᱜ ᱠᱟᱱᱟ, ᱟᱵᱚ ᱢᱟ ᱫᱤᱥᱚᱢ ᱫᱤᱥᱚᱢ ᱵᱷᱤᱛᱨᱤ ᱨᱮ ᱢᱮᱱᱟᱜ ᱵᱚᱱᱟ, ᱢᱟᱱᱮ ᱪᱮᱫ ᱞᱮᱠᱟ ᱵᱷᱳᱴ ᱵᱚᱱ ᱮᱢᱮᱫ ᱛᱮ ᱢᱤᱫᱴᱟᱝ ᱥᱚᱨᱠᱟᱨ ᱵᱚᱱ ᱛᱮᱭᱟᱨᱮ ᱠᱟᱱᱟ, ᱥᱚᱨᱠᱟᱨ ᱪᱮᱛᱟᱱ ᱨᱮ ᱟᱵᱚ ᱥᱟᱥᱚᱱ ᱨᱮᱱᱟᱜ ᱫᱟᱭᱤᱛᱛᱚ ᱵᱚᱱ ᱮᱢᱮᱫᱼᱟ᱾ ᱴᱷᱤᱠ ᱜᱮᱭᱟ, ᱮᱵᱟᱨ ᱦᱩᱭᱩᱜ ᱠᱟᱱᱟ ᱟᱵᱚ ᱴᱮᱠᱥ ᱵᱚᱱ ᱮᱢᱮᱫᱼᱟ, ᱴᱮᱠᱥ ᱮᱢ ᱢᱟᱫᱽᱫᱷᱚᱢ ᱛᱮ ᱟᱵᱚ ᱜᱚᱵᱷᱢᱮᱱᱴ ᱵᱚᱱ ᱢᱮᱛᱟᱭ ᱠᱟᱱᱟ ᱡᱮ ᱟᱞᱮᱭᱟᱜ ᱱᱚᱣᱟ ᱱᱚᱣᱟ ᱩᱱᱱᱚᱛᱤ ᱠᱚ ᱠᱚᱨᱟᱣ ᱢᱮ, ᱨᱟᱥᱛᱟ ᱜᱷᱟᱴ, ᱚᱲᱟᱜ ᱫᱩᱣᱟᱹᱨ, ᱨᱩᱴᱤ ᱠᱟᱯᱲᱟ ᱢᱟᱠᱟᱱ, ᱱᱚᱣᱟ ᱠᱚ ᱟᱞᱮ ᱟᱢ ᱵᱮᱵᱚᱥᱛᱷᱟ ᱮᱢᱟᱞᱮ ᱢᱮ, ᱡᱮᱦᱮᱛᱩ ᱟᱢ ᱴᱮᱠᱥ ᱞᱮ ᱮᱢᱟᱢ ᱠᱟᱱᱟ, ᱟᱢᱞᱮ ᱫᱚᱦᱚ ᱠᱟᱜ ᱢᱮᱭᱟ, ᱮᱢᱮᱞᱮ ᱮᱢᱯᱤ ᱞᱮ ᱫᱟᱲᱮ ᱦᱚᱪᱚᱭᱮᱫ ᱠᱚᱣᱟ᱾ ᱛᱟᱨ ᱢᱟᱱᱮ ᱦᱩᱭᱩᱜ ᱠᱟᱱᱟ ᱪᱮᱫ ᱞᱮᱠᱟ, ᱮᱢᱮᱞᱮ ᱮᱢᱯᱤ ᱞᱮ ᱫᱟᱲᱮ ᱦᱚᱪᱚᱭᱮᱫ ᱠᱚᱣᱟ, ᱱᱚᱣᱟ ᱨᱮᱱᱟᱜ ᱢᱮᱱᱮᱛ ᱫᱚ ᱦᱩᱭᱩᱜ ᱠᱟᱱᱟ ᱟᱢ ᱟᱞᱮ ᱥᱟᱥᱚᱱ ᱞᱮᱢᱮ, ᱟᱢ ᱟᱞᱮᱭᱟᱜ ᱚᱨᱛᱷᱚᱱᱤᱛᱤ ᱪᱤᱠᱟᱹ ᱛᱮᱞᱮ ᱩᱱᱱᱚᱛᱤᱜᱼᱟ, ᱜᱤᱫᱽᱨᱟᱹ ᱯᱤᱫᱽᱨᱟᱹ ᱚᱞᱚᱜ ᱯᱟᱲᱦᱟᱜ ᱨᱮᱱᱟᱜ ᱱᱚᱣᱟ ᱠᱚᱨᱮᱱᱟᱜ ᱫᱟᱭᱤᱛᱛᱚ ᱟᱢ ᱦᱟᱛᱟᱣ ᱢᱮ᱾ ᱢᱮᱱᱠᱷᱟᱱ ᱢᱤᱫᱴᱟᱝ ᱱᱟᱜᱚᱨᱤᱠ, ᱢᱤᱫᱴᱟᱝ ᱜᱳᱥᱴᱤ, ᱢᱤᱫᱴᱟᱝ ᱥᱚᱢᱟᱡᱽ ᱱᱚᱣᱟ ᱴᱷᱤᱠ ᱥᱟᱺᱦᱤᱡ ᱮ ᱯᱟᱨᱯᱷᱚᱨᱢᱮᱫᱼᱟ, ᱢᱟᱱᱮ ᱠᱚᱨᱟᱣᱮᱫᱼᱟᱭ, ᱴᱮᱠᱥ ᱦᱚᱸᱭ ᱮᱢᱮᱫᱼᱟ ᱟᱨ ᱮᱢᱮᱞᱮ ᱮᱢᱯᱤ ᱵᱷᱳᱴ ᱨᱮᱦᱚᱸᱭ ᱛᱤᱸᱜᱩᱭᱮᱫ ᱠᱚᱣᱟ᱾ ᱢᱮᱱᱠᱷᱟᱱ ᱢᱮᱡᱚᱨᱤᱴᱤ ᱦᱚᱲ, ᱢᱮᱡᱚᱨᱤᱴᱤ ᱥᱚᱝᱠᱷᱚᱠ ᱦᱚᱲ ᱡᱩᱫᱤ ᱱᱚᱣᱟ ᱫᱟᱲᱮ ᱠᱟᱛᱮ, ᱵᱷᱳᱴ ᱨᱮ ᱫᱟᱲᱮ ᱠᱟᱛᱮ ᱡᱩᱫᱤ ᱟᱠᱚ ᱡᱩᱫᱤ ᱦᱚᱲ ᱠᱚ ᱥᱳᱥᱚᱱ ᱠᱚᱣᱟ, ᱢᱟᱱᱮ ᱟᱠᱚ ᱠᱚ, ᱟᱵᱚ ᱵᱚᱱ ᱫᱟᱲᱮ ᱦᱚᱪᱚ ᱟᱠᱟᱫ ᱠᱚᱣᱟ, ᱟᱵᱚ ᱠᱚ ᱥᱟᱥᱚᱱ ᱵᱚᱱ ᱢᱟ, ᱠᱤᱱᱛᱩ ᱟᱠᱚ ᱡᱩᱫᱤ ᱩᱞᱴᱟᱹ ᱟᱵᱚ ᱠᱚ ᱥᱳᱥᱚᱱ ᱵᱚᱱᱟ, ᱱᱟᱦᱟᱪᱟᱨ ᱵᱚᱱᱟ ᱠᱚ, ᱫᱟᱞ ᱵᱚᱱᱟ ᱠᱚ, ᱛᱚᱞ ᱵᱚᱱᱟ ᱠᱚ, ᱴᱷᱤᱠ ᱜᱮᱭᱟ, ᱢᱟᱱᱮ ᱟᱠᱚᱣᱟᱜ ᱡᱟᱦᱟᱸ ᱵᱟᱣᱩᱱᱰᱟᱨᱤ ᱠᱟᱱᱟ, ᱥᱴᱮᱴ ᱠᱟᱱᱟ, ᱱᱚᱣᱟ ᱥᱴᱮᱴ ᱵᱷᱤᱛᱤᱨ ᱨᱮ ᱟᱹᱰᱤᱜᱟᱱ ᱠᱚᱢᱤᱭᱩᱱᱤᱴᱤ ᱨᱮᱱ ᱦᱚᱲ ᱢᱮᱱᱟᱜ ᱠᱚᱣᱟ, ᱟᱹᱰᱤᱜᱟᱱ ᱫᱷᱚᱨᱚᱢ ᱨᱮᱱ ᱯᱟᱹᱛᱭᱟᱹᱣ ᱦᱚᱲ ᱢᱮᱱᱟᱜ ᱠᱚᱣᱟ᱾ ᱦᱮᱸ, ᱛᱟᱦᱚᱞᱮ ᱟᱢᱟᱜ, ᱢᱟᱱᱮ ᱟᱵᱚ ᱟᱹᱫᱤᱵᱟᱹᱥᱤᱭᱟᱜ ᱤᱧ ᱥᱟᱵᱮᱜᱼᱟ, ᱡᱩᱫᱤ ᱟᱵᱚ ᱵᱷᱤᱛᱤᱨ ᱨᱮ ᱟᱠᱚ ᱡᱩᱫᱤ ᱠᱚ ᱢᱮᱛᱟ ᱵᱚᱱᱟ ᱡᱮ ᱟᱢ ᱥᱟᱱᱛᱟᱲ ᱛᱮ ᱵᱟᱢ ᱨᱚᱲ ᱫᱟᱲᱮᱭᱟᱜᱼᱟ, ᱟᱢ ᱥᱟᱱᱛᱟᱲ ᱛᱮ ᱵᱟᱢ ᱨᱚᱲ ᱫᱟᱲᱮᱭᱟᱜᱼᱟ, ᱥᱟᱱᱛᱟᱲᱟᱜ ᱫᱷᱚᱨᱚᱢ ᱴᱚᱨᱚᱢ ᱠᱟᱞᱪᱟᱨ ᱵᱟᱢ ᱠᱚᱨᱟᱣ ᱫᱟᱲᱮᱭᱟᱜᱼᱟ, ᱢᱟᱹᱡᱷᱤ ᱥᱤᱥᱴᱮᱢ ᱵᱟᱢ ᱪᱟᱹᱞᱩ ᱫᱟᱲᱮᱭᱟᱜᱼᱟ, ᱟᱢᱟᱜ ᱨᱚᱲ ᱵᱟᱢ ᱫᱟᱲᱮᱭᱟᱜᱼᱟ, ᱟᱢᱟᱜ ᱦᱳᱥᱴᱮᱞᱤᱧ ᱵᱚᱱᱫᱚᱭ ᱛᱟᱢᱟ, ᱤᱥᱠᱩᱞᱤᱧ ᱵᱚᱱᱫᱚᱭ ᱛᱟᱢᱟ, ᱚᱞᱪᱤᱠᱤ ᱞᱤᱯᱤ ᱛᱮ ᱵᱟᱹᱧ ᱯᱟᱲᱦᱟᱣ ᱦᱚᱪᱚ ᱟᱢᱟ, ᱟᱢᱨᱮᱱ ᱡᱩᱫᱤ ᱡᱟᱦᱟᱸᱭ ᱜᱚᱵᱷᱢᱮᱱᱴ ᱮᱢᱯᱞᱚᱭᱤ ᱠᱚ ᱛᱟᱦᱮᱸ ᱞᱮᱱᱟ, ᱩᱱᱠᱩ ᱱᱚᱝᱠᱟ ᱠᱟᱛᱮᱧ ᱨᱚᱲ ᱥᱮᱨᱮᱧ ᱠᱚᱣᱟ, ᱱᱟᱦᱟᱪᱟᱨ ᱠᱚᱣᱟᱹᱧ᱾ ᱟᱢᱨᱮᱱ ᱡᱟᱦᱟᱸᱭ ᱢᱚᱡᱽᱫᱩᱨ ᱢᱮᱱᱟᱜ ᱠᱚᱣᱟ, ᱮᱵᱟᱨ ᱱᱩᱠᱩ ᱢᱚᱡᱽᱫᱩᱨ ᱢᱚᱡᱩᱨᱤ ᱴᱷᱤᱠ ᱥᱟᱺᱦᱤᱡ ᱵᱟᱹᱧ ᱮᱢᱟ ᱠᱚᱣᱟ, ᱢᱚᱡᱩᱨᱤ ᱵᱟᱹᱧ ᱮᱢᱟ ᱠᱚᱣᱟ, ᱜᱤᱫᱽᱨᱟᱹ ᱠᱟᱹᱢᱤ ᱵᱟᱹᱧ ᱮᱢᱟ ᱠᱚᱣᱟ, ᱪᱟᱹᱠᱨᱤ ᱵᱟᱹᱧ ᱮᱢᱟ ᱠᱚᱣᱟ, ᱟᱯᱮᱭᱟᱜ ᱠᱟᱜᱚᱡᱽ ᱯᱚᱛᱨᱚᱧ ᱵᱷᱩᱞ ᱵᱷᱟᱞᱟ, ᱟᱯᱮᱭᱟᱜ ᱢᱟᱱᱮ ᱠᱟᱜᱚᱡᱽ ᱯᱚᱛᱨᱚᱧ ᱮᱥᱴᱤ ᱟᱜ ᱛᱮ ᱮᱴᱟᱜ ᱦᱚᱲ ᱪᱟᱹᱠᱨᱤᱧ ᱮᱢ ᱧᱟᱢ ᱦᱚᱪᱚ ᱠᱚᱣᱟ, ᱛᱟᱨᱯᱚᱨᱮ ᱦᱩᱭᱩᱜ ᱠᱟᱱᱟ ᱚᱲᱟᱜ ᱫᱩᱣᱟᱹᱨ ᱵᱟᱹᱧ ᱮᱢᱟ ᱯᱮᱭᱟ᱾ ᱛᱟᱦᱚᱞᱮ ᱱᱚᱝᱠᱟᱱᱟᱜ ᱢᱮᱡᱚᱨᱤᱴᱤ ᱦᱚᱲ ᱡᱩᱫᱤ ᱢᱟᱭᱱᱚᱨᱤᱴᱤ ᱦᱚᱲ ᱪᱮᱛᱟᱱ ᱨᱮ ᱱᱚᱝᱠᱟ ᱚᱛᱛᱟᱪᱟᱨ ᱠᱚ ᱠᱚᱨᱟᱭᱟ, ᱴᱷᱤᱠ ᱜᱮᱭᱟ, ᱟᱵᱚᱱᱟᱜ ᱨᱚᱲ ᱛᱮ ᱡᱩᱫᱤ ᱵᱟᱠᱚ ᱨᱚᱲ ᱦᱚᱪᱚ ᱟᱵᱚᱱᱟ, ᱴᱷᱤᱠ ᱜᱮᱭᱟ, ᱱᱤᱛᱚᱜ ᱢᱟ ᱟᱨᱚ ᱚᱱᱮ ᱡᱟᱹᱛᱤᱵᱟᱫᱽ ᱞᱮᱠᱟ ᱢᱤᱫᱴᱟᱝ ᱛᱮᱭᱟᱨᱚᱜ ᱠᱟᱱᱟ᱾ ᱦᱮᱸ, ᱡᱟᱛ, ᱡᱟᱹᱛᱤ, ᱡᱟᱹᱛᱤᱵᱟᱫᱽ, ᱫᱷᱚᱨᱚᱢ ᱵᱮᱥᱤᱥ ᱛᱮ ᱱᱚᱝᱠᱟᱱ ᱡᱤᱱᱤᱥ ᱡᱟᱛᱮ ᱛᱮᱭᱟᱨᱚᱜ ᱠᱟᱱᱟ, ᱛᱟᱦᱚᱞᱮ ᱱᱚᱣᱟ ᱠᱚ ᱡᱤᱱᱤᱥ ᱡᱩᱫᱤ ᱵᱟᱹᱭ ᱵᱟᱹᱭ ᱛᱮ ᱛᱮᱭᱟᱨ ᱤᱫᱤᱜᱼᱟ, ᱛᱟᱦᱚᱞᱮ ᱪᱤᱠᱟᱹᱜᱼᱟ? ᱢᱤᱫᱴᱟᱝ ᱥᱴᱮᱴ ᱵᱷᱤᱛᱤᱨ ᱨᱮ ᱢᱤᱫᱴᱟᱝ ᱢᱮᱡᱚᱨᱤᱴᱤ ᱠᱚᱢᱤᱭᱩᱱᱤᱴᱤ ᱟᱨ ᱢᱟᱭᱱᱚᱨᱤᱴᱤ ᱠᱚᱢᱤᱭᱩᱱᱤᱴᱤ, ᱱᱩᱠᱩ ᱵᱷᱤᱛᱤᱨ ᱨᱮ ᱪᱮᱫ ᱪᱤᱠᱟᱹᱜᱼᱟ? ᱯᱷᱨᱮᱠᱥᱟᱱ ᱵᱟᱫᱷᱟᱜᱼᱟ᱾ ᱯᱷᱨᱮᱠᱥᱟᱱ ᱫᱤᱱ ᱫᱤᱱ ᱛᱮ ᱵᱟᱹᱲᱛᱤ ᱤᱫᱤᱜᱼᱟ᱾ ᱛᱟᱦᱚᱞᱮ ᱱᱚᱜᱼᱚᱭ ᱡᱮ ᱱᱟᱦᱟᱪᱟᱨ ᱢᱤᱫᱴᱟᱝ ᱨᱮᱱᱟᱜ ᱵᱮᱵᱚᱥᱛᱷᱟ, ᱟᱵᱚ ᱢᱤᱫ ᱦᱚᱲ ᱵᱚᱱ ᱫᱟᱲᱮ ᱦᱚᱪᱚ ᱠᱟᱫᱮᱭᱟ ᱪᱮᱫ ᱠᱷᱟᱹᱛᱤᱨ? ᱟᱵᱚ ᱢᱤᱫ ᱦᱚᱲ ᱵᱚᱱ ᱫᱟᱲᱮ ᱦᱚᱪᱚᱭᱮ ᱠᱟᱱᱟ ᱟᱵᱚᱭ ᱥᱟᱥᱚᱱ ᱵᱚᱱ ᱢᱟ, ᱢᱟᱱᱮ ᱟᱵᱚ ᱱᱤᱭᱚᱢ ᱥᱨᱤᱝᱠᱷᱚᱞᱟ ᱠᱟᱛᱮᱫ ᱟᱵᱚᱭ ᱵᱟᱧᱪᱟᱣ ᱠᱟᱛᱮ ᱫᱚᱦᱚ ᱵᱚᱱ ᱢᱟᱭ᱾ ᱠᱤᱱᱛᱩ ᱩᱱᱤ ᱦᱚᱲ ᱪᱮᱫ ᱮ ᱪᱤᱠᱟᱹᱭᱮᱫᱼᱟ? ᱩᱱᱤ ᱦᱚᱲ ᱟᱵᱚᱭ ᱥᱳᱥᱚᱱᱮᱫ ᱵᱚᱱᱟ᱾ ᱪᱮᱫ ᱮ ᱪᱤᱠᱟᱹᱭᱮᱫᱼᱟ? ᱥᱳᱥᱚᱱᱮᱫ ᱵᱚᱱᱟᱭ᱾ ᱢᱮᱡᱚᱨᱤᱴᱤ ᱦᱚᱲ ᱢᱮᱱᱟᱜ ᱠᱚᱣᱟ, ᱩᱱᱠᱩ ᱦᱚᱲ ᱡᱩᱫᱤ ᱟᱵᱚ ᱠᱚ ᱥᱳᱥᱚᱱ ᱵᱚᱱᱟ, ᱛᱟᱦᱚᱞᱮ ᱪᱮᱫ ᱵᱚᱱ ᱪᱤᱠᱟᱹ ᱫᱟᱲᱮᱭᱟᱜᱼᱟ? ᱚᱱᱟ ᱨᱮᱱᱟᱜ ᱩᱯᱟᱹᱭ ᱢᱮᱱᱟᱜᱼᱟ ᱪᱮᱫ? Right to self determination and right to peace and development. ᱛᱟᱦᱚᱞᱮ ᱟᱵᱚ ᱢᱤᱫᱴᱟᱝ ᱥᱴᱮᱴ ᱨᱮ ᱢᱮᱱᱟᱜ ᱵᱚᱱᱟ, ᱢᱮᱡᱚᱨᱤᱴᱤ ᱦᱚᱲ ᱟᱠᱚᱣᱟᱜ ᱵᱷᱳᱴ ᱮᱢ ᱠᱟᱛᱮ ᱵᱚᱱ ᱫᱟᱲᱮ ᱦᱚᱪᱚ ᱟᱠᱟᱫ ᱠᱚᱣᱟ᱾ ᱟᱠᱚ ᱫᱷᱚᱨᱚᱢ ᱥᱚᱝᱠᱷᱟ ᱛᱮᱦᱚᱸ ᱠᱚ ᱡᱟᱹᱥᱛᱤᱭᱟ, ᱟᱠᱚ ᱥᱤᱠᱠᱷᱟ ᱫᱤᱠᱠᱷᱟ ᱛᱮᱦᱚᱸ ᱠᱚ ᱡᱟᱹᱥᱛᱤᱭᱟ, ᱟᱠᱚ ᱱᱚᱛᱮ ᱦᱚᱸ ᱡᱟᱹᱥᱛᱤᱭᱟᱠᱚ᱾ ᱮᱵᱟᱨ ᱩᱱᱠᱩ ᱡᱩᱫᱤ ᱟᱵᱚ ᱠᱚ ᱥᱟᱥᱚᱱ ᱵᱚᱱᱟ, ᱟᱵᱚᱣᱟᱜ ᱠᱚᱢᱤᱭᱩᱱᱤᱴᱤ ᱨᱮᱱᱟᱜ ᱡᱟᱦᱟᱸ ᱫᱷᱚᱨᱚᱢ ᱠᱚᱨᱚᱢ, ᱟᱹᱨᱤᱪᱟᱹᱞᱤ, ᱞᱟᱭᱼᱞᱟᱠᱪᱟᱨ, ᱨᱚᱲ ᱞᱟᱸᱫᱟ, ᱱᱚᱣᱟ ᱠᱚ ᱡᱤᱱᱤᱥ ᱨᱮ ᱡᱩᱫᱤ ᱵᱮᱜᱷᱟᱛ ᱠᱚ ᱜᱤᱰᱤᱭᱟ, ᱟᱵᱚ ᱡᱩᱫᱤ ᱡᱟᱹᱥᱛᱤ ᱠᱚ ᱠᱷᱟᱴᱟᱣ ᱵᱚᱱᱟ, ᱛᱷᱟᱱᱟ ᱯᱩᱞᱤᱥ ᱤᱫᱤ ᱠᱟᱛᱮ ᱡᱩᱫᱤ ᱡᱟᱹᱥᱛᱤ ᱠᱚ ᱱᱟᱦᱟᱪᱟᱨ ᱵᱚᱱᱟ, ᱛᱟᱦᱚᱞᱮ ᱪᱤᱠᱟᱹᱜᱼᱟ? ᱟᱵᱚ ᱡᱟᱹᱛᱤ ᱨᱮᱱᱟᱜ ᱢᱤᱫᱴᱟᱝ ᱡᱟᱹᱛᱤ ᱪᱮᱛᱟᱱ ᱨᱮ ᱢᱤᱫᱴᱟᱝ ᱪᱮᱫ ᱪᱤᱠᱟᱹᱜᱼᱟ? ᱵᱚᱛᱚᱨ ᱡᱤᱱᱤᱥᱴᱤᱡ ᱛᱤᱸᱜᱩᱱᱟ᱾ ᱟᱠᱚᱣᱟᱜ ᱡᱩᱫᱤ ᱰᱮᱵᱷᱞᱚᱯᱢᱮᱱᱴᱚᱜ ᱠᱟᱱᱟ ᱟᱨ ᱟᱵᱚ ᱫᱚᱠᱚ ᱪᱤᱠᱟᱹᱭᱮᱫ ᱵᱚᱱᱟ? ᱡᱮ ᱢᱤᱫᱴᱟᱝ ᱰᱮ ᱞᱮᱵᱟᱨ ᱞᱮᱠᱟ ᱠᱚ ᱫᱚᱦᱚᱭᱮᱫ ᱵᱚᱱᱟ, ᱟᱵᱚ ᱵᱷᱤᱛᱨᱤ ᱨᱮ ᱢᱤᱫᱴᱟᱝ ᱵᱚᱛᱚᱨ ᱠᱚ ᱛᱮᱭᱟᱨᱮᱜᱼᱟ᱾ ᱛᱟᱦᱚᱞᱮ ᱱᱚᱜᱼᱚᱭ ᱡᱮ ᱵᱚᱛᱚᱨ ᱠᱚ ᱛᱮᱭᱟᱨᱮᱜᱼᱟ ᱟᱵᱚ ᱵᱷᱤᱛᱤᱨ ᱨᱮ, ᱟᱵᱚ ᱵᱷᱤᱛᱨᱤ ᱨᱮ ᱵᱚᱛᱚᱨ ᱠᱚ ᱛᱮᱭᱟᱨᱟ᱾ ᱛᱟᱦᱚᱞᱮ ᱵᱚᱛᱚᱨ, ᱢᱤᱫᱴᱟᱝ ᱡᱟᱹᱛᱤ ᱵᱷᱤᱛᱨᱤ ᱨᱮ ᱡᱩᱫᱤ ᱵᱚᱛᱚᱨ ᱛᱮᱭᱟᱨᱚᱜᱼᱟ, ᱛᱟᱦᱚᱞᱮ ᱪᱮᱫ ᱪᱤᱠᱟᱹᱜᱼᱟ? ᱩᱱᱤ ᱡᱟᱹᱛᱤ ᱡᱩᱫᱤ ᱵᱚᱛᱚᱨ ᱛᱮᱭᱟᱨᱚᱜ ᱛᱟᱭᱟ, ᱩᱱᱤ ᱵᱚᱛᱚᱨ ᱵᱚᱛᱚᱨ ᱨᱮ ᱛᱟᱦᱮᱱᱟᱭ, ᱢᱟᱱᱮ ᱟᱡᱟᱜ ᱪᱤᱱᱛᱟᱹ ᱵᱷᱟᱵᱽᱱᱟ ᱨᱮᱱᱟᱜ ᱵᱤᱠᱟᱥ ᱵᱟᱝ ᱦᱩᱭᱩᱜ ᱛᱟᱭᱟ᱾ ᱟᱡ ᱮ ᱨᱚᱲᱟᱭ, ᱞᱟᱸᱫᱟᱭᱟ, ᱱᱚᱣᱟ ᱵᱟᱹᱭ ᱵᱟᱹᱭᱛᱮ ᱪᱤᱠᱟᱹᱜ ᱛᱟᱭᱟ? ᱥᱟᱫᱷᱤᱱᱚᱛᱟ ᱠᱚᱢ ᱤᱫᱤᱜ ᱛᱟᱭᱟ, ᱵᱟᱭ ᱨᱚᱲ ᱞᱟᱸᱫᱟ ᱫᱟᱲᱮᱭᱟᱜᱼᱟ᱾ ᱟᱡᱟᱜ ᱰᱮᱵᱷᱞᱚᱯᱢᱮᱱᱴ ᱵᱟᱹᱭ ᱵᱟᱹᱭᱛᱮ ᱠᱚᱢ ᱤᱫᱤᱜ ᱛᱟᱭᱟ, ᱪᱤᱱᱛᱟᱹ ᱵᱷᱟᱵᱽᱱᱟ ᱵᱟᱹᱭ ᱵᱟᱹᱭᱛᱮ ᱠᱚᱢᱡᱩᱨᱤ ᱤᱫᱤᱜ ᱛᱟᱭᱟ᱾ ᱪᱤᱱᱛᱟᱹ ᱵᱷᱟᱵᱽᱱᱟ ᱵᱟᱹᱭ ᱵᱟᱹᱭᱛᱮ ᱪᱤᱠᱟᱹᱜᱼᱟ? ᱵᱟᱭ ᱪᱤᱱᱛᱟᱹ ᱫᱟᱲᱮᱭᱟᱜᱼᱟ, ᱵᱟᱭ ᱵᱷᱟᱵᱽᱱᱟ ᱫᱟᱲᱮᱭᱟᱜᱼᱟ᱾ ᱡᱩᱫᱤ ᱪᱤᱱᱛᱟᱹ ᱵᱷᱟᱵᱽᱱᱟ ᱞᱮᱠᱷᱟᱱ ᱩᱱᱠᱩ ᱠᱚ ᱱᱩᱭ ᱠᱚ ᱯᱮᱥᱟᱨᱮᱭᱟ, ᱨᱟᱡᱽᱱᱤᱛᱤᱠ ᱯᱮᱥᱟᱨ ᱦᱤᱡᱩᱜᱼᱟ, ᱦᱟᱱᱟ ᱱᱟᱣᱟ ᱯᱮᱥᱟᱨ ᱦᱤᱡᱩᱜᱼᱟ᱾ ᱛᱟᱦᱚᱞᱮ ᱦᱩᱭᱩᱜ ᱠᱟᱱᱟ, ᱱᱚᱜᱼᱚᱭ ᱡᱮ ᱢᱤᱫᱴᱟᱝ ᱦᱚᱲᱟᱜ ᱪᱤᱱᱛᱟᱹ ᱵᱷᱟᱵᱽᱱᱟ ᱢᱤᱫᱴᱟᱝ ᱵᱚᱛᱚᱨ ᱠᱟᱨᱚᱱ ᱛᱮ ᱢᱤᱫᱴᱟᱝ ᱦᱚᱲᱟᱜ ᱪᱤᱱᱛᱟᱹ ᱵᱷᱟᱵᱽᱱᱟ ᱵᱟᱝ ᱰᱮᱵᱷᱞᱚᱯᱚᱜᱼᱟ, ᱢᱤᱫᱴᱟᱝ ᱵᱚᱛᱚᱨ ᱠᱟᱨᱚᱱ ᱛᱮ ᱢᱤᱫᱴᱟᱝ ᱦᱚᱲᱟᱜ ᱩᱱᱱᱚᱛᱤ ᱵᱟᱝ ᱩᱱᱱᱚᱛᱤᱜᱼᱟ, ᱢᱤᱫᱴᱟᱝ ᱵᱚᱛᱚᱨ ᱠᱟᱨᱚᱱ ᱛᱮ ᱢᱤᱫᱴᱟᱝ ᱦᱚᱲ ᱪᱤᱠᱟᱹᱜᱼᱟ, ᱢᱤᱫᱴᱟᱝ ᱦᱚᱲᱟᱜ ᱡᱟᱦᱟᱸ ᱱᱚᱞᱮᱡᱽ ᱛᱟᱦᱮᱱᱟ, ᱜᱮᱭᱟᱱ ᱛᱟᱦᱮᱱᱟ, ᱚᱱᱟ ᱡᱤᱱᱤᱥ ᱴᱤᱡ ᱵᱟᱝ ᱵᱟᱲᱦᱟᱜᱼᱟ᱾ ᱢᱤᱫᱴᱟᱝ ᱵᱚᱛᱚᱨ ᱠᱟᱨᱚᱱ ᱛᱮ ᱢᱤᱫᱴᱟᱝ ᱦᱚᱲᱟᱜ ᱤᱱᱴᱮᱞᱤᱡᱮᱱᱥ ᱵᱟᱝ ᱵᱟᱲᱦᱟᱜᱼᱟ᱾ ᱛᱟᱦᱚᱞᱮ ᱦᱩᱭᱩᱜ ᱠᱟᱱᱟ, ᱱᱚᱜᱼᱚᱭ ᱡᱮ ᱢᱤᱫᱴᱟᱝ ᱵᱚᱛᱚᱨ, ᱥᱴᱮᱴ ᱡᱩᱫᱤ ᱟᱡ ᱱᱚᱝᱠᱟ ᱢᱤᱫᱴᱟᱝ ᱯᱚᱨᱤᱵᱮᱥᱮ ᱛᱮᱭᱟᱨᱟ, ᱯᱚᱞᱤᱴᱤᱠᱮᱞ ᱯᱚᱨᱤᱵᱮᱥ, ᱠᱤᱝᱵᱟ ᱦᱩᱭᱩᱜ ᱠᱟᱱᱟ ᱵᱷᱟᱭᱳᱞᱮᱱᱥ ᱮ ᱛᱮᱭᱟᱨᱟ, ᱠᱤᱝᱵᱟ ᱦᱩᱭᱩᱜ ᱠᱟᱱᱟ ᱢᱮᱡᱚᱨᱤᱴᱤ ᱦᱚᱲ ᱢᱟᱭᱱᱚᱨᱤᱴᱤ ᱦᱚᱲ ᱪᱮᱛᱟᱱ ᱨᱮ ᱫᱷᱚᱨᱚᱢ ᱵᱮᱥᱤᱥ ᱛᱮ, ᱡᱟᱹᱛ ᱵᱮᱥᱤᱥ ᱛᱮ, ᱠᱟᱥᱴ ᱵᱮᱥᱤᱥ ᱛᱮ ᱡᱩᱫᱤ ᱱᱚᱝᱠᱟᱱᱟᱜ ᱢᱤᱫᱴᱟᱝ ᱱᱤᱭᱚᱢ ᱠᱚ ᱪᱟᱹᱞᱩᱭᱟ, ᱛᱟᱦᱚᱞᱮ ᱪᱮᱫ ᱪᱤᱠᱟᱹᱜᱼᱟ? ᱩᱱᱠᱩ ᱦᱚᱲ ᱵᱷᱤᱛᱤᱨ ᱨᱮ ᱵᱚᱛᱚᱨ ᱛᱮᱭᱟᱨᱚᱜᱼᱟ, ᱢᱟᱭᱱᱚᱨᱤᱴᱤ ᱦᱚᱲ ᱵᱷᱤᱛᱤᱨ ᱨᱮ ᱵᱚᱛᱚᱨ ᱛᱮᱭᱟᱨᱚᱜᱼᱟ, ᱟᱨ ᱵᱚᱛᱚᱨ ᱛᱮᱭᱟᱨ ᱞᱮᱱᱠᱷᱟᱱ ᱩᱱᱠᱩᱣᱟᱜ ᱵᱤᱠᱟᱥ ᱵᱟᱝ ᱦᱩᱭᱩᱜᱼᱟ᱾ ᱤᱱᱟᱹ ᱛᱟᱭᱱᱚᱢ ᱦᱩᱭᱩᱜ ᱠᱟᱱᱟ, ᱡᱩᱫᱤ ᱚᱨᱛᱷᱚᱱᱳᱭᱛᱤᱠ ᱫᱤᱠ ᱫᱤᱭᱮ ᱠᱚᱢᱡᱩᱨᱤ ᱠᱚᱣᱟᱭ, ᱢᱟᱱᱮ ᱱᱚᱱ ST, ST ᱠᱚ ᱛᱟᱭᱟ ᱠᱚ, ᱪᱟᱹᱠᱨᱤ ᱨᱮ ᱵᱚᱞᱚᱭᱮᱫ ᱠᱚᱣᱟᱭ, ᱛᱟᱨᱯᱚᱨ ᱦᱩᱭᱩᱜ ᱠᱟᱱᱟ ᱡᱟᱭᱜᱟ ᱡᱚᱢᱤ ᱨᱮᱡᱮᱫ ᱠᱚᱣᱟᱭ, ᱥᱳᱥᱟᱞ ᱡᱟᱦᱟᱸ ᱠᱚᱢᱤᱭᱩᱱᱤᱴᱤ ᱨᱮᱱᱟᱜ ᱡᱟᱦᱟᱸ ᱥᱳᱥᱟᱞ ᱨᱤᱪᱩᱣᱟᱞᱥ ᱢᱮᱱᱟᱜᱼᱟ, ᱵᱟᱯᱞᱟᱭᱮᱫ ᱠᱚᱣᱟᱭ, ᱛᱟᱦᱚᱞᱮ ᱟᱵᱚᱣᱟᱜ ᱠᱚᱢᱤᱭᱩᱱᱤᱴᱤ ᱵᱷᱤᱛᱤᱨ ᱨᱮ ᱪᱤᱠᱟᱹᱜ ᱠᱟᱱᱟ? ᱤᱠᱳᱱᱚᱢᱤᱠᱮᱞᱤ ᱟᱵᱚᱨᱮᱱ ᱦᱚᱲ ᱠᱚ ᱵᱟᱹᱭ ᱵᱟᱹᱭ ᱛᱮᱠᱚ ᱪᱤᱠᱟᱹᱜᱼᱟ? ᱠᱚᱢᱡᱩᱨᱤᱜ ᱟᱠᱚ᱾ ᱟᱵᱚ ᱠᱚᱢᱤᱭᱩᱱᱤᱴᱤ ᱨᱮᱱ ᱦᱚᱲ ᱤᱠᱳᱱᱚᱢᱤᱠᱮᱞᱤ ᱵᱟᱹᱭ ᱵᱟᱹᱭ ᱛᱮᱠᱚ ᱠᱚᱢᱡᱩᱨᱤᱜᱼᱟ᱾ ᱤᱠᱳᱱᱚᱢᱤᱠᱮᱞᱤ ᱠᱚᱢᱡᱩᱨᱤ ᱢᱟᱱᱮ ᱪᱮᱫ ᱞᱮᱠᱟ? ᱟᱵᱚᱨᱮᱱ ᱦᱚᱲ ᱚᱞᱚᱜ ᱯᱟᱲᱦᱟᱣ ᱵᱟᱠᱚ ᱫᱟᱲᱮᱭᱟᱜᱼᱟ, ᱴᱟᱠᱟ ᱯᱩᱭᱥᱟᱹ ᱵᱟᱹᱱᱩᱜ ᱛᱟᱠᱚᱣᱟ᱾ ᱟᱵᱚᱨᱮᱱ ᱦᱚᱲ ᱡᱚᱢᱟᱜ ᱧᱩᱣᱟᱜ ᱴᱷᱤᱠ ᱥᱟᱺᱦᱤᱡ ᱵᱟᱠᱚ ᱧᱟᱢᱟ, ᱠᱚᱢᱡᱩᱨᱤᱜ ᱟᱠᱚ, ᱱᱤᱭᱩᱴᱨᱤᱥᱚᱱ ᱨᱮᱱᱟᱜ ᱜᱷᱟᱹᱴᱛᱤ ᱯᱟᱲᱟᱜ ᱛᱟᱠᱚᱣᱟ, ᱟᱠᱚᱣᱟᱜ ᱵᱩᱫᱽᱫᱷᱤ ᱨᱮᱱᱟᱜ ᱵᱤᱠᱟᱥ ᱵᱟᱝ ᱦᱩᱭᱩᱜᱼᱟ, ᱦᱚᱲᱢᱚ ᱨᱮᱱᱟᱜ ᱵᱤᱠᱟᱥ ᱵᱟᱝ ᱦᱩᱭᱩᱜᱼᱟ, ᱪᱤᱱᱛᱟᱹ ᱵᱷᱟᱵᱽᱱᱟ ᱨᱮᱱᱟᱜ ᱵᱤᱠᱟᱥ ᱵᱟᱝ ᱦᱩᱭᱩᱜᱼᱟ, ᱟᱠᱚ ᱵᱮᱵᱽᱥᱟ ᱯᱩᱸᱡᱤᱯᱟᱹᱛᱤ ᱵᱟᱠᱚ ᱠᱚᱨᱟᱣ ᱫᱟᱲᱮᱭᱟᱜᱼᱟ, ᱵᱮᱵᱽᱥᱟ ᱴᱮᱵᱽᱥᱟ ᱦᱚᱸ ᱵᱟᱠᱚ ᱠᱚᱨᱟᱣ ᱫᱟᱲᱮᱭᱟᱜ ᱜᱮᱭᱟ᱾ ᱤᱱᱟᱹ ᱯᱚᱨᱮ ᱦᱩᱭᱩᱜ ᱠᱟᱱᱟ, ᱠᱟᱹᱨᱠᱷᱟᱱᱟ ᱴᱟᱹᱨᱠᱷᱟᱱᱟ ᱠᱚᱨᱮ ᱡᱩᱫᱤ ᱠᱚ ᱠᱟᱹᱢᱤᱭᱟ, ᱚᱱᱟ ᱠᱚᱨᱮ ᱡᱟᱹᱥᱛᱤ ᱠᱚ ᱠᱷᱟᱴᱟᱣ ᱠᱚᱣᱟ, ᱡᱮ ᱱᱩᱭ ᱮᱴᱟᱜ ᱡᱟᱹᱛ ᱠᱟᱱᱟᱭ, ᱱᱩᱭ ᱫᱚ ᱡᱟᱹᱥᱛᱤ ᱠᱷᱟᱴᱟᱣᱮ ᱢᱮ, ᱴᱷᱤᱠ ᱜᱮᱭᱟ᱾ ᱮᱵᱟᱨ ᱱᱚᱣᱟ ᱠᱚ ᱡᱤᱱᱤᱥ ᱡᱩᱫᱤ ᱛᱤᱸᱜᱩᱱᱟ, ᱥᱚᱨᱠᱟᱨᱟᱜ ᱡᱟᱦᱟᱸᱭ ᱠᱚ ᱜᱚᱵᱷᱢᱮᱱᱴ ᱮᱢᱯᱞᱚᱭ ᱠᱟᱱᱟ ᱠᱚ, ᱩᱱᱠᱩ ᱠᱚ ᱨᱚᱲ ᱥᱤᱬᱤᱡ ᱠᱚᱣᱟ᱾ ᱮᱵᱟᱨ ᱱᱚᱣᱟ ᱠᱚ ᱡᱤᱱᱤᱥ ᱡᱩᱫᱤ ᱛᱤᱸᱜᱩᱱᱟ, ᱛᱟᱦᱚᱞᱮ ᱪᱮᱫ ᱪᱤᱠᱟᱹᱜᱼᱟ? ᱢᱤᱫᱴᱟᱝ ᱢᱟ ᱦᱩᱭᱩᱜ ᱠᱟᱱᱟ ᱟᱢ ᱯᱩᱞᱤᱥ ᱮᱰᱢᱤᱱᱤᱥᱴᱨᱮᱥᱚᱱ, ᱛᱷᱟᱱᱟ ᱯᱩᱞᱤᱥ, ᱱᱚᱣᱟ ᱠᱚ ᱫᱤᱠ ᱫᱤᱭᱮ ᱜᱩᱱᱰᱟᱹ ᱢᱚᱥᱛᱟᱱ ᱫᱤᱭᱮ ᱦᱟᱭᱟᱨ ᱠᱟᱥᱴ ᱞᱳᱣᱟᱨ ᱠᱟᱥᱴ ᱮ ᱚᱛᱛᱟᱪᱟᱨᱮ ᱠᱟᱱᱟ᱾ ᱤᱱᱟᱹ ᱛᱟᱭᱱᱚᱢ ᱟᱨᱦᱚᱸ ᱴᱟᱠᱟ ᱯᱩᱭᱥᱟᱹ ᱫᱤᱠ ᱫᱤᱭᱮ ᱦᱚᱸᱭ ᱠᱚᱢᱡᱩᱨᱤᱭᱮ ᱠᱟᱱᱟ᱾ ᱛᱟᱦᱚᱞᱮ ᱪᱤᱠᱟᱹᱜᱼᱟ? ᱢᱤᱫᱴᱟᱝ ᱡᱟᱹᱛᱤᱭᱟᱜ ᱰᱮᱵᱷᱞᱚᱯᱢᱮᱱᱴ ᱵᱟᱹᱭ ᱵᱟᱹᱭᱛᱮ ᱪᱤᱠᱟᱹ ᱤᱫᱤᱜᱼᱟ ᱠᱚ? ᱢᱩᱪᱟᱹᱫ ᱤᱫᱤᱜᱼᱟ ᱠᱚ᱾ ᱛᱟᱦᱚᱞᱮ ᱢᱤᱫᱴᱟᱝ ᱢᱩᱪᱟᱹᱫᱚᱜᱼᱟ ᱠᱚ ᱟᱨ ᱪᱟᱵᱟ ᱤᱫᱤᱜᱼᱟ ᱠᱚ᱾ ᱱᱚᱣᱟ ᱡᱤᱱᱤᱥ ᱡᱟᱛᱮ ᱟᱞᱚ ᱦᱩᱭᱩᱜ ᱢᱟ, ᱚᱱᱟ ᱠᱷᱟᱹᱛᱤᱨ ᱦᱤᱭᱩᱢᱮᱱ ᱨᱟᱭᱤᱴᱥ ᱵᱮᱱᱟᱣ ᱠᱟᱱᱟ᱾ ᱟᱨ ᱱᱚᱣᱟ ᱦᱤᱭᱩᱢᱮᱱ ᱨᱟᱭᱤᱴᱥ ᱫᱚ ᱢᱮᱱᱟᱜᱼᱟ ᱥᱚᱢᱢᱤᱞᱤᱛᱚ ᱡᱟᱹᱛᱤᱯᱩᱧᱡᱚ ᱨᱮᱱᱟᱜ ᱡᱟᱦᱟᱸ ᱤᱭᱟᱹ ᱢᱮᱱᱟᱜᱼᱟ, ᱵᱤᱪᱟᱨᱟᱞᱚᱭ ᱢᱮᱱᱟᱜᱼᱟ, ᱚᱱᱟ ᱡᱟᱭᱜᱟ ᱨᱮ ᱢᱮᱱᱟᱜᱼᱟ᱾ ᱮᱵᱟᱨ ᱦᱩᱭᱩᱜ ᱠᱟᱱᱟ, ᱱᱚᱜᱼᱚᱭ ᱡᱮ ᱫᱤᱥᱚᱢ ᱠᱟᱱᱟ, ᱫᱤᱥᱚᱢ ᱵᱷᱤᱛᱤᱨ ᱨᱮ ᱜᱚᱵᱷᱢᱮᱱᱴ ᱢᱮᱱᱟᱭᱟ, ᱥᱚᱝᱵᱤᱫᱷᱟᱱ ᱢᱮᱱᱟᱜᱼᱟ, ᱜᱚᱵᱷᱢᱮᱱᱴ ᱢᱮᱱᱟᱜᱼᱟ, ᱛᱟᱦᱚᱞᱮ ᱵᱚᱱ ᱵᱩᱡᱷᱟᱹᱣ ᱠᱮᱜᱼᱟ, ᱱᱚᱣᱟ ᱡᱤᱱᱤᱥ ᱵᱚᱱ ᱵᱩᱡᱷᱟᱹᱣ ᱧᱟᱢ ᱠᱮᱜᱼᱟ᱾ ᱛᱟᱦᱚᱞᱮ ᱦᱩᱭᱩᱜ ᱠᱟᱱᱟ, ᱥᱚᱨᱠᱟᱨ ᱢᱮᱱᱟᱭᱟ, ᱥᱚᱝᱵᱤᱫᱷᱟᱱ ᱦᱚᱸ ᱢᱮᱱᱟᱜᱼᱟ, ᱮᱱᱛᱮ ᱨᱮᱦᱚᱸ ᱢᱤᱫᱴᱟᱝ ᱡᱟᱹᱛᱤ, ᱢᱤᱫᱴᱟᱝ ᱡᱟᱹᱛ ᱱᱚᱝᱠᱟ ᱢᱩᱪᱟᱹᱫ ᱫᱟᱲᱮᱭᱟᱜᱼᱟ ᱠᱚ᱾ ᱢᱤᱫᱴᱟᱝ ᱡᱟᱹᱛ ᱫᱤᱱᱮ ᱫᱤᱱᱮ ᱠᱚ ᱫᱷᱚᱝᱥᱚᱜᱼᱟ᱾ ᱩᱱᱠᱩ ᱡᱟᱛᱮ ᱟᱞᱚ ᱠᱚ ᱫᱷᱚᱝᱥᱚᱜ ᱢᱟ, ᱚᱱᱟ ᱠᱷᱟᱹᱛᱤᱨ ᱱᱚᱣᱟ ᱦᱤᱭᱩᱢᱮᱱ ᱨᱟᱭᱤᱴᱥ ᱫᱚ ᱵᱮᱱᱟᱣ ᱠᱟᱱᱟ᱾ ᱴᱷᱤᱠ ᱜᱮᱭᱟ᱾ ᱛᱟᱦᱚᱞᱮ ᱱᱚᱣᱟ ᱥᱤᱥᱴᱮᱢ ᱡᱩᱫᱤ ᱛᱤᱸᱜᱩᱱᱟ, ᱡᱮ ᱢᱤᱫᱴᱟᱝ ᱡᱟᱹᱛ ᱡᱩᱫᱤ ᱠᱚ ᱫᱷᱚᱝᱥᱚᱜᱼᱟ, ᱢᱮᱡᱚᱨᱤᱴᱤ ᱠᱟᱥᱴ, ᱢᱮᱡᱚᱨᱤᱴᱤ ᱡᱟᱹᱛ ᱴᱷᱮᱱ ᱠᱷᱚᱱ ᱡᱩᱫᱤ ᱢᱟᱭᱱᱚᱨᱤᱴᱤ ᱡᱟᱹᱛ ᱠᱚ ᱱᱚᱝᱠᱟ ᱠᱚ ᱱᱟᱦᱟᱪᱟᱨ ᱦᱚᱪᱚᱜᱼᱟ, ᱛᱟᱦᱚᱞᱮ ᱪᱮᱫ ᱪᱤᱠᱟᱹ ᱦᱩᱭᱩᱜᱼᱟ? ᱩᱯᱟᱹᱭ ᱪᱮᱫ ᱢᱮᱱᱟᱜᱼᱟ? ᱩᱯᱟᱹᱭ ᱢᱮᱱᱟᱜᱼᱟ ᱱᱚᱣᱟ ᱨᱮᱭᱟᱜ᱾ ᱪᱮᱫ ᱩᱯᱟᱹᱭ ᱢᱮᱱᱟᱜᱼᱟ? ᱡᱮ ᱨᱟᱭᱤᱴ ᱴᱩ ᱥᱮᱞᱯᱷ ᱰᱤᱴᱟᱨᱢᱤᱱᱮᱥᱚᱱ᱾ ᱟᱢᱟᱜ ᱥᱚᱢᱟᱡᱽ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢᱟᱜ ᱪᱤᱠᱤ ᱢᱮᱱᱟᱜ ᱛᱟᱢᱟ, ᱟᱢᱟᱜ ᱨᱚᱲ ᱢᱮᱱᱟᱜ ᱛᱟᱢᱟ ᱟᱞᱟᱫᱟ, ᱨᱚᱲ ᱢᱮᱱᱟᱜ ᱛᱟᱢᱟ, ᱪᱤᱠᱤ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱯᱟᱹᱛᱭᱟᱹᱣ ᱢᱮᱱᱟᱜ ᱛᱟᱢᱟ, ᱱᱚᱣᱟ ᱠᱚ ᱡᱤᱱᱤᱥ ᱟᱞᱟᱫᱟ ᱜᱮᱭᱟ᱾ ᱨᱤᱪᱩᱣᱟᱞᱥ ᱡᱟᱦᱟᱸ ᱦᱩᱭᱩᱜ ᱠᱟᱱᱟ ᱠᱟᱞᱪᱟᱨ, ᱚᱱᱟ ᱟᱞᱟᱫᱟ ᱜᱮᱭᱟ ᱴᱳᱴᱟᱞ ᱮᱴᱟᱜ ᱡᱟᱹᱛᱤ ᱥᱟᱞᱟᱜ᱾ ᱢᱤᱫᱴᱟᱝ ᱥᱴᱮᱴ ᱵᱷᱤᱛᱤᱨ ᱨᱮ, ᱢᱤᱫᱴᱟᱝ ᱨᱟᱡᱽᱡᱚ ᱵᱷᱤᱛᱤᱨ ᱨᱮ ᱠᱤᱝᱵᱟ ᱫᱤᱥᱚᱢ ᱵᱷᱤᱛᱤᱨ ᱨᱮ ᱱᱚᱣᱟ ᱵᱷᱮᱜᱟᱨ ᱜᱮᱭᱟ᱾ ᱛᱟᱦᱚᱞᱮ ᱱᱚᱣᱟ ᱵᱮᱥᱤᱥ ᱛᱮ ᱡᱩᱫᱤ ᱟᱠᱨᱚᱢᱚᱱ ᱦᱩᱭᱩᱜᱼᱟ, ᱡᱮ ᱟᱢ ᱫᱚ ᱮᱴᱟᱜ ᱡᱟᱹᱛ ᱠᱟᱱᱟᱢ, ᱟᱢᱟᱜ ᱨᱚᱲ ᱟᱞᱟᱫᱟ ᱜᱮᱭᱟ, ᱟᱢᱟᱜ ᱫᱷᱚᱨᱚᱢ ᱟᱞᱟᱫᱟ ᱜᱮᱭᱟ, ᱟᱢᱟᱜ ᱫᱷᱚᱨᱚᱢ ᱟᱞᱟᱫᱟ ᱜᱮᱛᱟᱢᱟ, ᱨᱚᱲ ᱟᱞᱟᱫᱟ ᱜᱮᱛᱟᱢᱟ, ᱯᱟᱹᱛᱭᱟᱹᱣ ᱟᱞᱟᱫᱟ ᱜᱮᱛᱟᱢᱟ, ᱟᱢᱟᱜ ᱥᱴᱨᱟᱠᱪᱟᱨ ᱟᱞᱟᱫᱟ ᱜᱮᱛᱟᱢᱟ, ᱟᱢ ᱦᱮᱸᱫᱮ ᱜᱮᱭᱟᱢ, ᱴᱷᱤᱠ ᱜᱮᱭᱟ, ᱵᱮᱴᱮ ᱜᱮᱭᱟᱢ, ᱦᱮᱸᱫᱮ ᱜᱮᱭᱟᱢ, ᱟᱹᱫᱤᱵᱟᱹᱥᱤ ᱠᱟᱱᱟᱢ, ᱱᱚᱜᱼᱚ ᱱᱚᱝᱠᱟ ᱵᱮᱥᱤᱥ ᱛᱮ ᱡᱩᱫᱤ ᱱᱟᱦᱟᱪᱟᱨ ᱦᱩᱭᱩᱜᱼᱟ, ᱛᱟᱦᱚᱞᱮ ᱱᱩᱠᱩ ᱡᱟᱹᱛᱤ ᱪᱮᱫ ᱠᱚ ᱪᱤᱠᱟᱹ ᱫᱟᱲᱮᱭᱟᱜᱼᱟ? ᱮᱢᱱᱤ ᱢᱟ ᱯᱚᱞᱤᱴᱤᱠᱟᱞ ᱨᱟᱡᱽᱱᱤᱛᱤᱠ ᱫᱤᱠ ᱫᱤᱭᱮ ᱢᱟ ᱵᱟᱝ ᱜᱟᱱᱚᱜᱼᱟ᱾ ᱛᱟᱦᱚᱞᱮ ᱩᱯᱟᱹᱭ ᱢᱮᱱᱟᱜᱼᱟ ᱪᱮᱫ ᱞᱮᱠᱟ? ᱨᱟᱭᱤᱴ ᱴᱩ ᱥᱮᱞᱯᱷ ᱰᱤᱴᱟᱨᱢᱤᱱᱮᱥᱚᱱ ᱢᱮᱱᱟᱜᱼᱟ ᱱᱚᱣᱟ ᱠᱷᱮᱛᱨᱚ ᱨᱮ᱾ ᱨᱟᱭᱤᱴ ᱴᱩ ᱥᱮᱞᱯᱷ ᱰᱤᱴᱟᱨᱢᱤᱱᱮᱥᱚᱱ ᱢᱟᱱᱮ ᱪᱮᱫ ᱞᱮᱠᱟ? ᱟᱢᱟᱜ ᱡᱩᱫᱤ ᱱᱚᱣᱟ ᱠᱚ ᱡᱤᱱᱤᱥ ᱡᱷᱚᱛᱚ ᱟᱞᱟᱫᱟ ᱜᱮᱭᱟ, ᱛᱟᱦᱚᱞᱮ ᱪᱮᱫ ᱮᱢ ᱪᱤᱠᱟᱹ ᱫᱟᱲᱮᱭᱟᱜᱼᱟ? ᱢᱤᱫᱴᱟᱝ ᱥᱴᱮᱴ ᱨᱮ ᱛᱟᱦᱮᱸ ᱠᱟᱛᱮ ᱢᱟ ᱟᱢᱟᱜ ᱢᱟ ᱵᱤᱠᱟᱥ ᱢᱟ ᱵᱟᱝ ᱦᱩᱭᱩᱜ ᱠᱟᱱ ᱜᱮᱭᱟ, ᱴᱷᱤᱠ ᱜᱮᱭᱟ? ᱟᱢᱟᱜ ᱵᱤᱠᱟᱥ ᱪᱤᱠᱟᱹᱜ ᱠᱟᱱᱟ? ᱦᱩᱭᱩᱜ ᱠᱟᱱᱟ? ᱵᱟᱝ ᱦᱩᱭᱩᱜ ᱠᱟᱱᱟ᱾ ᱴᱟᱠᱟ ᱫᱤᱭᱮ ᱠᱚᱢᱡᱩᱨᱤᱭᱮᱫ ᱢᱮᱭᱟᱭ, ᱟᱨᱚ ᱱᱚᱛᱮ ᱵᱚᱛᱚᱨ ᱦᱚᱪᱚᱭᱮᱫ ᱢᱮᱭᱟᱭ᱾ ᱩᱲᱤᱥᱥᱟ ᱨᱮᱦᱚᱸ ᱚᱱᱠᱟᱜᱮ ᱥᱮᱢ ᱠᱮᱥ᱾ ᱩᱲᱤᱥᱥᱟ ᱨᱮ ᱡᱩᱫᱤ ᱜᱷᱚᱴᱟᱜᱼᱟ, ᱵᱤᱦᱟᱨ ᱨᱮᱱ ᱥᱟᱱᱛᱟᱲ ᱯᱨᱚᱛᱤ ᱚᱱᱠᱟ ᱡᱩᱫᱤ ᱜᱷᱚᱴᱟᱜᱼᱟ, ᱡᱷᱟᱲᱠᱷᱚᱸᱰ ᱨᱮᱱ ᱢᱟ ᱟᱵᱚᱣᱟᱜ ᱢᱮᱱᱟᱭᱟ, ᱥᱚᱨᱠᱟᱨ ᱢᱮᱱᱟᱭᱟ ᱥᱟᱱᱛᱟᱲ, ᱤᱱᱟᱹ ᱛᱟᱭᱱᱚᱢ ᱦᱩᱭᱩᱜ ᱠᱟᱱᱟ ᱟᱨᱚ ᱮᱴᱟᱜ ᱮᱴᱟᱜ ᱡᱟᱭᱜᱟ ᱠᱚᱨᱮ ᱡᱟᱦᱟᱸ ᱠᱚ ᱢᱮᱱᱟᱜ ᱠᱚᱣᱟ, ᱱᱩᱠᱩ ᱡᱩᱫᱤ ᱱᱚᱝᱠᱟ ᱠᱚ ᱱᱟᱦᱟᱪᱟᱨ ᱦᱚᱪᱚᱜᱼᱟ ᱫᱤᱱ ᱫᱤᱱ, ᱛᱟᱦᱚᱞᱮ ᱪᱮᱫ ᱦᱩᱭᱩᱜᱼᱟ? ᱫᱤᱱ ᱫᱤᱱ ᱠᱚ ᱱᱟᱦᱟᱪᱟᱨ ᱦᱚᱪᱚᱜ ᱠᱟᱱᱟ᱾ ᱱᱩᱠᱩ ᱡᱩᱫᱤ ᱫᱤᱱ ᱫᱤᱱ ᱠᱚ ᱱᱟᱦᱟᱪᱟᱨ ᱦᱚᱪᱚᱜᱼᱟ, ᱛᱟᱦᱚᱞᱮ ᱚᱱᱟ ᱨᱮᱱᱟᱜ ᱨᱟᱥᱛᱟ ᱦᱩᱭᱩᱜ ᱠᱟᱱᱟ ᱨᱟᱭᱤᱴ ᱴᱩ ᱥᱮᱞᱯᱷ ᱰᱤᱴᱟᱨᱢᱤᱱᱮᱥᱚᱱ᱾ ᱢᱟᱱᱮ ᱟᱢ ᱡᱟᱦᱟᱸᱭ ᱥᱟᱥᱚᱱ ᱨᱮᱱᱟᱜ ᱫᱟᱭᱤᱛᱛᱚᱢ ᱮᱢᱟᱭ ᱠᱟᱱᱟ, ᱩᱱᱤ ᱟᱢ ᱥᱟᱥᱚᱱ ᱯᱚᱨᱤᱵᱚᱨᱛᱮ ᱥᱳᱥᱚᱱᱮᱫ ᱢᱮᱭᱟᱭ᱾ ᱟᱢ ᱡᱟᱦᱟᱸᱭ ᱴᱮᱠᱥ ᱮᱢ ᱮᱢᱟᱭ ᱠᱟᱱᱟ, ᱩᱱᱤ ᱟᱢ ᱚᱱᱟ ᱴᱮᱠᱥ ᱟᱢᱟᱜ ᱠᱟᱹᱢᱤᱨᱮ ᱵᱟᱭ ᱞᱟᱜᱟᱣᱮᱫᱼᱟ᱾ ᱴᱷᱤᱠ ᱜᱮᱭᱟ, ᱛᱟᱦᱚᱞᱮ ᱪᱮᱫ ᱮᱢ ᱪᱤᱠᱟᱹ ᱫᱟᱲᱮᱭᱟᱜᱼᱟ? ᱡᱮ ᱤᱧᱟᱹᱜ ᱡᱮᱦᱮᱛᱩ ᱡᱚᱛᱚ ᱟᱞᱟᱫᱟ ᱜᱮᱭᱟ, ᱟᱨ ᱟᱢ ᱪᱮᱛᱟᱱ ᱨᱮ ᱯᱟᱹᱛᱭᱟᱹᱣ ᱠᱟᱛᱮ ᱡᱩᱫᱤ ᱤᱧ ᱥᱟᱥᱚᱱ ᱵᱟᱫ ᱠᱟᱛᱮ ᱡᱩᱫᱤᱢ ᱥᱳᱥᱚᱱᱤᱧ ᱠᱟᱱᱟ, ᱛᱟᱦᱚᱞᱮ ᱤᱧ ᱫᱚ ᱟᱢᱟᱜ ᱟᱱᱰᱟᱨ ᱨᱮ ᱵᱟᱹᱧ ᱛᱟᱦᱮᱱᱟ᱾ ᱛᱟᱦᱚᱞᱮ ᱪᱮᱫ ᱤᱧ ᱪᱤᱠᱟᱹᱭᱟ? ᱤᱧ ᱫᱚ ᱤᱧᱟᱹᱜ ᱟᱱᱰᱟᱨ ᱨᱤᱧ ᱛᱟᱦᱮᱱᱟ᱾ ᱤᱧᱟᱹᱜ ᱠᱚᱢᱤᱭᱩᱱᱤᱴᱤ, ᱤᱧᱟᱹᱜ ᱡᱟᱦᱟᱸ ᱡᱟᱹᱛ ᱢᱮᱱᱟᱜᱼᱟ, ᱚᱱᱟ ᱤᱧᱟᱹᱜ ᱡᱟᱹᱛ ᱫᱚ ᱤᱧ ᱛᱤᱧ ᱥᱟᱥᱚᱱᱟ᱾ ᱛᱟᱦᱚᱞᱮ ᱱᱚᱣᱟ ᱜᱮ ᱦᱩᱭᱩᱜ ᱠᱟᱱᱟ ᱥᱮᱞᱯᱷ ᱰᱤᱴᱟᱨᱢᱤᱱᱮᱥᱚᱱ᱾ ᱤᱧᱟᱹᱜ ᱡᱟᱹᱛ ᱤᱧ ᱛᱤᱧ ᱥᱟᱥᱚᱱᱟ, ᱚᱱᱟ ᱞᱟᱹᱜᱤᱫ ᱤᱧᱟᱹᱜ ᱟᱞᱟᱫᱟ ᱥᱤᱥᱴᱮᱢ ᱢᱮᱱᱟᱜᱼᱟ, ᱚᱱᱟ ᱥᱤᱥᱴᱮᱢ ᱤᱧᱟᱹᱜ ᱫᱚᱨᱠᱟᱨ᱾ ᱤᱧᱟᱹᱜ ᱫᱚᱨᱠᱟᱨ ᱨᱮ ᱤᱧᱟᱹᱜ ᱫᱚ ᱤᱧᱟᱹᱜ ᱨᱟᱡᱽᱡᱚ ᱤᱧ ᱛᱤᱧ ᱛᱮᱭᱟᱨ ᱛᱤᱧᱟᱹ᱾ ᱟᱞᱮ ᱱᱩᱱᱟᱹᱝ ᱠᱚᱢᱤᱭᱩᱱᱤᱴᱤ ᱢᱮᱱᱟᱜ ᱛᱟᱞᱮᱭᱟ, ᱟᱞᱮ ᱟᱞᱟᱫᱟ ᱨᱟᱡᱽᱡᱚ ᱫᱚᱨᱠᱟᱨ ᱛᱟᱞᱮ᱾ ᱮᱨᱯᱚᱨ ᱟᱯᱮ ᱴᱷᱮᱡ ᱫᱚ ᱵᱟᱞᱮ ᱥᱟᱥᱚᱱ ᱦᱚᱪᱚᱜᱼᱟ, ᱟᱞᱮ ᱛᱮᱞᱮ ᱥᱟᱥᱚᱱ ᱦᱚᱪᱚᱜᱼᱟ᱾ ᱠᱟᱨᱚᱱ ᱦᱩᱭᱩᱜ ᱠᱟᱱᱟ, ᱱᱚᱣᱟ ᱱᱩᱱ ᱢᱟᱨᱟᱝ ᱢᱤᱫᱴᱟᱝ ᱵᱤᱥᱚᱭ ᱠᱟᱱᱟ᱾ ᱢᱚᱱᱮ ᱢᱮ, ᱡᱟᱦᱟᱸᱭ ᱵᱤᱨᱟᱴ ᱠᱳᱦᱞᱤ ᱠᱟᱱᱟᱭ, ᱩᱱᱤ ᱟᱡᱟᱜ ᱠᱷᱮᱞ ᱨᱮᱭᱟᱜ ᱩᱱᱟᱹᱝ ᱠᱳᱣᱟᱞᱤᱴᱤ ᱛᱮᱭᱟᱨᱚᱜ ᱠᱟᱱᱟ ᱪᱤᱠᱟᱹᱛᱮ? ᱠᱷᱮᱞ ᱨᱮᱱᱟᱜ ᱯᱚᱨᱤᱵᱮᱥᱮ ᱧᱟᱢᱮᱫ ᱠᱷᱟᱹᱛᱤᱨ ᱚᱱᱠᱟ ᱛᱮᱭᱟᱨᱚᱜ ᱠᱟᱱ ᱛᱟᱭᱟ, ᱠᱳᱣᱟᱞᱤᱴᱤ ᱛᱮᱭᱟᱨᱚᱜ ᱠᱟᱱ ᱛᱟᱭᱟ᱾ ᱡᱟᱦᱟᱸᱭ ᱚᱨᱤᱡᱤᱛ ᱥᱤᱝ, ᱵᱷᱟᱹᱜᱤ ᱥᱤᱝᱜᱟᱨ ᱠᱟᱱᱟᱭ, ᱥᱮᱨᱮᱧᱮᱜᱼᱟᱭ, ᱟᱡᱨᱮᱱ ᱚᱰᱤᱭᱮᱱᱥ ᱢᱮᱱᱟᱜ ᱠᱚᱛᱟᱭᱟ, ᱟᱡᱨᱮᱱ ᱫᱚᱨᱥᱚᱠ ᱢᱮᱱᱟᱜ ᱠᱚᱛᱟᱭᱟ᱾ ᱮᱵᱟᱨ ᱦᱩᱭᱩᱜ ᱠᱟᱱᱟ, ᱟᱡ ᱥᱮᱨᱮᱧ ᱨᱮᱱᱟᱜ ᱩᱯᱚᱡᱩᱠᱛᱚ ᱯᱚᱨᱤᱵᱮᱥᱮ ᱧᱟᱢᱮᱜᱼᱟ᱾ ᱚᱨᱤᱡᱤᱛ ᱥᱤᱝ ᱡᱩᱫᱤ ᱵᱟᱠᱚ ᱥᱮᱨᱮᱧ ᱦᱚᱪᱚᱣᱟᱭ ᱠᱮᱭᱟ, ᱛᱟᱨᱯᱚᱨ ᱦᱩᱭᱩᱜ ᱠᱟᱱᱟ ᱵᱤᱨᱟᱴ ᱠᱳᱦᱞᱤ ᱡᱩᱫᱤ ᱠᱨᱤᱠᱮᱴ ᱵᱟᱠᱚ ᱠᱷᱮᱞ ᱦᱚᱪᱚᱣᱟᱭ ᱠᱮᱭᱟ, ᱴᱷᱤᱠ ᱜᱮᱭᱟ, ᱛᱟᱦᱚᱞᱮ ᱦᱩᱭᱩᱜ ᱠᱟᱱᱟ ᱩᱱᱠᱩᱣᱟᱜ ᱱᱚᱣᱟ ᱠᱚ ᱯᱨᱚᱛᱤᱵᱷᱟ ᱠᱤ ᱛᱮᱭᱟᱨ ᱠᱚᱜ ᱛᱟᱭᱟ? ᱩᱱᱠᱩ ᱡᱩᱫᱤ ᱵᱚᱛᱚᱨ ᱨᱮᱜᱮ ᱠᱚ ᱫᱚᱦᱚ ᱠᱮᱠᱚᱣᱟ, ᱛᱟᱦᱚᱞᱮ ᱵᱚᱛᱚᱨ ᱨᱮ ᱡᱩᱫᱤ ᱜᱮᱠᱚ ᱫᱚᱦᱚ ᱠᱮᱠᱚᱣᱟ, ᱛᱟᱦᱚᱞᱮ ᱦᱩᱭᱩᱜ ᱠᱟᱱᱟ ᱩᱱᱤᱭᱟᱜ ᱯᱨᱚᱛᱤᱵᱷᱟ ᱵᱟᱝ ᱛᱮᱭᱟᱨ ᱠᱚᱜ ᱛᱟᱭᱟ᱾ ᱢᱤᱫ ᱦᱚᱲ ᱡᱩᱫᱤ ᱵᱚᱛᱚᱨ ᱦᱚᱪᱚ ᱨᱮᱜᱮ ᱫᱚᱦᱚᱭᱮᱭᱟᱭ, ᱛᱟᱦᱚᱞᱮ ᱩᱱᱤ ᱪᱤᱠᱟᱹᱜᱼᱟᱭ? ᱫᱤᱱ ᱫᱤᱱ ᱛᱮ ᱵᱟᱹᱭ ᱵᱟᱹᱭ ᱛᱮ ᱠᱚᱢᱡᱩᱨᱤᱜ ᱟᱭ᱾ ᱢᱟᱱᱮ ᱟᱵᱚ ᱟᱹᱫᱤᱵᱟᱹᱥᱤ ᱵᱷᱤᱛᱤᱨ ᱨᱮ ᱡᱩᱫᱤ ᱚᱱᱠᱟ ᱵᱚᱛᱚᱨ ᱠᱟᱹᱢᱤᱭᱮᱫᱼᱟᱭ, ᱛᱟᱦᱚᱞᱮ ᱦᱩᱭᱩᱜ ᱠᱟᱱᱟ ᱟᱵᱚᱣᱟᱜ ᱫᱚ ᱰᱮᱵᱷᱞᱚᱯᱢᱮᱱᱴ ᱫᱚ, ᱯᱨᱚᱛᱤᱵᱷᱟ ᱫᱚ ᱵᱟᱝ ᱛᱮᱭᱟᱨᱚᱜ ᱠᱟᱱᱟ ᱫᱤᱱ ᱫᱤᱱ ᱛᱮ᱾ ᱪᱤᱠᱟᱹᱜ ᱠᱟᱱᱟ? ᱯᱨᱚᱛᱤᱵᱷᱟ ᱵᱟᱹᱭ ᱵᱟᱹᱭ ᱛᱮ ᱪᱟᱵᱟ ᱤᱫᱤᱜ ᱠᱟᱱ ᱛᱟᱵᱚᱱᱟ᱾ ᱛᱟᱨᱯᱚᱨᱮ ᱦᱩᱭᱩᱜ ᱠᱟᱱᱟ, ᱩᱱᱠᱩ ᱡᱩᱫᱤ ᱴᱟᱠᱟ ᱯᱩᱭᱥᱟᱹ ᱴᱷᱤᱠ ᱥᱟᱺᱦᱤᱡ ᱵᱟᱠᱚ ᱧᱟᱢᱟ, ᱱᱚᱜᱼᱚᱭ ᱡᱮ ᱵᱟᱝᱞᱟ ᱪᱮᱱᱮᱞ ᱠᱚᱨᱮ ᱵᱚᱱ ᱧᱮᱞᱟ ᱪᱮᱫᱠᱟ ᱪᱟᱹᱞᱩᱜ ᱜᱮᱭᱟ, ᱮᱱᱮᱡ ᱥᱮᱨᱮᱧ, ᱫᱤᱫᱤ ᱱᱟᱢᱵᱟᱨ ᱳᱣᱟᱱ, ᱱᱚᱣᱟ ᱠᱚ ᱡᱤᱱᱤᱥ ᱪᱟᱹᱞᱩᱜ ᱠᱟᱱᱟ, ᱪᱮᱫ ᱪᱚᱨᱚᱠ ᱪᱟᱹᱞᱩᱜ ᱠᱟᱱ ᱛᱟᱠᱚᱣᱟ᱾ ᱮᱵᱟᱨ ᱪᱮᱫ ᱪᱚᱨᱚᱠ ᱩᱱᱠᱩᱣᱟᱜ ᱢᱟᱱᱮ ᱦᱚᱲᱢᱚ ᱠᱚ, ᱛᱤ ᱡᱟᱸᱜᱟ ᱠᱚ ᱧᱮᱞ ᱞᱮᱠᱷᱟᱱ ᱪᱮᱫ ᱵᱩᱡᱷᱟᱹᱜᱼᱟ ᱡᱮ ᱟᱹᱰᱤ ᱥᱩᱠ ᱨᱮ ᱢᱮᱱᱟᱜ ᱠᱚᱣᱟ᱾ ᱠᱤᱱᱛᱩ ᱟᱵᱚᱨᱮᱱ ᱦᱚᱲ ᱫᱚ ᱪᱤᱠᱟᱹᱜ ᱠᱟᱱᱟ, ᱫᱤᱱ ᱫᱤᱱ ᱛᱮ ᱵᱟᱝ ᱡᱚᱢ ᱵᱟᱝ ᱧᱩ ᱛᱮ ᱵᱟᱹᱭ ᱵᱟᱹᱭ ᱛᱮ ᱱᱤᱭᱩᱴᱨᱤᱥᱚᱱ ᱜᱷᱟᱴᱛᱤ ᱨᱮ ᱢᱟᱱᱮ ᱤᱭᱟᱹ ᱛᱮᱠᱚ ᱜᱩᱡᱩᱜ ᱠᱟᱱᱟ᱾ ᱪᱤᱠᱟᱹᱜ ᱠᱟᱱᱟ ᱠᱚ, ᱱᱚᱜᱼᱚᱭ ᱛᱚ ᱥᱚᱵᱚᱨ ᱜᱤᱫᱽᱨᱟᱹ ᱱᱤᱭᱩᱴᱨᱤᱥᱚᱱ ᱨᱮᱱᱟᱜ ᱚᱵᱷᱟᱵᱽ ᱛᱮᱜᱮ ᱜᱚᱡ ᱮᱱᱟ᱾ ᱟᱨᱚ ᱚᱱᱠᱟᱜᱮ ᱟᱹᱰᱤ ᱱᱤᱭᱩᱴᱨᱤᱥᱚᱱ ᱨᱮᱱᱟᱜ ᱜᱷᱟᱹᱴᱛᱤ ᱢᱮᱱᱟᱜᱼᱟ ᱟᱵᱚ ᱵᱷᱤᱛᱤᱨ ᱨᱮ, ᱟᱹᱫᱤᱵᱟᱹᱥᱤ ᱵᱷᱤᱛᱤᱨ ᱨᱮ᱾ ᱛᱟᱦᱚᱞᱮ ᱱᱤᱭᱩᱴᱨᱤᱥᱚᱱ ᱨᱮᱱᱟᱜ ᱜᱷᱟᱹᱴᱛᱤ ᱦᱩᱭᱩᱜ ᱠᱟᱱᱟ, ᱟᱵᱚᱣᱟᱜ ᱡᱟᱦᱟᱸ ᱯᱨᱚᱛᱤᱵᱷᱟ ᱨᱮᱭᱟᱜ ᱵᱤᱠᱟᱥ ᱵᱟᱝ ᱦᱩᱭᱩᱜ ᱠᱟᱱᱟ᱾ ᱛᱟᱦᱚᱞᱮ ᱦᱩᱭᱩᱜ ᱠᱟᱱᱟ ᱱᱚᱝᱠᱟ ᱡᱩᱫᱤ ᱟᱵᱚ ᱵᱚᱱ ᱱᱟᱦᱟᱪᱟᱨ ᱦᱚᱪᱚᱜ ᱠᱟᱱᱟ, ᱛᱟᱦᱚᱞᱮ ᱚᱱᱟ ᱛᱮ ᱢᱮᱱᱟᱜᱼᱟ, ᱨᱟᱥᱛᱟ ᱢᱮᱱᱟᱜᱼᱟ, ᱨᱟᱭᱤᱴ ᱴᱩ ᱥᱮᱞᱯᱷ ᱰᱤᱴᱟᱨᱢᱤᱱᱮᱥᱚᱱ ᱢᱮᱱᱟᱜᱼᱟ᱾ ᱱᱚᱣᱟ ᱨᱟᱭᱤᱴ ᱴᱩ ᱥᱮᱞᱯᱷ ᱰᱤᱴᱟᱨᱢᱤᱱᱮᱥᱚᱱ ᱜᱮ ᱢᱤᱫᱴᱟᱝ ᱡᱟᱹᱛᱤ ᱟᱡ ᱮ ᱨᱟᱠᱟᱵ ᱫᱟᱲᱮᱭᱟᱭᱟ᱾ ᱨᱟᱭᱤᱴ ᱴᱩ ᱥᱮᱞᱯᱷ ᱰᱤᱴᱟᱨᱢᱤᱱᱮᱥᱚᱱ ᱜᱮ ᱢᱤᱫᱴᱟᱝ ᱡᱟᱹᱛᱤ ᱪᱮᱫ ᱮ ᱪᱤᱠᱟᱹ ᱫᱟᱲᱮᱭᱟᱜᱼᱟ? ᱢᱤᱫᱴᱟᱝ ᱡᱟᱹᱛᱤ ᱩᱛᱱᱟᱹᱣ ᱫᱟᱲᱮᱭᱟᱜᱼᱟᱭ᱾ ᱢᱤᱫᱴᱟᱝ ᱡᱟᱹᱛᱤᱭᱟᱜ ᱪᱤᱱᱛᱟᱹ ᱵᱷᱟᱵᱽᱱᱟ, ᱢᱤᱫᱴᱟᱝ ᱡᱟᱹᱛᱤᱭᱟᱜ ᱟᱥᱟ, ᱢᱤᱫᱴᱟᱝ ᱡᱟᱹᱛᱤᱭᱟᱜ ᱟᱠᱟᱝᱠᱷᱟ, ᱢᱤᱫᱴᱟᱝ ᱡᱟᱹᱛᱟᱜ ᱪᱤᱱᱛᱟᱹ ᱵᱷᱟᱵᱽᱱᱟ, ᱫᱷᱚᱨᱚᱢ ᱠᱚᱨᱚᱢ, ᱟᱡᱟᱜ ᱡᱟᱦᱟᱸ ᱯᱨᱚᱛᱤᱵᱷᱟ ᱢᱮᱱᱟᱜᱼᱟ, ᱚᱱᱟ ᱫᱚ ᱥᱮᱞᱯᱷ ᱰᱤᱴᱟᱨᱢᱤᱱᱮᱥᱚᱱ ᱢᱟᱫᱽᱫᱷᱚᱢ ᱛᱮᱜᱮ ᱯᱩᱨᱟᱹᱜᱼᱟ᱾ ᱚᱱᱟ ᱫᱚᱠᱚ ᱢᱮᱛᱟᱜ ᱠᱟᱱᱟ ᱥᱮᱞᱯᱷ ᱰᱤᱴᱟᱨᱢᱤᱱᱮᱥᱚᱱ᱾ ᱱᱤᱛᱚᱜ ᱠᱟᱛᱷᱟ ᱫᱚ ᱦᱩᱭᱩᱜ ᱠᱟᱱᱟ, ᱟᱵᱚ ᱵᱷᱤᱛᱤᱨ ᱨᱮ ᱱᱚᱣᱟ ᱠᱚ ᱡᱤᱱᱤᱥ ᱴᱷᱤᱠ ᱥᱟᱺᱦᱤᱡ ᱪᱮᱫᱟᱜ ᱵᱟᱝ ᱛᱮᱭᱟᱨᱚᱜ ᱜᱮᱭᱟ? ᱢᱟᱱᱮ ᱱᱚᱣᱟ ᱦᱤᱭᱩᱢᱮᱱ ᱨᱟᱭᱤᱴᱥ ᱠᱟᱱᱟ, ᱟᱵᱚ ᱵᱟᱵᱚᱱ ᱫᱟᱹᱵᱤ ᱫᱟᱲᱮᱭᱟᱜ ᱠᱟᱱᱟ᱾ ᱦᱤᱭᱩᱢᱮᱱ ᱨᱟᱭᱤᱴᱥ ᱢᱮᱱᱟᱜᱼᱟ, ᱠᱤᱱᱛᱩ ᱟᱵᱚ ᱵᱟᱵᱚᱱ ᱫᱟᱹᱵᱤ ᱫᱟᱲᱮᱭᱟᱜ ᱠᱟᱱᱟ᱾ ᱪᱮᱫ ᱠᱷᱟᱹᱛᱤᱨ? ᱪᱮᱫ ᱠᱷᱟᱹᱛᱤᱨ ᱵᱟᱵᱚᱱ ᱫᱟᱹᱵᱤ ᱫᱟᱲᱮᱭᱟᱜ ᱠᱟᱱᱟ? ᱦᱤᱡᱩᱜ ᱢᱮ ᱵᱟᱝ ᱪᱟᱞᱟᱜ ᱠᱟᱱᱟ ᱢᱮᱱᱛᱮ ᱠᱚ ᱱᱟᱦᱟᱪᱟᱨᱮᱫ ᱵᱚᱱᱟ᱾ ᱱᱚᱜᱼᱚᱭ ᱛᱚ ᱦᱚᱞᱟ ᱜᱷᱚᱴᱟᱣ ᱠᱟᱱᱟ, ᱱᱚᱰᱮ ᱟᱞᱮ ᱯᱟᱥᱮ ᱨᱮᱱᱟᱜ ᱜᱮ ᱠᱮᱥ, ᱦᱤᱡᱩᱜ ᱢᱮ ᱵᱟᱝ ᱪᱟᱞᱟᱣ ᱠᱟᱛᱮ ᱱᱚᱝᱠᱟ ᱠᱟᱛᱮ ᱢᱮᱡᱚᱨᱤᱴᱤ ᱦᱚᱲ ᱢᱟᱭᱱᱚᱨᱤᱴᱤ ᱦᱚᱲ ᱪᱮᱛᱟᱱ ᱨᱮᱠᱚ ᱮᱴᱟᱠ ᱠᱟᱜ ᱠᱚᱣᱟ᱾ ᱮᱵᱟᱨ ᱮᱴᱟᱠᱮᱫ ᱠᱚᱣᱟ ᱠᱚ᱾ ᱱᱤᱛᱚᱜ ᱫᱚ ᱱᱚᱣᱟ ᱚᱱᱟ ᱡᱤᱱᱤᱥ ᱜᱮ ᱪᱟᱞᱟᱜ ᱠᱟᱱᱟ, ᱡᱮᱦᱮᱛᱩ ᱴᱟᱠᱟ ᱯᱩᱭᱥᱟᱹ ᱩᱱᱠᱩ ᱠᱚ ᱡᱚᱢᱟ, ᱟᱵᱚ ᱪᱮᱛᱟᱱ ᱨᱮ ᱪᱮᱫᱟᱜ ᱠᱷᱚᱨᱚᱪᱚᱜᱼᱟ, ᱟᱵᱚ ᱵᱚᱱ ᱦᱟᱛᱟᱣᱮᱫᱼᱟ᱾ ᱚᱱᱠᱟᱱᱟᱜ ᱡᱤᱱᱤᱥ ᱡᱩᱫᱤ ᱛᱤᱸᱜᱩᱱᱟ, ᱛᱟᱦᱚᱞᱮ ᱠᱷᱟᱱ ᱫᱚ ᱪᱮᱫ ᱪᱤᱠᱟᱹ ᱦᱩᱭᱩᱜᱼᱟ? ᱟᱵᱚ ᱫᱚ ᱵᱟᱹᱭ ᱵᱟᱹᱭ ᱛᱮᱵᱚ ᱵᱚᱛᱚᱨ ᱦᱚᱪᱚᱜᱼᱟ, ᱠᱚᱢᱡᱩᱨᱤᱜ ᱟᱵᱚᱱ᱾ ᱛᱟᱦᱚᱞᱮ ᱟᱵᱚᱣᱟᱜ ᱰᱮᱵᱷᱞᱚᱯᱢᱮᱱᱴ ᱪᱤᱠᱟᱹᱜᱼᱟ? ᱰᱮᱵᱷᱞᱚᱯᱢᱮᱱᱴ ᱵᱟᱝ ᱦᱩᱭᱩᱜᱼᱟ᱾ ᱟᱵᱚ ᱰᱮᱵᱷᱞᱚᱯᱢᱮᱱᱴ ᱴᱷᱤᱠ ᱥᱟᱺᱦᱤᱡ ᱵᱟᱝ ᱦᱩᱭᱩᱜ ᱛᱟᱵᱚᱱᱟ᱾ ᱨᱟᱡᱽᱱᱤᱛᱤ ᱡᱟᱦᱟᱸ ᱫᱤᱥᱚᱢ ᱨᱮ ᱢᱮᱱᱟᱜ ᱵᱚᱱᱟ, ᱚᱱᱟ ᱫᱤᱥᱚᱢ ᱨᱮ ᱡᱩᱫᱤ ᱨᱟᱡᱽᱱᱤᱛᱤ ᱨᱮ ᱵᱟᱵᱚᱱ ᱚᱝᱥᱚᱜᱨᱚᱦᱚᱱ ᱫᱟᱲᱮᱭᱟᱜᱼᱟ, ᱨᱟᱡᱽᱱᱤᱛᱤᱠ ᱠᱟᱹᱢᱤ ᱨᱮ, ᱮᱢᱚᱱ ᱦᱩᱭᱩᱜ ᱠᱟᱱᱟ ᱡᱮ ᱯᱟᱨᱴᱤ ᱯᱚᱞᱤᱴᱤᱠᱥ ᱨᱮ ᱟᱵᱚᱨᱮᱱ ᱦᱚᱲ ᱵᱟᱠᱚ ᱯᱟᱨᱴᱤᱥᱤᱯᱮᱴ ᱫᱟᱲᱮᱭᱟᱜ ᱠᱟᱱᱟ᱾ ᱢᱟᱱᱮ ᱮᱰᱢᱤᱱᱤᱥᱴᱨᱮᱥᱚᱱ ᱨᱮ ᱟᱵᱚᱨᱮᱱ ᱦᱚᱲ ᱵᱟᱠᱚ ᱯᱟᱨᱴᱤᱥᱤᱯᱮᱴ ᱫᱟᱲᱮᱭᱟᱜ ᱠᱟᱱᱟ᱾ ᱟᱵᱚᱨᱮᱱ ᱦᱚᱲ ᱱᱚᱣᱟ ᱥᱚᱨᱠᱟᱨ ᱡᱟᱦᱟᱸ ᱢᱮᱱᱟᱜᱼᱟ, ᱥᱤᱥᱴᱮᱢ ᱢᱮᱱᱟᱜᱼᱟ, ᱚᱱᱟ ᱯᱟᱨᱴᱤ ᱯᱚᱞᱤᱴᱤᱠᱥ ᱨᱮ ᱵᱟᱠᱚ ᱚᱝᱥᱚᱜᱨᱚᱦᱚᱱ ᱫᱟᱲᱮᱭᱟᱜ ᱠᱟᱱᱟ᱾ ᱛᱟᱦᱚᱞᱮ ᱪᱮᱫ ᱪᱤᱠᱟᱹᱜᱼᱟ? ᱟᱵᱚᱨᱮᱱ ᱦᱚᱲ ᱡᱩᱫᱤ ᱫᱤᱥᱚᱢ ᱨᱮᱱᱟᱜ ᱠᱟᱹᱢᱤ ᱨᱮ ᱵᱟᱠᱚ ᱚᱝᱥᱚᱜᱨᱚᱦᱚᱱ ᱫᱟᱲᱮᱭᱟᱜᱼᱟ ᱯᱟᱨᱴᱤ ᱯᱚᱞᱤᱴᱤᱠᱥ ᱨᱮ, ᱛᱟᱦᱚᱞᱮ ᱟᱵᱚᱣᱟᱜ ᱩᱱᱱᱚᱛᱤ ᱫᱚ ᱪᱤᱠᱟᱹᱜᱼᱟ? ᱵᱮᱦᱚᱛᱚᱜᱼᱟ ᱛᱚ᱾ ᱥᱚᱨᱠᱟᱨ ᱠᱷᱚᱱ ᱡᱟᱦᱟᱸ ᱯᱨᱚᱡᱮᱠᱴ ᱦᱤᱡᱩᱜᱼᱟ, ᱟᱵᱚ ᱴᱷᱮᱱ ᱵᱟᱝ ᱦᱮᱡ ᱫᱟᱲᱮᱭᱟᱜᱼᱟ᱾ ᱟᱵᱚᱨᱮᱱ ᱡᱟᱦᱟᱸ ᱦᱟᱭᱟᱨ ᱠᱟᱥᱴ ᱠᱚ ᱵᱚᱱ ᱱᱟᱦᱟᱪᱟᱨ ᱦᱚᱪᱚᱜᱼᱟ, ᱚᱱᱟ ᱞᱟᱹᱭ ᱞᱟᱹᱜᱤᱫ ᱦᱚᱲ ᱵᱟᱠᱚ ᱛᱟᱦᱮᱱᱟ᱾ ᱟᱵᱚ ᱵᱟᱹᱭ ᱵᱟᱹᱭ ᱛᱮᱵᱚᱱ ᱪᱤᱠᱟᱹᱜᱼᱟ? ᱵᱟᱹᱭ ᱵᱟᱹᱭ ᱛᱮ ᱯᱟᱨᱴᱤ ᱯᱚᱞᱤᱴᱤᱠᱥ ᱨᱮ ᱡᱩᱫᱤ ᱵᱟᱵᱚᱱ ᱚᱝᱥᱚᱜᱨᱚᱦᱚᱱ ᱫᱟᱲᱮᱭᱟᱜᱼᱟ, ᱵᱟᱹᱭ ᱵᱟᱹᱭ ᱛᱮᱵᱚᱱ ᱤᱭᱟᱹᱜᱼᱟ, ᱢᱟᱱᱮ ᱩᱫᱵᱟᱥᱛᱩ ᱞᱮᱠᱟ ᱵᱚᱱ ᱛᱮᱭᱟᱨᱚᱜᱼᱟ᱾ ᱠᱤᱱᱛᱩ ᱟᱵᱚ ᱱᱚᱣᱟ ᱵᱚᱱ ᱡᱮᱵᱚᱱ ᱱᱟᱦᱟᱪᱟᱨᱚᱜ ᱠᱟᱱᱟ, ᱦᱤᱭᱩᱢᱮᱱ ᱨᱟᱭᱤᱴᱥ ᱛᱟᱦᱮᱱ ᱛᱩᱞᱩᱡ ᱵᱚᱱ ᱱᱟᱦᱟᱪᱟᱨ ᱦᱚᱪᱚᱜ ᱠᱟᱱᱟ, ᱱᱚᱣᱟ ᱨᱮᱱᱟᱜ ᱠᱟᱨᱚᱱ ᱪᱮᱫ ᱠᱟᱱᱟ? ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ ᱟᱵᱚᱨᱮᱱ ᱦᱚᱲ ᱱᱚᱜᱼᱚᱭ ᱡᱮ ᱢᱤᱫᱴᱟᱝ ᱤᱭᱟᱹ ᱠᱟᱱᱟ, ᱢᱟᱱᱮ ᱟᱵᱚᱱᱟᱜ ᱫᱤᱥᱚᱢ ᱵᱩᱨᱡᱩᱣᱟ ᱜᱚᱱᱚᱛᱚᱱᱛᱨᱚ ᱠᱟᱱᱟ, ᱩᱫᱟᱨᱱᱳᱭᱛᱤᱠ ᱜᱚᱱᱚᱛᱚᱱᱛᱨᱚ ᱠᱟᱱᱟ, ᱢᱤᱫ ᱥᱨᱮᱱᱤᱭᱟᱜ ᱵᱮᱵᱽᱥᱟᱭᱤ ᱦᱚᱲᱟᱜ ᱟᱫᱷᱤᱯᱚᱛᱛᱚ ᱪᱟᱞᱟᱜ ᱠᱟᱱᱟ, ᱩᱱᱠᱩᱣᱟᱜ ᱦᱤᱥᱟᱹᱵ ᱛᱮ ᱱᱚᱣᱟ ᱫᱤᱥᱚᱢ ᱪᱟᱹᱞᱩᱜ ᱠᱟᱱᱟ᱾ ᱱᱤᱛᱚᱜ ᱠᱟᱱᱟ ᱟᱵᱚᱨᱮᱱ ᱦᱚᱲ ᱡᱩᱫᱤ, ᱢᱟᱱᱮ ᱱᱚᱣᱟ ᱴᱟᱠᱟ ᱪᱤᱠᱟᱹ ᱛᱮᱠᱚ ᱧᱟᱢᱟ? ᱚᱱᱟ ᱠᱷᱟᱹᱛᱤᱨ ᱟᱵᱚᱨᱮᱱ ᱱᱮᱛᱟ ᱠᱚ ᱡᱩᱫᱤ ᱚᱱᱠᱟ ᱴᱟᱠᱟ ᱯᱩᱭᱥᱟᱹ ᱵᱷᱤᱛᱤᱨ ᱵᱷᱤᱛᱤᱨ ᱛᱮ ᱴᱟᱠᱟ ᱯᱩᱭᱥᱟᱹ ᱪᱮᱛᱟᱱ ᱨᱮᱠᱚ ᱪᱟᱞᱟᱣ ᱠᱟᱱᱟ, ᱵᱟᱹᱭ ᱵᱟᱹᱭ ᱛᱮ ᱨᱟᱡᱽᱱᱤᱛᱤ ᱠᱚ ᱠᱚᱨᱟᱣᱮᱫᱼᱟ, ᱵᱷᱤᱛᱤᱨ ᱵᱷᱤᱛᱤᱨ ᱛᱮ ᱦᱟᱱᱟ ᱥᱩᱡᱳᱜᱽ ᱥᱩᱵᱤᱫᱷᱟ ᱱᱟᱣᱟ ᱥᱩᱡᱳᱜᱽ ᱥᱩᱵᱤᱫᱷᱟ ᱧᱟᱢᱮᱫ ᱛᱮᱠᱚ ᱫᱤᱠᱩᱣᱟᱜ ᱤᱭᱟᱹ ᱨᱮᱠᱚ ᱪᱟᱞᱟᱣ ᱠᱟᱱᱟ, ᱢᱟᱱᱮ ᱫᱤᱠᱩᱣᱟᱜ ᱦᱤᱥᱟᱹᱵ ᱛᱮᱠᱚ ᱪᱟᱞᱟᱜ ᱠᱟᱱᱟ᱾ ᱛᱟᱦᱞᱮ ᱥᱟᱱᱛᱟᱲ ᱦᱩᱭ ᱠᱟᱛᱮ ᱜᱮ ᱥᱟᱱᱛᱟᱲᱟᱜ ᱟᱹᱫᱤᱵᱟᱹᱥᱤ ᱦᱩᱭ ᱠᱟᱛᱮ ᱜᱮ ᱟᱹᱫᱤᱵᱟᱹᱥᱤ ᱠᱚ ᱪᱤᱠᱟᱹᱭᱮᱫ ᱠᱚᱣᱟ? ᱱᱟᱦᱟᱪᱟᱨᱮᱫ ᱠᱚᱣᱟ ᱠᱚ᱾ ᱟᱹᱫᱤᱵᱟᱹᱥᱤᱭᱟᱜ ᱡᱟᱦᱟᱸ ᱯᱨᱚᱛᱤᱵᱷᱟ ᱠᱟᱱᱟ, ᱢᱤᱫᱴᱟᱝ ᱡᱮ ᱡᱟᱹᱛ ᱠᱟᱱᱟ, ᱱᱚᱣᱟ ᱡᱟᱹᱛ ᱨᱮᱱᱟᱜ ᱠᱟᱛᱷᱟ ᱫᱚ ᱩᱱᱠᱩ ᱦᱚᱲ ᱴᱷᱮᱱ ᱫᱚ ᱠᱳᱱᱳ ᱢᱮᱴᱟᱨ ᱵᱟᱝ ᱠᱟᱱᱟ᱾ ᱩᱱᱠᱩ ᱴᱷᱮᱱ ᱫᱚ ᱴᱟᱠᱟ ᱥᱟᱞᱟᱜ ᱥᱚᱢᱯᱚᱨᱠᱚ᱾ ᱢᱤᱫᱴᱟᱝ ᱡᱚᱢᱤᱫᱟᱨ ᱡᱮᱨᱚᱠᱚᱢ ᱢᱤᱫᱴᱟᱝ ᱜᱚᱰᱟ ᱵᱚᱱᱫᱷᱚᱠᱮ ᱮᱢᱟ, ᱢᱤᱫᱴᱟᱝ ᱦᱚᱲ ᱴᱷᱮᱱ ᱵᱚᱱᱫᱷᱚᱠᱮ ᱮᱢᱟ ᱠᱟᱛᱮ ᱚᱱᱟ ᱨᱮᱱᱟᱜ ᱪᱟᱥᱵᱟᱥ ᱨᱮᱱᱟᱜ ᱫᱟᱭᱤᱛᱛᱚ ᱮᱢ ᱠᱮᱜᱼᱟ᱾ ᱚᱱᱠᱟᱜᱮ ᱱᱚᱣᱟ ᱯᱩᱸᱡᱤ ᱛᱚᱱᱛᱨᱚ ᱨᱮᱫᱚ ᱪᱮᱫ ᱪᱤᱠᱟᱹᱜᱼᱟ? ᱜᱚᱱᱚᱛᱟᱱᱛᱨᱤᱠ ᱫᱤᱥᱚᱢ ᱨᱮᱫᱚ, ᱩᱫᱟᱨᱱᱳᱭᱛᱤᱠ ᱜᱚᱱᱚᱛᱚᱱᱛᱨᱚ ᱨᱮᱫᱚ ᱢᱤᱫᱴᱟᱝ ᱠᱚᱢᱤᱭᱩᱱᱤᱴᱤ ᱨᱮ ᱦᱚᱲ ᱢᱮᱱᱟᱜ ᱠᱚᱣᱟ, ᱱᱩᱱᱟᱹᱝ ᱦᱚᱲ ᱡᱚᱱᱚᱥᱚᱝᱠᱷᱟ ᱟᱠᱚ, ᱚᱱᱟ ᱨᱮᱱᱟᱜ ᱱᱚᱝᱠᱟ ᱴᱮᱱᱰᱟᱨ ᱵᱷᱤᱛᱤᱨ ᱵᱷᱤᱛᱤᱨ ᱛᱮ ᱪᱟᱞᱟᱜᱼᱟ ᱡᱮ ᱱᱩᱱᱟᱹᱝ ᱦᱚᱲᱮᱢ ᱠᱚᱱᱴᱨᱳᱞ ᱞᱮᱫ ᱠᱚᱣᱟ, ᱟᱢ ᱱᱩᱱᱟᱹᱝ ᱯᱚᱭᱥᱟᱢ ᱧᱟᱢᱟ, ᱟᱢ ᱫᱚ ᱱᱮᱛᱟ ᱠᱟᱱᱟᱢ᱾ ᱱᱚᱝᱠᱟ ᱡᱩᱫᱤ ᱴᱮᱱᱰᱟᱨ ᱪᱟᱞᱟᱣ ᱤᱫᱤᱜᱼᱟ, ᱛᱟᱦᱚᱞᱮ ᱟᱵᱚᱨᱮᱱ ᱦᱚᱲ ᱜᱮ ᱪᱮᱫ ᱪᱤᱠᱟᱹᱜᱼᱟ? ᱟᱵᱚᱨᱮᱱ ᱦᱚᱲ ᱠᱚ ᱪᱤᱠᱟᱹᱭᱮᱫ ᱠᱚᱣᱟ? ᱟᱠᱚᱣᱟᱜ ᱡᱟᱦᱟᱸ ᱪᱤᱱᱛᱟᱹ ᱢᱮᱱᱟᱜᱼᱟ, ᱥᱟᱫᱷᱤᱱᱚᱛᱟ ᱢᱮᱱᱟᱜᱼᱟ, ᱢᱚᱛᱟᱢᱚᱛ ᱢᱮᱱᱟᱜᱼᱟ, ᱟᱵᱚᱨᱮᱱ ᱦᱚᱲ ᱫᱤᱭᱮ ᱜᱮ ᱫᱟᱵᱟᱜ ᱠᱟᱱᱟ᱾ ᱟᱵᱚᱨᱮᱱ ᱡᱟᱹᱛ ᱡᱟᱦᱟᱸ ᱢᱮᱱᱟᱜᱼᱟ, ᱥᱟᱱᱛᱟᱲ ᱡᱟᱹᱛ ᱢᱮᱱᱛᱮ ᱵᱚᱱ ᱞᱟᱹᱭᱚᱜᱼᱟ, ᱟᱹᱫᱤᱵᱟᱹᱥᱤ ᱡᱟᱹᱛᱤ ᱢᱮᱱᱛᱮ ᱵᱚᱱ ᱞᱟᱹᱭᱚᱜᱼᱟ, ᱱᱚᱣᱟ ᱡᱟᱹᱛᱤᱭᱟᱜ ᱪᱤᱠᱟᱹᱜ ᱠᱟᱱᱟ? ᱱᱚᱣᱟ ᱡᱟᱹᱛᱤᱭᱟᱜ ᱯᱨᱚᱛᱤᱵᱷᱟ ᱫᱤᱱ ᱫᱤᱱ ᱛᱮ ᱪᱤᱠᱟᱹᱜ ᱠᱟᱱᱟ? ᱱᱚᱥᱴᱚᱜ ᱠᱟᱱᱟ᱾ ᱟᱵᱚᱨᱮᱱ ᱦᱚᱲ ᱫᱤᱭᱮ ᱜᱮ ᱟᱵᱚ ᱵᱚᱱ ᱥᱳᱥᱚᱱ ᱦᱚᱪᱚᱜ ᱠᱟᱱᱟ᱾ ᱵᱟᱝᱠᱷᱟᱱ ᱫᱚ ᱦᱤᱭᱩᱢᱮᱱ ᱨᱟᱭᱤᱴᱥ ᱢᱮᱱᱟᱜᱼᱟ ᱛᱚ, ᱦᱤᱭᱩᱢᱮᱱ ᱨᱟᱭᱤᱴᱥ ᱢᱮᱱᱟᱜᱼᱟ, ᱚᱸᱰᱮ ᱵᱚᱱ ᱟᱹᱯᱤᱞ ᱫᱟᱲᱮᱭᱟᱜᱼᱟ, ᱠᱳᱱᱳ ᱥᱚᱢᱚᱥᱥᱟ ᱵᱟᱹᱪᱩᱜᱼᱟ᱾ ᱡᱚᱛᱚ ᱦᱚᱲ ᱮᱢ ᱞᱟᱹᱜᱤᱫ ᱨᱮᱰᱤ ᱢᱮᱱᱟᱜ ᱠᱚᱣᱟ᱾ ᱯᱷᱟᱱᱰᱟᱢᱮᱱᱴᱟᱞ ᱨᱟᱭᱤᱴᱥ ᱜᱮ ᱢᱮᱱᱟᱜᱼᱟ, ᱦᱤᱭᱩᱢᱮᱱ ᱨᱟᱭᱤᱴᱥ ᱪᱟᱞᱟᱣ ᱨᱮᱱᱟᱜ ᱫᱚᱨᱠᱟᱨ ᱵᱟᱹᱪᱩᱜᱼᱟ, ᱯᱷᱟᱱᱰᱟᱢᱮᱱᱴᱟᱞ ᱨᱟᱭᱤᱴᱥ ᱢᱮᱱᱟᱜᱼᱟ᱾ ᱠᱤᱱᱛᱩ ᱟᱵᱚᱨᱮᱱ ᱦᱚᱲ ᱡᱩᱫᱤ ᱴᱟᱠᱟ ᱡᱚᱢ ᱠᱟᱛᱮ ᱪᱩᱯᱪᱟᱯ ᱠᱚ ᱛᱟᱦᱮᱱᱟ, ᱫᱤᱠᱩ ᱴᱷᱮᱱ, ᱥᱮᱬᱟ ᱡᱟᱹᱛ ᱴᱷᱮᱱ ᱦᱩᱰᱤᱧ ᱡᱟᱹᱛ ᱫᱚᱠᱚ ᱱᱟᱦᱟᱪᱟᱨ ᱦᱚᱪᱚᱜ ᱜᱮᱭᱟ᱾ ᱥᱮᱬᱟ ᱡᱟᱹᱛ ᱴᱷᱮᱱ ᱦᱩᱰᱤᱧ ᱡᱟᱹᱛ ᱫᱚᱠᱚ, ᱢᱮᱡᱚᱨᱤᱴᱤ ᱡᱟᱹᱛ ᱴᱷᱮᱱ ᱢᱟᱭᱱᱚᱨᱤᱴᱤ ᱡᱟᱹᱛ ᱫᱚᱠᱚ ᱱᱟᱦᱟᱪᱟᱨ ᱦᱚᱪᱚᱜ ᱜᱮᱭᱟ᱾ ᱱᱚᱣᱟ ᱫᱚ ᱢᱟᱲᱟᱝ ᱠᱷᱚᱱ ᱜᱮ ᱪᱟᱞᱟᱣ ᱟᱹᱜᱩ ᱟᱠᱟᱱᱟ᱾ ᱠᱤᱱᱛᱩ ᱱᱤᱛᱚᱜ ᱫᱚ ᱟᱵᱚᱨᱮᱱ ᱦᱚᱲ ᱫᱟᱭᱤᱛᱛᱚ ᱦᱟᱛᱟᱣ ᱠᱟᱛᱮ, ᱴᱟᱠᱟ ᱯᱩᱭᱥᱟᱹ ᱡᱚᱢ ᱠᱟᱛᱮ ᱡᱩᱫᱤ ᱟᱵᱚᱨᱮᱱ ᱦᱚᱲ ᱜᱮᱠᱚ ᱱᱟᱦᱟᱪᱟᱨ ᱠᱚᱣᱟ ᱮᱵᱚᱝ ᱪᱩᱯᱪᱟᱯ ᱠᱚ ᱛᱟᱦᱮᱱᱟ, ᱛᱟᱦᱚᱞᱮ ᱪᱮᱫ ᱪᱤᱠᱟᱹᱜᱼᱟ? ᱦᱤᱡᱩᱜ ᱢᱮ ᱵᱟᱝ ᱪᱟᱞᱟᱜ ᱠᱟᱱᱟ ᱫᱚ ᱦᱩᱭᱩᱜ ᱜᱮᱭᱟ᱾ ᱟᱨᱚ ᱠᱚ ᱫᱟᱞ ᱵᱚᱱᱟ, ᱟᱨᱚ ᱠᱚ ᱛᱚᱞ ᱵᱚᱱᱟ, ᱟᱨᱚ ᱠᱚ ᱱᱟᱦᱟᱪᱟᱨ ᱵᱚᱱᱟ᱾ ᱱᱚᱝᱠᱟ ᱯᱚᱞᱤᱥᱤ ᱫᱤᱱ ᱫᱤᱱ ᱠᱚ ᱛᱮᱭᱟᱨᱟ᱾ ᱴᱷᱤᱠ ᱜᱮᱭᱟ, ᱱᱚᱣᱟ ᱫᱚ ᱪᱟᱹᱞᱩ ᱤᱫᱤᱜᱼᱟ᱾ ᱦᱚᱲ ᱫᱮᱠᱷᱟᱣ ᱫᱩᱜ ᱪᱟᱞᱟᱣ, ᱦᱚᱲ ᱫᱮᱠᱷᱟᱣ ᱥᱟᱶᱛᱟ ᱥᱩᱥᱟᱹᱨ, ᱦᱚᱲ ᱫᱮᱠᱷᱟᱣ ᱦᱩᱨᱤ, ᱱᱚᱣᱟ ᱠᱚᱫᱚ ᱢᱤᱫᱴᱟᱝ ᱡᱟᱹᱛ ᱩᱱᱱᱚᱛᱤ ᱠᱷᱮᱛᱨᱮ ᱨᱮᱫᱚ ᱪᱮᱫ ᱦᱚᱸ ᱵᱟᱝ ᱠᱟᱱᱟ᱾ ᱱᱚᱣᱟ ᱠᱚᱫᱚ ᱢᱤᱫᱴᱟᱝ ᱛᱟᱛᱠᱷᱚᱱᱤᱠ ᱯᱨᱚᱛᱤᱠᱨᱤᱭᱟ ᱠᱟᱱᱟ᱾ ᱡᱟᱹᱛ ᱨᱮᱭᱟᱜ ᱩᱱᱱᱚᱛᱤ ᱫᱚ ᱚᱱᱠᱟ ᱛᱮᱫᱚ ᱵᱟᱝ ᱦᱩᱭᱩᱜᱼᱟ᱾ ᱟᱨ ᱥᱟᱶᱛᱟ ᱫᱚ ᱚᱱᱠᱟ ᱛᱮᱫᱚ ᱵᱟᱝ ᱥᱩᱥᱟᱹᱨᱚᱜᱼᱟ᱾ ᱥᱟᱶᱛᱟ ᱫᱚ ᱥᱩᱥᱟᱹᱨᱚᱜᱼᱟ ᱢᱤᱫᱴᱮᱱ ᱡᱟᱹᱛ ᱨᱮᱭᱟᱜ ᱠᱟᱛᱷᱟ ᱪᱤᱱᱛᱟᱹ ᱦᱩᱭᱩᱜᱼᱟ᱾ ᱵᱷᱤᱛᱤᱨ ᱵᱷᱤᱛᱤᱨ ᱛᱮ ᱯᱚᱞᱤᱴᱤᱠᱥ ᱥᱟᱞᱟᱜ ᱡᱳᱜᱟᱡᱳᱜᱽ ᱠᱟᱛᱮ ᱢᱤᱫᱴᱮᱱ ᱡᱟᱹᱛ ᱫᱤᱱ ᱫᱤᱱ ᱛᱮ ᱠᱷᱚᱭᱚᱜᱼᱟ, ᱱᱚᱣᱟ ᱥᱤᱥᱴᱮᱢ ᱛᱮᱫᱚ ᱥᱟᱶᱛᱟ ᱫᱚ ᱵᱟᱝ ᱥᱩᱥᱟᱹᱨᱚᱜᱼᱟ᱾ ᱥᱟᱶᱛᱟ ᱥᱩᱥᱟᱹᱨ ᱠᱚᱨᱛᱮ ᱜᱮᱞᱮ ᱢᱤᱫᱴᱮᱱ ᱡᱟᱹᱛ ᱢᱮᱱᱟᱜᱼᱟ, ᱡᱟᱹᱛᱟᱜ ᱠᱟᱛᱷᱟ ᱪᱤᱱᱛᱟᱹ ᱦᱩᱭᱩᱜᱼᱟ, ᱛᱮᱜ ᱦᱩᱭᱩᱜᱼᱟ, ᱴᱟᱠᱟ ᱯᱩᱭᱥᱟᱹ ᱞᱚᱵᱽ ᱞᱟᱞᱚᱥᱟ ᱱᱚᱣᱟ ᱠᱷᱚᱱ ᱥᱟᱦᱟ ᱠᱟᱛᱮ᱾ ᱡᱮᱨᱚᱠᱚᱢ ᱦᱩᱭ ᱠᱟᱱᱟ ᱪᱮᱫ ᱞᱮᱠᱟ, ᱱᱩᱠᱩ ᱡᱟᱦᱟᱸᱭ ᱜᱳᱨᱠᱷᱟ ᱡᱚᱱᱚᱢᱩᱠᱛᱤ ᱢᱳᱨᱪᱟ, ᱱᱩᱠᱩ ᱡᱮᱢᱚᱱ ᱫᱟᱨᱡᱤᱞᱤᱝ ᱨᱮᱵᱚᱱ ᱧᱮᱞᱮᱫ ᱠᱚᱣᱟ, ᱱᱩᱠᱩ ᱪᱟᱹᱠᱨᱤ ᱵᱟᱹᱠᱨᱤᱭᱟᱠᱚ, ᱪᱟᱹᱠᱨᱤ ᱵᱟᱹᱠᱨᱤᱭᱟᱠᱚ, ᱮᱱᱛᱮ ᱨᱮᱦᱚᱸ ᱟᱠᱚ ᱡᱟᱹᱛ ᱯᱨᱚᱛᱤ ᱟᱞᱟᱫᱟ ᱫᱩᱞᱟᱹᱲ ᱢᱮᱱᱟᱜ ᱛᱟᱠᱚᱣᱟ᱾ ᱟᱠᱚᱣᱟᱜ ᱡᱟᱹᱛ ᱠᱷᱟᱹᱛᱤᱨ ᱟᱠᱚ ᱢᱤᱫ ᱵᱷᱟᱵᱽ ᱠᱚ ᱞᱟᱹᱲᱦᱟᱹᱭᱟ᱾ ᱱᱩᱠᱩ ᱟᱠᱚᱣᱟᱜ ᱡᱟᱹᱛ ᱠᱷᱟᱹᱛᱤᱨ, ᱟᱠᱚᱣᱟᱜ ᱫᱷᱚᱨᱚᱢ ᱠᱷᱟᱹᱛᱤᱨ, ᱟᱠᱚᱣᱟᱜ ᱯᱟᱹᱛᱭᱟᱹᱣ ᱠᱷᱟᱹᱛᱤᱨ ᱡᱟᱦᱟᱸᱭ ᱥᱚᱨᱠᱟᱨ ᱜᱮ ᱦᱩᱭᱮᱱ, ᱡᱚᱛᱚ ᱥᱟᱞᱟᱜ ᱜᱮᱠᱚ ᱞᱟᱹᱲᱦᱟᱹᱭᱟ, ᱡᱚᱛᱚ ᱠᱚ ᱢᱤᱫ ᱜᱮᱭᱟ᱾ ᱤᱱᱟᱹ ᱛᱟᱭᱱᱚᱢ ᱟᱨᱚ ᱵᱚᱲᱚ ᱵᱚᱲᱚ ᱟᱱᱫᱳᱞᱚᱱ ᱦᱩᱭ ᱞᱮᱱᱟ, ᱱᱚᱝᱠᱟ ᱜᱮ ᱦᱩᱭᱩᱜ ᱠᱟᱱᱟ᱾ ᱟᱨᱚ ᱮᱴᱟᱜ ᱮᱴᱟᱜ ᱠᱚ ᱦᱚᱸ ᱱᱚᱝᱠᱟ ᱜᱮ ᱢᱮᱱᱟᱜ ᱠᱚᱣᱟ᱾ ᱠᱤᱱᱛᱩ ᱟᱵᱚ ᱥᱟᱱᱛᱟᱲ ᱠᱷᱮᱛᱨᱚ ᱨᱮᱫᱚ ᱥᱩᱫᱷᱩ ᱢᱟᱛᱨᱚ ᱥᱟᱱᱛᱟᱲ ᱠᱷᱮᱛᱨᱚ ᱜᱮ ᱱᱚᱣᱟ ᱡᱤᱱᱤᱥ ᱵᱟᱝ ᱧᱮᱞ ᱟᱠᱟᱱᱟ᱾ ᱟᱵᱚ ᱵᱷᱤᱛᱨᱤ ᱨᱮᱫᱚ ᱪᱮᱫ ᱞᱮᱠᱟ ᱧᱮᱞᱚᱜ ᱠᱟᱱᱟ? ᱡᱟᱦᱟᱸᱭ ᱪᱟᱹᱠᱨᱤ ᱵᱟᱹᱠᱨᱤᱭᱟᱭ, ᱡᱟᱦᱟᱸᱭ ᱪᱟᱹᱠᱨᱤ ᱵᱟᱹᱠᱨᱤᱭᱟᱭ, ᱢᱟᱭᱱᱟ ᱧᱟᱢᱟᱭ 20,000, 40,000, 50, 70,000, 1 ᱞᱟᱠᱷ ᱴᱟᱠᱟᱭ ᱧᱟᱢᱮᱫᱼᱟ ᱢᱟᱭᱱᱟ᱾ ᱩᱱᱤ ᱟᱨᱦᱚᱸ ᱯᱟᱨᱴᱤ ᱯᱚᱞᱤᱴᱤᱠᱥ ᱥᱟᱞᱟᱜ ᱡᱳᱜᱟᱡᱳᱜᱽ ᱢᱮᱱᱟᱜ ᱛᱟᱭ ᱛᱮ ᱩᱱᱤ ᱟᱨᱦᱚᱸ ᱥᱟᱶᱛᱟ ᱪᱤᱠᱟᱹᱨᱮ ᱥᱳᱥᱳᱱᱚᱜᱼᱟ, ᱚᱱᱟ ᱨᱮᱱᱟᱜ ᱮ ᱠᱩᱨᱩᱢᱩᱴᱩᱭᱮᱫᱼᱟ᱾ ᱥᱩᱫᱷᱩ ᱢᱟᱛᱨᱚ ᱟᱵᱚ ᱠᱷᱮᱛᱨᱚ ᱨᱮᱜᱮ ᱱᱚᱝᱠᱟ ᱫᱚ ᱧᱮᱞᱚᱜ ᱠᱟᱱᱟ᱾ ᱴᱟᱠᱟ ᱨᱮᱱᱟᱜ ᱚᱵᱷᱟᱵᱽ ᱵᱟᱹᱱᱩᱜ ᱛᱟᱭᱟ, ᱠᱤᱥᱟᱹᱬ ᱦᱚᱲ ᱟᱨᱚ ᱨᱮᱸᱜᱮᱡ ᱦᱚᱲ ᱡᱟᱦᱟᱸᱭ ᱡᱚᱢ ᱵᱟᱠᱚ ᱧᱟᱢᱮᱫᱼᱟ, ᱩᱱᱠᱩ ᱪᱮᱛᱟᱱ ᱨᱮ ᱟᱨᱚ ᱥᱳᱥᱳᱱᱮ ᱪᱟᱞᱟᱣᱮᱫᱼᱟ, ᱫᱤᱠᱩ ᱥᱟᱞᱟᱜ ᱵᱷᱤᱛᱤᱨ ᱵᱷᱤᱛᱤᱨ ᱛᱮ ᱡᱳᱜᱟᱡᱳᱜᱽ ᱠᱟᱜᱼᱟᱭ᱾ ᱛᱟᱦᱚᱞᱮ ᱡᱟᱹᱛ ᱪᱮᱛᱟᱱ ᱨᱮᱱᱟᱜ ᱫᱩᱞᱟᱹᱲ ᱫᱚ ᱩᱠᱩᱨᱤᱡ? ᱛᱚ ᱱᱚᱣᱟ ᱦᱩᱭᱩᱜ ᱠᱟᱱᱟ ᱦᱤᱭᱩᱢᱮᱱ ᱨᱟᱭᱤᱴᱥ᱾ ᱦᱤᱭᱩᱢᱮᱱ ᱨᱟᱭᱤᱴᱥ ᱨᱮᱱᱟᱜ ᱠᱟᱛᱷᱟ ᱞᱟᱹᱭ ᱞᱮᱠᱷᱟᱱ ᱱᱟᱦᱟᱪᱟᱨ ᱨᱮᱱᱟᱜ ᱠᱟᱛᱷᱟ ᱨᱟᱠᱟᱵᱚᱜᱼᱟ, ᱟᱨ ᱱᱟᱦᱟᱪᱟᱨ ᱨᱮᱱᱟᱜ ᱠᱟᱛᱷᱟ ᱞᱟᱹᱭ ᱨᱟᱠᱟᱵ ᱞᱮᱱᱠᱷᱟᱱ ᱱᱚᱣᱟ ᱱᱤᱡᱮ ᱥᱚᱢᱟᱡᱽ ᱨᱮᱱᱟᱜ ᱠᱟᱛᱷᱟ, ᱱᱚᱣᱟ ᱠᱚ ᱡᱤᱱᱤᱥ ᱦᱮᱡ ᱤᱫᱤᱜ ᱠᱟᱱᱟ ᱚᱴᱳᱢᱮᱴᱤᱠᱞᱤ᱾ ᱛᱚ ᱱᱚᱣᱟ ᱦᱩᱭᱩᱜ ᱠᱟᱱᱟ ᱦᱤᱭᱩᱢᱮᱱ ᱨᱟᱭᱤᱴᱥ᱾ ᱛᱚ ᱦᱤᱭᱩᱢᱮᱱ ᱨᱟᱭᱤᱴᱥ ᱤᱫᱤ ᱠᱟᱛᱮ ᱛᱮᱦᱮᱧ ᱟᱵᱚ ᱵᱚᱱ ᱜᱟᱞᱚᱪ ᱠᱮᱫᱼᱟ᱾ ᱛᱚ ᱱᱚᱣᱟ ᱤᱫᱤ ᱠᱟᱛᱮ ᱱᱤᱡᱮᱨᱟᱜ ᱥᱟᱶᱛᱟ ᱤᱫᱤ ᱠᱟᱛᱮ, ᱱᱤᱡᱮᱨᱟᱜ ᱡᱟᱹᱛ ᱤᱫᱤ ᱠᱟᱛᱮ, ᱱᱤᱡᱮᱨᱟᱜ ᱡᱟᱹᱛᱤ ᱤᱫᱤ ᱠᱟᱛᱮ ᱟᱨᱚ ᱯᱷᱟᱫᱟᱨᱥ ᱟᱨᱚ ᱵᱚᱱ ᱪᱤᱱᱛᱟᱹ ᱵᱷᱟᱵᱽᱱᱟᱭ ᱢᱟ, ᱜᱟᱞᱚᱪ ᱢᱟᱵᱚᱱ᱾ ᱟᱨ ᱪᱤᱠᱟᱹᱛᱮ ᱱᱚᱣᱟ ᱱᱟᱦᱟᱪᱟᱨ ᱠᱚᱨᱮ ᱠᱷᱚᱱ ᱟᱵᱚᱨᱮᱱ ᱦᱚᱲ ᱠᱚᱵᱚ ᱵᱟᱧᱪᱟᱜᱼᱟ, ᱚᱱᱟ ᱠᱷᱟᱹᱛᱤᱨ ᱛᱮᱦᱮᱧᱟᱜ ᱱᱚᱣᱟ ᱜᱟᱞᱚᱪ ᱫᱚ ᱦᱩᱭᱱᱟ ᱦᱤᱭᱩᱢᱮᱱ ᱨᱟᱭᱤᱴᱥ᱾ ᱛᱚ ᱥᱟᱱᱟᱢ ᱠᱚᱜᱮ ᱡᱚᱦᱟᱨ ᱛᱟᱦᱮᱱ ᱠᱟᱱᱟ, ᱥᱟᱹᱜᱩᱱ ᱫᱟᱨᱟᱢ ᱛᱟᱦᱮᱱ ᱠᱟᱱᱟ ᱴᱨᱟᱭᱤᱵᱽ ᱥᱟᱱᱛᱟᱲ ᱥᱚᱨᱮᱱ ᱵᱞᱚᱜ ᱨᱮ᱾ ᱢᱟ ᱮᱱᱠᱷᱟᱱ ᱥᱟᱱᱟᱢ ᱠᱚᱜᱮ ᱫᱚᱥᱟᱨ ᱠᱟᱛᱮ ᱡᱚᱦᱟᱨ᱾